ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱚ ᱫᱮᱞᱟ ᱛᱮᱦᱮᱧᱟᱜ ᱠᱞᱟᱥ ᱵᱚᱱ ᱥᱴᱟᱨᱴ ᱞᱮᱜᱮ᱾ ᱥᱤᱱᱳᱱᱤᱢᱥ, ᱮᱱᱴᱳᱱᱤᱢᱥ ᱵᱚᱱ ᱯᱟᱲᱦᱟᱜᱼᱟ᱾ ᱛᱚ ᱥᱤᱥ, ᱥᱤᱥ ᱣᱟᱨᱰ ᱨᱮᱱᱟᱜ ᱢᱟᱱᱮ ᱪᱮᱫ? ᱥᱤᱥ ᱨᱮᱱᱟᱜ ᱢᱟᱱᱮ ᱫᱚ ᱡᱟᱦᱟᱸ ᱫᱚ ᱟᱴᱚᱠ ᱵᱚᱱ ᱵᱩᱡᱟ ᱥᱮ ᱛᱷᱟᱢᱟᱣ ᱵᱚᱱ ᱵᱩᱡᱟ᱾ ᱛᱚ ᱚᱱᱟ ᱨᱮᱱᱟᱜ ᱥᱤᱱᱳᱱᱤᱢ ᱫᱚ ᱴᱟᱨᱢᱤᱱᱮᱴ, ᱡᱟᱦᱟᱸ ᱫᱚ ᱴᱟᱨᱢᱤᱱᱮᱴ ᱫᱚ ᱮᱱᱰᱤᱝ ᱯᱚᱭᱮᱱᱴ ᱥᱮ ᱥᱮᱥ ᱵᱚᱱ ᱵᱩᱡᱟ᱾ ᱯᱚᱡᱽ, ᱡᱟᱦᱟᱸ ᱫᱚ ᱟᱴᱚᱠ, ᱰᱮᱥᱤᱥ, ᱰᱤᱥᱠᱚᱱᱴᱤᱱᱤᱭᱩ, ᱥᱴᱚᱯ, ᱡᱟᱦᱟᱸ ᱫᱚ ᱵᱟᱫᱷᱟ, ᱦᱚᱞᱴ, ᱮᱱᱰ, ᱡᱟᱦᱟᱸ ᱫᱚ ᱥᱤᱥ, ᱢᱟᱱᱮ ᱡᱷᱚᱛᱚ ᱜᱮ ᱵᱟᱝᱢᱟ ᱛᱷᱟᱢᱟᱣ ᱵᱚᱱ ᱵᱩᱡᱟ, ᱠᱚᱱᱴᱤᱱᱤᱭᱩ ᱫᱚ ᱵᱟᱝ᱾ ᱛᱚ ᱚᱱᱟ ᱨᱮᱱᱟᱜ ᱮᱱᱴᱳᱱᱤᱢᱥ ᱫᱚ ᱪᱮᱫ ᱦᱩᱭᱩᱜᱼᱟ? ᱛᱷᱟᱢᱟᱣ ᱨᱮᱱᱟᱜ ᱮᱱᱴᱳᱱᱤᱢᱥ ᱫᱚ ᱡᱟᱦᱟᱸ ᱫᱚ ᱠᱚᱱᱴᱤᱱᱤᱭᱩ᱾ ᱛᱚ ᱚᱱᱟᱜᱮ ᱡᱮᱢᱚᱱ ᱠᱚᱢᱮᱱᱥ, ᱡᱟᱦᱟᱸ ᱢᱟᱱᱮ ᱫᱚ ᱥᱴᱟᱨᱴ, ᱠᱚᱱᱴᱤᱱᱤᱭᱩ, ᱥᱴᱟᱨᱴ, ᱤᱱᱤᱥᱤᱭᱮᱴ, ᱚᱨᱤᱡᱤᱱᱮᱴ, ᱡᱷᱚᱛᱚ ᱜᱮ ᱱᱚᱣᱟ ᱫᱚ ᱥᱴᱟᱨᱴ ᱥᱮ ᱥᱩᱨᱩ ᱠᱚᱨᱟ ᱱᱚᱝᱠᱟ᱾ ᱱᱮᱠᱥᱴ ᱧᱮᱞ ᱯᱮ, ᱥᱮᱱᱥᱩᱨ, ᱡᱟᱦᱟᱸ ᱫᱚ ᱵᱚᱠᱟ ᱡᱷᱚᱠᱟ, ᱮᱜᱮᱨ, ᱱᱚᱝᱠᱟ ᱛᱤᱨᱚᱥᱠᱟᱨ ᱠᱚᱨᱟ ᱡᱟᱦᱟᱸ ᱫᱚ ᱟᱨᱠᱤ᱾ ᱛᱚ ᱚᱱᱟ ᱨᱮᱱᱟᱜ ᱥᱤᱱᱳᱱᱤᱢ ᱚᱠᱟ? ᱠᱚᱱᱰᱮᱢ, ᱥᱠᱚᱞᱰ, ᱮᱠᱥᱳᱰᱤᱭᱮᱴ, ᱨᱤᱵᱩᱠ, ᱠᱟᱥᱴᱤᱜᱮᱴ, ᱨᱮᱯᱨᱤᱢᱮᱱᱰ, ᱨᱤᱱᱟᱣᱩᱱᱥ, ᱚᱵᱡᱟᱨᱜᱮᱴ, ᱪᱟᱭᱤᱰ, ᱪᱮᱥᱴᱟᱭᱤᱥ, ᱨᱤᱯᱨᱩᱵᱷ, ᱰᱤᱯᱞᱳᱨ, ᱨᱤᱵᱟᱯᱷ, ᱚᱵᱷᱟᱨ ᱫᱟ ᱠᱳᱞ, ᱡᱟᱦᱟᱸ ᱫᱚ ᱵᱚᱠᱟ ᱡᱷᱚᱠᱟ ᱠᱚᱨᱟ ᱥᱮ ᱛᱤᱨᱚᱥᱠᱟᱨ ᱠᱚᱨᱟ, ᱡᱷᱚᱛᱚ ᱜᱮ ᱠᱟᱱᱟ᱾ ᱨᱤᱵᱩᱠ ᱢᱟᱱᱮ ᱮᱜᱮᱨ, ᱨᱤᱱᱟᱣᱩᱱᱥ ᱛᱤᱨᱚᱥᱠᱟᱨ ᱠᱚᱨᱟ, ᱱᱚᱝᱠᱟ᱾ ᱛᱚ ᱚᱱᱟ ᱨᱮᱱᱟᱜ ᱮᱱᱴᱳᱱᱤᱢᱥ ᱫᱚ ᱚᱠᱟ ᱦᱩᱭᱩᱜᱼᱟ? ᱡᱟᱦᱟᱸ ᱫᱚ ᱢᱤᱫ ᱦᱚᱲ ᱥᱟᱵᱟᱥᱤ ᱡᱟᱱᱟᱣ ᱥᱮ ᱵᱟᱦᱵᱟ ᱡᱟᱱᱟᱣ ᱥᱮ ᱯᱨᱚᱥᱚᱝᱥᱟ ᱠᱚᱨᱟ, ᱡᱮᱢᱚᱱ ᱮᱯᱨᱤᱥᱤᱭᱮᱴ, ᱪᱮᱨᱤᱥ, ᱠᱚᱢᱮᱱᱰ, ᱯᱨᱮᱡᱽ, ᱮᱰᱢᱟᱭᱟᱨ, ᱮᱠᱥᱴᱳᱞ, ᱞᱚᱰ, ᱮᱱᱰᱳᱨᱥ, ᱮᱯᱞᱚᱰ, ᱮᱠᱞᱮᱢ, ᱮᱠᱥᱚᱞᱴ, ᱮᱰᱢᱟᱭᱟᱨ, ᱱᱚᱝᱠᱟ᱾ ᱱᱮᱠᱥᱴ ᱧᱮᱞ ᱯᱮ, ᱥᱤᱥᱮᱥᱚᱱ᱾ ᱥᱤᱥᱮᱥᱚᱱ ᱚᱠᱟ? ᱱᱚᱣᱟ ᱦᱚᱸ ᱵᱟᱫᱷᱟ ᱮᱢ, ᱡᱟᱦᱟᱸ ᱫᱚ᱾ ᱛᱚ ᱚᱠᱟ? ᱡᱮᱢᱚᱱ ᱥᱤᱱᱳᱱᱤᱢ ᱢᱮᱱᱟᱜ ᱛᱟᱵᱚᱱᱟ ᱯᱚᱡᱽ, ᱰᱤᱥᱠᱚᱱᱴᱤᱱᱤᱭᱩᱴᱤ, ᱦᱤᱱᱰᱨᱮᱱᱥ, ᱡᱟᱦᱟᱸ ᱫᱚ ᱵᱟᱫᱷᱟ ᱮᱢ᱾ ᱮᱱᱴᱳᱱᱤᱢᱥ ᱚᱠᱟ ᱠᱚ ᱠᱟᱱᱟ? ᱵᱟᱫᱷᱟ ᱮᱢ ᱨᱮᱱᱟᱜ ᱮᱱᱴᱳᱱᱤᱢᱥ ᱡᱟᱦᱟᱸ ᱫᱚ ᱠᱚᱱᱴᱤᱱᱤᱭᱩ, ᱡᱮᱢᱚᱱ ᱠᱚᱱᱴᱤᱱᱤᱭᱩᱴᱤ, ᱤᱴᱟᱨᱱᱤᱴᱤ, ᱡᱟᱦᱟᱸ ᱫᱚ ᱪᱤᱨᱚᱥᱛᱷᱟᱭᱤ, ᱢᱟᱱᱮ ᱚᱱᱟ ᱨᱮᱱᱟᱜ ᱫᱚ ᱥᱮᱥ ᱵᱟᱹᱱᱩᱜᱼᱟ, ᱪᱤᱨᱚᱠᱟᱞ ᱜᱮ ᱪᱟᱞᱟᱜᱼᱟ ᱱᱚᱝᱠᱟ᱾ ᱛᱚ ᱤᱴᱟᱨᱱᱤᱴᱤ, ᱯᱨᱚᱞᱚᱝᱜᱮᱥᱚᱱ, ᱡᱟᱦᱟᱸ ᱫᱚ ᱫᱤᱨᱜᱷᱚᱡᱤᱵᱤ ᱱᱚᱝᱠᱟ, ᱯᱟᱨᱯᱤᱪᱩᱭᱮᱥᱚᱱ, ᱟᱱᱥᱤᱥᱤᱝ, ᱡᱟᱦᱟᱸ ᱫᱚ ᱵᱟᱝᱢᱟ ᱪᱤᱨᱚᱥᱛᱷᱟᱭᱤ ᱥᱮ ᱟᱭᱢᱟ ᱫᱤᱱ ᱫᱷᱚᱨᱮ ᱛᱟᱦᱮᱱᱟ ᱱᱚᱝᱠᱟ᱾ ᱱᱮᱠᱥᱴ ᱧᱮᱞ ᱯᱮ᱾ ᱪᱮᱥᱴ, ᱪᱮᱥᱴ ᱢᱟᱱᱮ ᱪᱮᱫ? ᱱᱚᱣᱟ ᱫᱚ ᱯᱚᱵᱤᱛᱨᱚᱛᱟ, ᱵᱷᱚᱫᱨᱚᱛᱟ ᱱᱚᱝᱠᱟ᱾ ᱛᱚ ᱚᱱᱟ ᱨᱮᱱᱟᱜ ᱥᱤᱱᱳᱱᱤᱢ ᱚᱠᱟ? ᱡᱮᱢᱚᱱ ᱵᱷᱟᱨᱪᱩᱣᱟᱥ, ᱯᱤᱭᱳᱨ, ᱤᱢᱟᱠᱩᱞᱮᱴ, ᱨᱟᱭᱴᱤᱭᱟᱥ, ᱚᱱᱟᱨᱮᱵᱮᱞ, ᱡᱟᱦᱟᱸ ᱫᱚ ᱯᱚᱵᱤᱛᱨᱚᱛᱟ, ᱵᱷᱚᱫᱨᱚᱛᱟ, ᱱᱚᱣᱟ ᱠᱚ᱾ ᱛᱚ ᱚᱱᱟ ᱨᱮᱱᱟᱜ ᱮᱱᱴᱳᱱᱤᱢᱥ ᱫᱚ ᱚᱠᱟ? ᱡᱟᱦᱟᱸ ᱫᱚ ᱚᱵᱷᱚᱫᱨᱚ, ᱚᱯᱚᱵᱤᱛᱨᱚᱛᱟ, ᱱᱚᱝᱠᱟ, ᱡᱮᱢᱚᱱ ᱰᱤᱯᱷᱟᱭᱤᱞ, ᱞᱟᱭᱥᱮᱱᱥᱤᱭᱟᱥ, ᱥᱚᱞᱤᱰ, ᱮᱰᱟᱞᱴᱟᱨᱮᱴ ᱥᱮ ᱥᱚᱭᱮᱞᱰ, ᱡᱟᱦᱟᱸ ᱫᱚ ᱵᱟᱝᱢᱟ ᱥᱚᱭᱮᱞ ᱵᱟᱲᱟᱭᱟᱵᱚᱱ ᱡᱮ ᱫᱷᱩᱲᱤ, ᱛᱚ ᱫᱷᱩᱲᱤ ᱥᱚᱭᱮᱞᱰ ᱢᱟᱱᱮ ᱡᱟᱦᱟᱸ ᱫᱚ ᱯᱚᱵᱤᱛᱨᱚᱛᱟ ᱵᱟᱹᱱᱩᱜᱼᱟ, ᱚᱱᱟ ᱫᱚ ᱵᱟᱝᱢᱟ ᱚᱱᱟ ᱨᱮᱱᱟᱜ ᱯᱚᱵᱤᱛᱨᱚᱛᱟ ᱫᱚ ᱪᱟᱵᱟᱣ ᱟᱠᱟᱱᱟ᱾ ᱱᱮᱠᱥᱴ ᱧᱮᱞ ᱯᱮ, ᱪᱮᱥᱴᱟᱭᱤᱡᱽ, ᱡᱟᱦᱟᱸ ᱫᱚ ᱥᱟᱥᱛᱤ ᱮᱢ ᱥᱮ ᱡᱟᱦᱟᱸᱭ ᱮᱜᱮᱨ, ᱱᱚᱝᱠᱟ ᱵᱚᱠᱟᱡᱷᱚᱠᱟ ᱠᱚᱨᱟ᱾ ᱛᱚ ᱚᱱᱟ ᱨᱮᱱᱟᱜ ᱥᱤᱱᱳᱱᱤᱢ ᱚᱠᱟ ᱠᱚ? ᱡᱮᱢᱚᱱ ᱨᱮᱯᱨᱤᱢᱮᱱᱰ, ᱟᱯᱵᱨᱮᱰ, ᱵᱮᱨᱮᱰ, ᱨᱤᱵᱤᱭᱩᱠ᱾ ᱛᱚ ᱮᱱᱴᱳᱱᱤᱢᱥ ᱚᱠᱟ? ᱡᱟᱦᱟᱸᱭ ᱡᱩᱫᱤᱢ ᱮᱜᱮᱨᱮᱭᱟ, ᱛᱚ ᱚᱱᱟ ᱨᱮᱱᱟᱜ ᱵᱤᱯᱚᱨᱤᱛ ᱫᱚ ᱚᱠᱟ? ᱡᱟᱦᱟᱸᱭᱮᱢ ᱠᱩᱥᱤᱭᱟᱭᱟ, ᱟᱫᱚᱨᱮᱭᱟᱢ ᱥᱮ ᱥᱟᱵᱟᱥᱤᱢ ᱡᱟᱱᱟᱣᱟᱭᱟ, ᱡᱮᱢᱚᱱ ᱪᱤᱭᱟᱨ, ᱡᱟᱦᱟᱸ ᱫᱚ ᱨᱟᱹᱥᱠᱟᱹ, ᱠᱚᱢᱯᱷᱳᱨᱴ, ᱯᱨᱮᱡᱽ, ᱞᱚᱰ, ᱮᱱᱠᱟᱨᱮᱡᱽ, ᱥᱴᱤᱢᱩᱞᱮᱴ᱾ ᱱᱮᱠᱥᱴ, ᱪᱮᱴᱟᱨ᱾ ᱪᱮᱴᱟᱨ ᱢᱟᱱᱮ ᱡᱷᱚᱛᱚ ᱦᱚᱲ ᱵᱚᱱ ᱵᱟᱲᱟᱭᱟ, ᱡᱟᱦᱟᱸ ᱫᱚ ᱫᱚᱢᱮ ᱨᱚᱲ ᱫᱟᱲᱮᱭᱟᱜᱼᱟ, ᱵᱚᱠ ᱵᱚᱠ ᱱᱚᱝᱠᱟᱱ ᱠᱟᱛᱷᱟ᱾ ᱛᱚ ᱚᱱᱟ ᱨᱮᱱᱟᱜ ᱥᱤᱱᱳᱱᱤᱢ ᱠᱚ ᱡᱮᱢᱚᱱ ᱯᱚᱥᱟᱨᱤ ᱥᱮ ᱠᱚᱱᱯᱷᱟᱵᱩᱞᱮᱥᱚᱱ ᱥᱮ ᱯᱟᱞᱟᱵᱷᱟᱨ ᱥᱮ ᱥᱢᱩᱪ ᱱᱚᱝᱠᱟ᱾ ᱛᱚ ᱮᱱᱴᱳᱱᱤᱢᱥ ᱠᱚᱫᱚ ᱠᱟᱱᱟ ᱡᱟᱦᱟᱸᱭ ᱛᱷᱤᱨ ᱛᱷᱟᱨ ᱮ ᱛᱟᱦᱮᱱᱟ, ᱪᱩᱯᱪᱟᱯ, ᱥᱟᱭᱞᱮᱱᱥ, ᱠᱣᱟᱭᱮᱴ, ᱡᱮᱢᱚᱱ ᱱᱚᱜᱼᱚᱭ ᱠᱣᱟᱭᱮᱴ, ᱥᱟᱭᱞᱮᱱᱥ, ᱥᱟᱭᱞᱮᱱᱴᱱᱮᱥ ᱥᱮ ᱥᱴᱤᱞᱱᱮᱥ᱾ ᱱᱮᱠᱥᱴ, ᱪᱮᱨᱤᱥ᱾ ᱪᱮᱨᱤᱥ ᱢᱟᱱᱮ ᱫᱚ ᱡᱟᱦᱟᱸ ᱫᱚ ᱡᱚᱛᱱᱚ ᱮᱢ᱾ ᱛᱚ ᱡᱚᱛᱱᱚ ᱮᱢ ᱨᱮᱱᱟᱜ ᱥᱤᱱᱳᱱᱤᱢ ᱠᱚ ᱚᱠᱟ? ᱡᱮᱢᱚᱱ ᱱᱟᱨᱪᱟᱨ, ᱴᱨᱮᱡᱟᱨ, ᱯᱷᱚᱥᱴᱟᱨ, ᱛᱟᱨᱯᱚᱨ ᱮᱱᱠᱟᱨᱮᱡᱽ᱾ ᱛᱚ ᱮᱱᱴᱳᱱᱤᱢᱥ ᱠᱚ ᱚᱠᱟ? ᱮᱵᱟᱱᱰᱟᱱ᱾ ᱮᱵᱟᱱᱰᱟᱱ ᱢᱟᱱᱮ ᱵᱷᱚᱵᱚᱜᱷᱩᱨᱤ, ᱡᱟᱦᱟᱸᱭ ᱫᱚ ᱚᱲᱟᱜ ᱵᱟᱹᱱᱩᱜ ᱛᱟᱠᱚᱣᱟ, ᱵᱟᱨᱦᱮ ᱨᱮᱠᱚ ᱫᱟᱬᱟ ᱵᱟᱲᱟᱭᱟ, ᱟᱹᱪᱩᱨ ᱵᱟᱲᱟᱭᱟᱠᱚ, ᱛᱚ ᱮᱵᱟᱱᱰᱟᱱ᱾ ᱯᱷᱚᱨᱥᱮᱠ, ᱨᱤᱱᱟᱣᱩᱱᱥ, ᱰᱤᱥᱠᱟᱨᱰ, ᱡᱟᱦᱟᱸᱭ ᱫᱚ ᱟᱞᱟᱫᱟ ᱨᱮᱠᱚ ᱛᱟᱦᱮᱱᱟ ᱟᱨᱠᱤ, ᱢᱟᱱᱮ ᱡᱟᱦᱟᱸᱭ ᱫᱚ ᱠᱳᱱᱳ ᱡᱚᱛᱱᱚ ᱮᱢ ᱱᱚᱝᱠᱟᱱ ᱵᱟᱹᱱᱩᱜ ᱠᱚᱣᱟ, ᱛᱚ ᱡᱮᱢᱚᱱ ᱨᱤᱱᱟᱣᱩᱱᱥ, ᱡᱟᱦᱟᱸ ᱫᱚ ᱟᱞᱟᱫᱟ ᱨᱮ ᱛᱟᱦᱮᱱᱟ, ᱰᱤᱥᱠᱟᱨᱰ ᱵᱷᱤᱱᱱᱚ ᱨᱮ ᱛᱟᱦᱮᱱᱟ, ᱱᱚᱝᱠᱟ᱾ ᱱᱮᱠᱥᱴ ᱧᱮᱞ ᱯᱮ, ᱥᱤᱵᱷᱟᱞᱨᱤ᱾ ᱥᱤᱵᱷᱟᱞᱨᱤ ᱢᱟᱱᱮ ᱫᱚ ᱡᱟᱦᱟᱸ ᱫᱚ ᱢᱤᱫᱴᱟᱝ ᱵᱷᱟᱵᱽ ᱠᱟᱱᱟ, ᱡᱟᱦᱟᱸ ᱴᱷᱮᱱ ᱫᱚ ᱟᱨᱠᱤ ᱱᱟᱯᱟᱭ ᱵᱷᱚᱫᱨᱚᱛᱟ ᱵᱷᱟᱵᱽ ᱛᱟᱦᱮᱱᱟ, ᱡᱮᱢᱚᱱ ᱨᱟᱡᱚᱠᱤᱭᱚ ᱵᱷᱟᱵᱽ, ᱢᱤᱫᱴᱟᱝ ᱨᱟᱡᱟᱣᱟᱜ ᱫᱷᱚᱨᱢᱚ ᱚᱠᱟ ᱞᱮᱠᱟ, ᱡᱮ ᱡᱷᱚᱛᱚ ᱦᱚᱲ ᱱᱟᱯᱟᱭ ᱨᱮᱭ ᱫᱚᱦᱚ ᱠᱚᱣᱟ, ᱢᱤᱫᱴᱟᱝ ᱥᱚᱢᱢᱟᱱ ᱩᱱᱤ ᱴᱷᱮᱱ ᱡᱷᱚᱛᱚ ᱦᱚᱲ ᱜᱮᱠᱚ ᱧᱟᱢᱟ, ᱱᱚᱝᱠᱟ᱾ ᱛᱚ ᱡᱮᱢᱚᱱ ᱜᱮᱞᱮᱱᱴᱨᱤ, ᱱᱟᱭᱤᱴᱦᱩᱰ, ᱯᱷᱚᱨᱢᱟᱞᱤᱴᱤ, ᱥᱤᱵᱷᱤᱞᱤᱴᱤ, ᱰᱤᱠᱳᱨᱟᱢ, ᱠᱚᱨᱰᱤᱭᱟᱞᱤᱴᱤ, ᱢᱚᱰᱮᱥᱴᱤ, ᱤᱱᱴᱨᱮᱯᱤᱰᱤᱴᱤ, ᱵᱳᱞᱰᱱᱮᱥ, ᱵᱷᱮᱞᱟᱨ, ᱠᱟᱨᱮᱡᱽ, ᱰᱚᱱᱴᱞᱮᱥᱱᱮᱥ, ᱚᱰᱟᱥᱤᱴᱤ᱾ ᱛᱚ ᱡᱟᱦᱟᱸ ᱫᱚ ᱱᱚᱢᱨᱚᱛᱟ, ᱵᱷᱚᱫᱨᱚᱛᱟ, ᱱᱚᱣᱟ ᱠᱚ ᱵᱷᱟᱵᱽ᱾ ᱛᱚ ᱚᱱᱟ ᱨᱮᱱᱟᱜ ᱮᱱᱴᱳᱱᱤᱢᱥ ᱫᱚ ᱚᱠᱟ? ᱡᱟᱦᱟᱸᱭ ᱫᱚ ᱵᱟᱝᱢᱟ ᱚᱵᱷᱚᱫᱨᱚᱛᱟ ᱥᱮ ᱩᱱᱤ ᱨᱟᱡᱟ ᱫᱚ ᱡᱮᱢᱚᱱ ᱥᱚᱵ ᱥᱚᱢᱚᱭ ᱥᱟᱦᱚᱥᱤᱠᱚᱛᱟ ᱢᱚᱱ ᱛᱟᱦᱮᱱ ᱛᱟᱭᱟ, ᱛᱚ ᱩᱱᱤᱭᱟᱜ ᱢᱚᱱ ᱫᱚ ᱚᱠᱟ ᱞᱮᱠᱟ? ᱮᱱᱴᱳᱱᱤᱢᱥ ᱫᱚ ᱚᱱᱟ ᱫᱚ ᱵᱷᱤᱨᱩ ᱵᱷᱤᱨᱩ ᱵᱷᱟᱵᱽ, ᱵᱚᱛᱚᱨ ᱵᱷᱟᱵᱽ, ᱡᱮᱢᱚᱱ ᱴᱤᱢᱤᱰᱤᱴᱤ, ᱠᱟᱣᱟᱨᱰᱟᱭᱤᱥ, ᱤᱢᱯᱚᱞᱟᱭᱤᱴᱱᱮᱥ, ᱨᱩᱰᱱᱮᱥ, ᱯᱷᱤᱭᱟᱨᱯᱷᱩᱞᱱᱮᱥ, ᱱᱚᱝᱠᱟ᱾ ᱱᱮᱠᱥᱴ ᱧᱮᱞ ᱯᱮ, ᱴᱳᱰ᱾ ᱱᱚᱣᱟ ᱢᱟᱱᱮ ᱫᱚ ᱵᱩᱡᱟᱵᱚᱱ ᱡᱮ ᱫᱚᱢ ᱟᱴᱠᱟᱣ᱾ ᱡᱮᱢᱚᱱ ᱡᱟᱦᱟᱸᱭ ᱡᱩᱫᱤ ᱫᱚᱢ ᱵᱚᱱᱫᱚ ᱨᱮᱢ ᱫᱚᱦᱚ ᱠᱟᱭᱟ, ᱛᱚ ᱚᱠᱟ ᱞᱮᱠᱟᱭ ᱟᱹᱭᱠᱟᱹᱣᱟ? ᱵᱟᱝᱢᱟ ᱱᱤঃᱥᱟᱥ ᱪᱟᱵᱟᱜ ᱞᱮᱠᱟ ᱥᱮ᱾ ᱛᱚ ᱫᱚᱢ ᱟᱴᱠᱟᱣ, ᱪᱳᱠ ᱢᱟᱱᱮ ᱫᱚ ᱫᱚᱢ ᱟᱴᱠᱟᱣ᱾ ᱛᱚ ᱚᱱᱟ ᱨᱮᱱᱟᱜ ᱥᱤᱱᱳᱱᱤᱢ ᱠᱚ ᱚᱠᱟ? ᱡᱮᱢᱚᱱ ᱜᱮᱨᱳᱴᱤ, ᱥᱴᱨᱮᱝᱜᱮᱞ, ᱥᱟᱯᱷᱳᱠᱮᱴ, ᱥᱢᱚᱫᱟᱨ, ᱥᱴᱤᱯᱤᱞ, ᱛᱷᱨᱚᱴᱮᱞ, ᱜᱮᱜ, ᱥᱴᱨᱮᱝᱜᱩᱞᱮᱴ, ᱱᱚᱣᱟ ᱠᱚ ᱛᱟᱵᱚᱱ ᱥᱤᱱᱳᱱᱤᱢ᱾ ᱡᱟᱦᱟᱸ ᱫᱚ ᱡᱷᱚᱛᱚ ᱨᱮᱱᱟᱜ ᱜᱮ ᱢᱟᱱᱮ ᱫᱚᱢ ᱯᱷᱩᱴᱠᱟ, ᱢᱟᱱᱮ ᱫᱚᱢ ᱱᱤঃᱥᱟᱥ ᱪᱟᱵᱟᱜ᱾ ᱛᱚ ᱮᱱᱴᱳᱱᱤᱢᱥ ᱠᱚ ᱚᱠᱟ? ᱡᱮᱢᱚᱱ ᱨᱤᱥᱴᱳᱨ, ᱡᱟᱦᱟᱸ ᱫᱚ ᱱᱟᱯᱟᱭ ᱱᱤঃᱥᱟᱥ ᱟᱵᱟᱨ ᱨᱤᱞᱤᱯ ᱧᱟᱢ, ᱨᱤᱵᱷᱟᱭᱤᱵᱷ ᱟᱵᱟᱨ ᱥᱚᱛᱮᱡ ᱨᱩᱣᱟᱹᱲ, ᱨᱤᱥᱟᱥᱤᱴᱮᱴ ᱡᱟᱦᱟᱸ ᱫᱚ ᱟᱨᱚ ᱥᱚᱛᱮᱡ ᱨᱩᱣᱟᱹᱲ ᱟᱨᱠᱤ᱾ ᱛᱟᱨᱯᱚᱨ ᱧᱮᱞ ᱯᱮ ᱥᱟᱨᱠᱟᱢᱞᱳᱠᱩᱥᱮᱱ, ᱥᱟᱨᱠᱟᱢᱞᱳᱠᱩᱥᱮᱱ᱾ ᱥᱟᱨᱠᱟᱢᱞᱳᱠᱩᱥᱮᱱ ᱫᱚ ᱡᱟᱦᱟᱸᱭ ᱟᱹᱰᱤ ᱟᱹᱪᱩᱨ ᱟᱹᱪᱩᱨ ᱛᱮ ᱨᱚᱲᱟ, ᱥᱚᱡᱷᱮ ᱵᱟᱭ ᱞᱟᱹᱭ ᱫᱟᱲᱮᱭᱟᱜᱼᱟ᱾ ᱛᱚ ᱚᱱᱟ ᱨᱮᱱᱟᱜ ᱥᱤᱱᱳᱱᱤᱢᱥ ᱠᱚᱫᱚ ᱵᱷᱟᱨᱵᱳᱥᱤᱴᱤ ᱥᱮ ᱵᱷᱟᱨᱵᱤᱭᱮᱡᱽ, ᱡᱟᱦᱟᱸ ᱫᱚ ᱯᱚᱨᱤᱥᱠᱟᱨ ᱵᱟᱭ ᱞᱟᱹᱭᱟ, ᱠᱟᱛᱷᱟ ᱵᱟᱝᱢᱟ ᱟᱹᱪᱩᱨ ᱟᱹᱪᱩᱨ ᱛᱮ ᱞᱟᱹᱭᱟ᱾ ᱛᱚ ᱮᱱᱴᱳᱱᱤᱢᱥ ᱚᱠᱟ? ᱡᱟᱦᱟᱸ ᱫᱚ ᱥᱯᱚᱥᱴᱚᱭ ᱨᱚᱲᱟ, ᱡᱮᱢᱚᱱ ᱴᱟᱨᱥᱱᱮᱥ, ᱠᱚᱱᱥᱟᱭᱥᱱᱮᱥ, ᱠᱨᱤᱥᱯᱱᱮᱥ, ᱵᱨᱮᱵᱷᱤᱴᱤ, ᱠᱟᱨᱴᱱᱮᱥ, ᱱᱚᱝᱠᱟ᱾ ᱛᱚ ᱱᱚᱣᱟ ᱞᱟᱹᱭ ᱛᱟᱵᱚᱱ ᱯᱮ ᱪᱮᱫ ᱦᱩᱭᱩᱜᱼᱟ? ᱥᱮᱱᱥᱩᱨ ᱚᱠᱟ ᱦᱩᱭᱩᱜᱼᱟ? ᱦᱮᱯᱤ, ᱥᱠᱚᱞᱰ, ᱞᱚᱰ, ᱥᱤᱡ, ᱥᱤᱱᱳᱱᱤᱢ᱾ ᱟᱨ ᱮᱱᱴᱳᱱᱤᱢᱥ ᱱᱚᱣᱟ ᱥᱟᱭᱤᱰ ᱨᱮ ᱢᱮᱱᱟᱜᱼᱟ᱾ ᱛᱚ ᱥᱤᱱᱳᱱᱤᱢᱥ ᱚᱠᱟ ᱵᱚᱱ ᱵᱟᱪᱷᱟᱣᱟ? ᱞᱟᱹᱭ ᱛᱟᱵᱚᱱ ᱯᱮ᱾ ᱪᱮᱫ ᱮᱢ ᱞᱟᱹᱭᱫᱟ ᱢᱮᱢ? ᱱᱚᱣᱟ ᱱᱚᱜᱼᱚᱭ ᱥᱮᱱᱥᱟᱨ, ᱱᱚᱣᱟ ᱢᱟᱱᱮ ᱪᱮᱫ? ᱦᱮᱯᱤ, ᱥᱠᱚᱞᱰ, ᱞᱚᱨᱰ ᱥᱮ ᱥᱤᱡ? ᱦᱮᱸ, ᱵᱟᱹᱞᱤᱧ ᱩᱭᱦᱟᱹᱨ ᱮᱫᱟ᱾ ᱥᱠᱨᱤᱱ ᱵᱟᱝ ᱧᱮᱞ ᱧᱟᱢᱚᱜ ᱠᱟᱱᱟ? ᱥᱠᱨᱤᱱ ᱫᱚ ᱧᱮᱞᱚᱜ ᱠᱟᱱᱟ, ᱵᱟᱹᱞᱤᱧ ᱩᱭᱦᱟᱹᱨ ᱮᱫᱟ᱾ ᱟᱪᱪᱷᱟ, ᱧᱮᱞ ᱯᱮ᱾ ᱱᱚᱜᱼᱚᱭ ᱥᱮᱱᱥᱟᱨ, ᱥᱮᱱᱥᱟᱨ ᱢᱟᱱᱮ ᱪᱮᱫ? ᱡᱟᱦᱟᱸ ᱫᱚ ᱵᱚᱠᱟᱡᱷᱚᱠᱟ᱾ ᱛᱚ ᱵᱚᱠᱟᱡᱷᱚᱠᱟ ᱨᱮᱱᱟᱜ ᱱᱚᱣᱟ ᱠᱚ ᱥᱤᱱᱳᱱᱤᱢ ᱛᱟᱵᱚᱱ, ᱡᱮᱢᱚᱱ ᱠᱚᱱᱰᱮᱢ, ᱥᱠᱚᱞᱰ, ᱮᱠᱥᱳᱰᱤᱭᱮᱴ, ᱨᱤᱵᱤᱭᱩᱠ, ᱠᱟᱥᱴᱤᱡ, ᱨᱮᱯᱨᱤᱢᱮন্ড, রিনাউন্স, ᱚᱵᱡᱟᱨᱜᱮᱴ, ᱪᱟᱭᱤᱰ, ᱪᱮᱥᱴᱟইজ, ᱨᱤᱯᱨᱩᱵᱷ, ᱰᱤᱯᱞᱳᱨ, ᱨᱤᱯᱟᱵ, ᱱᱚᱣᱟ ᱠᱚ᱾ ᱡᱟᱦᱟᱸ ᱫᱚ ᱵᱟᱝᱢᱟ ᱢᱤᱫ ᱦᱚᱲ ᱮᱜᱮᱨ, ᱱᱚᱣᱟ ᱮᱱᱴᱳᱱᱤᱢᱥ ᱚᱠᱟ, ᱡᱟᱦᱟᱸᱭ ᱫᱚ ᱩᱱᱤᱢ ᱯᱨᱚᱥᱚᱝᱥᱟᱭᱟ ᱥᱮ ᱥᱟᱵᱟᱥᱤᱢ ᱡᱟᱱᱟᱣᱟᱭᱟ, ᱡᱮᱢᱚᱱ ᱱᱚᱣᱟ ᱠᱚ ᱠᱟᱱ ᱛᱟᱵᱚᱱᱟ᱾ Appreciate, cherish, commend, praise, admire, extol, laud, ᱱᱚᱣᱟ ᱠᱚ᱾ ᱴᱷᱤᱠ ᱜᱮᱭᱟ? ᱛᱚ ᱞᱟᱹᱭ ᱯᱮ, ᱥᱮᱱᱥᱟᱨ ᱚᱠᱟ ᱦᱩᱭᱩᱜᱼᱟ? ᱵᱚᱠᱟᱡᱷᱚᱠᱟ᱾ ᱦᱮᱯᱤ, ᱥᱠᱚᱞᱰ, ᱞᱚᱨᱰ, ᱥᱤᱡ᱾ ᱚᱠᱟᱴᱟᱜ ᱢᱟᱱᱮ ᱮᱜᱮᱨ? ᱥᱠᱚᱞᱰ ᱢᱟᱱᱮ ᱮᱜᱮᱨ ᱛᱟᱵᱚ᱾ ᱵᱟᱠᱤ ᱛᱚ ᱦᱮᱯᱤ ᱛᱚᱵᱚᱱ ᱵᱟᱲᱟᱭᱟ ᱠᱩᱥᱤ, ᱞᱚᱨᱰ ᱢᱟᱱᱮ ᱡᱟᱦᱟᱸ ᱫᱚ ᱯᱨᱚᱥᱚᱝᱥᱟ ᱠᱚᱨᱟ, ᱥᱤᱡ ᱢᱟᱱᱮ ᱡᱟᱦᱟᱸ ᱫᱚ ᱟᱴᱚᱠ ᱥᱮ ᱛᱷᱟᱢᱟᱱᱳ, ᱱᱚᱝᱠᱟ᱾ ᱱᱮᱠᱥᱴ ᱱᱚᱣᱟ ᱫᱷᱟᱨᱮ ᱧᱮᱞ ᱯᱮ, ᱮᱱᱴᱳᱱᱤᱢᱥ᱾ ᱛᱚ ᱵᱚᱠᱟᱡᱷᱚᱠᱟ ᱨᱮᱱᱟᱜ ᱮᱱᱴᱳᱱᱤᱢᱥ ᱚᱠᱟ ᱦᱩᱭᱩᱜᱼᱟ? ᱡᱟᱦᱟᱸ ᱫᱚ ᱵᱟᱝᱢᱟ ᱩᱱᱤᱢ ᱯᱨᱚᱥᱚᱝᱥᱟᱭᱟ᱾ ᱛᱚ ᱱᱚᱰᱮ ᱠᱚᱱᱰᱮᱢ ᱢᱟᱱᱮ ᱪᱮᱫ? ᱱᱚᱣᱟ ᱦᱚᱸ ᱮᱜᱮᱨ ᱜᱮ᱾ ᱪᱮᱥᱴᱟᱭᱤᱡᱽ, ᱱᱚᱣᱟ ᱦᱚᱸ᱾ ᱠᱨᱩᱭᱮᱞᱤᱴᱤ, ᱱᱚᱣᱟ ᱫᱚ ᱢᱤᱫᱴᱟᱝ ᱱᱤᱴᱷᱩᱨ ᱵᱷᱟᱵᱽ ᱵᱚᱱ ᱵᱩᱡᱟ᱾ ᱛᱚ ᱚᱠᱟ ᱦᱩᱭᱩᱜᱼᱟ? ᱵᱟᱝᱢᱟ ᱮᱰᱢᱟᱭᱟᱨ᱾ ᱱᱚᱣᱟ, ᱴᱷᱤᱠ᱾ ᱱᱮᱠᱥᱴ ᱚᱱᱠᱟ ᱜᱮ ᱞᱟᱹᱭ ᱯᱮ, ᱥᱤᱥᱮᱥᱚᱱ, ᱱᱚᱣᱟ ᱢᱟᱱᱮ ᱪᱮᱫ? ᱱᱚᱣᱟ ᱢᱟᱱᱮ ᱡᱟᱦᱟᱸ ᱫᱚ ᱢᱟᱱᱮ ᱛᱷᱟᱢᱟ ᱵᱚᱱ ᱵᱩᱡᱷᱟᱹᱣᱟ, ᱥᱴᱚᱯ, ᱯᱚᱡᱽ, ᱱᱚᱝᱠᱟ᱾ ᱛᱚ ᱚᱠᱟᱴᱟᱜ ᱢᱟᱱᱮ ᱠᱟᱱ ᱛᱟᱵᱚᱱᱟ ᱥᱤᱱᱳᱱᱤᱢ? A, B, C, D. ᱞᱟᱹᱭ ᱛᱟᱵᱚᱱ ᱯᱮ᱾ ᱱᱚᱣᱟ ᱯᱚᱡᱽ ᱦᱩᱭᱩᱜᱼᱟ, ᱚᱯᱥᱚᱱ ᱥᱤ ᱦᱩᱭᱩᱜᱼᱟ᱾ ᱛᱚ ᱡᱟᱦᱟᱸ ᱫᱚ ᱛᱷᱟᱢᱟ ᱵᱚᱱ ᱵᱩᱡᱷᱟᱹᱣᱟ, ᱯᱚᱡᱽ, ᱱᱚᱣᱟ ᱰᱤᱥᱠᱚᱱᱴᱤᱱᱤᱭᱩ ᱦᱚᱸ ᱠᱟᱱᱟ, ᱢᱮᱱᱠᱷᱟᱱ ᱱᱚᱣᱟ ᱫᱚ ᱯᱩᱨᱟᱹ᱾ ᱛᱚ ᱚᱱᱟ ᱨᱮᱱᱟᱜ ᱮᱱᱴᱳᱱᱤᱢᱥ ᱫᱚ ᱚᱠᱟ ᱦᱩᱭᱩᱜ ᱛᱟᱵᱚᱱᱟ? ᱡᱟᱦᱟᱸ ᱫᱚ ᱵᱟᱝᱢᱟ ᱪᱤᱨᱚᱥᱛᱷᱟᱭᱤ, ᱪᱤᱨᱚᱡᱤᱵᱤ ᱥᱮ ᱠᱚᱱᱴᱤᱱᱤᱭᱩᱴᱤ ᱱᱚᱝᱠᱟ᱾ ᱛᱚ ᱚᱠᱟ ᱠᱚ ᱠᱟᱱᱟ? ᱤᱴᱟᱨᱱᱤᱴᱤ, ᱥᱴᱮᱴ, ᱠᱟᱢ, ᱦᱤᱱᱰᱨᱮᱱᱥ᱾ ᱚᱠᱟᱴᱟᱜ ᱢᱟᱱᱮ ᱪᱤᱨᱚᱥᱛᱷᱟᱭᱤ, ᱪᱤᱨᱚᱡᱤᱵᱤ ᱥᱮ ᱠᱚᱱᱴᱤᱱᱤᱭᱩᱴᱤ ᱱᱚᱝᱠᱟ? ᱵᱟᱝᱢᱟ ᱤᱴᱟᱨᱱᱤᱴᱤ᱾ ᱤᱴᱟᱨᱱᱤᱴᱤ ᱢᱟᱱᱮ ᱡᱟᱦᱟᱱᱟᱜ ᱫᱚ ᱥᱮᱥ ᱵᱟᱹᱱᱩᱜᱼᱟ, ᱡᱤᱵᱚᱱ ᱵᱷᱳᱨ ᱱᱚᱝᱠᱟ᱾ ᱴᱮᱢᱯᱳᱨᱟᱨᱤ ᱡᱟᱦᱟᱸ ᱫᱚ ᱡᱮᱢᱚᱱ, ᱛᱚ ᱤᱴᱟᱨᱱᱤᱴᱤ ᱡᱟᱦᱟᱸ ᱫᱚ ᱴᱮᱢᱯᱳᱨᱟᱨᱤ᱾ ᱛᱚ ᱥᱤᱥᱮᱥᱚᱱ ᱨᱮᱱᱟᱜ ᱮᱱᱴᱳᱱᱤᱢᱥ ᱫᱚ ᱱᱚᱣᱟ, ᱵᱟᱠᱤ ᱠᱚᱫᱚ ᱵᱟᱝ ᱠᱟᱱᱟ᱾ ᱱᱮᱠᱥᱴ ᱚᱱᱠᱟ ᱜᱮ ᱞᱟᱹᱭ ᱯᱮ, ᱥᱤᱵᱷᱟᱞᱨᱤ, ᱡᱟᱦᱟᱸ ᱫᱚ ᱵᱟᱝᱢᱟ ᱵᱤᱨ ᱫᱷᱚᱨᱢᱚ ᱥᱮ ᱢᱤᱫ ᱨᱟᱡᱟᱣᱟᱜ ᱚᱠᱟ ᱞᱮᱠᱟ ᱫᱷᱚᱨᱢᱚ ᱦᱩᱭᱩᱜᱼᱟ, ᱚᱱᱟ᱾ ᱛᱚ ᱥᱤᱱᱳᱱᱤᱢ ᱚᱠᱟ ᱠᱚ? ᱥᱴᱮᱨᱟᱭᱤᱞ, ᱵᱳᱞᱰᱱᱮᱥ, ᱠᱟᱣᱟᱨᱰᱟᱭᱤᱥ, ᱥᱴᱚᱠ᱾ ᱥᱴᱮᱨᱟᱭᱤᱞ ᱢᱟᱱᱮ ᱫᱚ ᱡᱟᱦᱟᱸ ᱫᱚ ᱟᱞᱟᱫᱟ ᱨᱮ ᱫᱚᱦᱚ, ᱵᱳᱞᱰᱱᱮᱥ ᱫᱚ ᱥᱟᱦᱚᱥᱤᱠᱚᱛᱟ, ᱠᱟᱣᱟᱨᱰᱟᱭᱤᱥ ᱫᱚ ᱵᱷᱤᱨᱩ, ᱥᱴᱚᱠ ᱢᱟᱱᱮ ᱢᱟ ᱛᱷᱟᱢᱟ᱾ ᱛᱚ ᱚᱠᱟᱴᱟᱜ ᱠᱟᱱ ᱛᱟᱵᱚᱱᱟ ᱥᱤᱱᱳᱱᱤᱢ? ᱨᱟᱡᱟ ᱫᱷᱚᱨᱢᱚ ᱥᱮ ᱵᱤᱨ ᱫᱷᱚᱨᱢᱚ ᱚᱠᱟ ᱞᱮᱠᱟ ᱦᱩᱭᱩᱜᱼᱟ? ᱚᱵᱚᱥᱥᱳᱭ ᱥᱟᱦᱚᱥᱤᱠᱚᱛᱟ ᱛᱟᱦᱮᱱ ᱫᱚᱨᱠᱟᱨ ᱥᱮ, ᱛᱟᱦᱞᱮ ᱚᱯᱥᱮᱱ ᱵᱤ, ᱵᱳᱞᱰᱱᱮᱥ᱾ ᱛᱚ ᱚᱱᱟ ᱨᱮᱱᱟᱜ ᱮᱱᱴᱳᱱᱤᱢᱥ ᱫᱚ ᱚᱠᱟ ᱦᱩᱭᱩᱜᱼᱟ? ᱡᱟᱦᱟᱸ ᱫᱚ ᱱᱚᱰᱮ ᱢᱮᱱᱟᱜ ᱛᱟᱵᱚᱱᱟ ᱨᱩᱰᱱᱮᱥ, ᱵᱷᱮᱨᱤᱭᱟᱥ, ᱤᱱᱯᱷᱮᱱᱴ, ᱯᱚᱞᱟᱭᱤᱴᱱᱮᱥ᱾ ᱛᱚ ᱵᱤᱨ ᱫᱷᱚᱨᱢᱚ ᱨᱮᱱᱟᱜ ᱥᱮ ᱨᱟᱡᱟᱣᱟᱜ ᱫᱷᱚᱨᱢᱚ ᱫᱚ ᱱᱚᱢᱨᱚᱛᱟ, ᱵᱷᱚᱫᱨᱚᱛᱟ, ᱱᱚᱝᱠᱟ᱾ ᱛᱚ ᱱᱚᱰᱮ ᱢᱮᱱᱟᱜ ᱛᱟᱵᱚᱱᱟ ᱚᱯᱥᱮᱱ ᱮ ᱨᱮ ᱧᱮᱞ ᱯᱮ ᱨᱩᱰᱱᱮᱥ᱾ ᱨᱩᱰᱱᱮᱥ ᱢᱟᱱᱮ ᱫᱚ ᱡᱟᱦᱟᱸ ᱫᱚ ᱢᱤᱫ ᱦᱚᱲ ᱟᱹᱰᱤ ᱨᱟᱹᱜᱤ ᱨᱮ ᱛᱟᱦᱮᱱᱟ, ᱠᱨᱳᱫᱷ ᱨᱮ ᱛᱟᱦᱮᱱᱟ, ᱨᱟᱹᱜᱤ ᱵᱷᱟᱵᱽ ᱡᱟᱦᱟᱸ ᱫᱚ᱾ ᱛᱟᱦᱞᱮ ᱥᱤᱵᱷᱟᱞ ᱨᱮᱱᱟᱜ ᱮᱱᱴᱳᱱᱤᱢᱥ ᱛᱟᱵᱚᱱ ᱚᱯᱥᱮᱱ ᱮ᱾ ᱱᱮᱠᱥᱴ ᱧᱮᱞ ᱯᱮ ᱪᱳᱠ᱾ ᱱᱚᱣᱟ ᱨᱮᱱᱟᱜ ᱥᱤᱱᱳᱱᱤᱢ ᱮᱱᱴᱳᱱᱤᱢᱥ ᱵᱟᱪᱷᱟᱣ ᱛᱟᱵᱚᱱ ᱯᱮ᱾ ᱪᱳᱠ ᱢᱟᱱᱮ ᱠᱟᱹᱴᱤᱡ ᱞᱟᱦᱟ ᱪᱮᱫ ᱤᱧ ᱞᱟᱹᱭ ᱠᱮᱫᱟ, ᱵᱟᱝᱢᱟ ᱫᱚᱢ ᱠᱟ ᱥᱮ ᱥᱟᱸᱥ ᱨᱳᱫᱷ, ᱱᱚᱣᱟ᱾ ᱛᱚ ᱥᱤᱱᱳᱱᱤᱢ ᱚᱠᱟ ᱠᱚ ᱠᱟᱱᱟ? ᱦᱟᱨᱢᱳᱱᱤ, ᱥᱟᱨᱯ, ᱥᱟᱯᱷᱳᱠᱮᱴ, ᱠᱟᱴ᱾ ᱚᱠᱟᱴᱟᱜ ᱨᱮᱱᱟᱜ ᱢᱟᱱᱮ ᱵᱟᱝᱢᱟ ᱫᱚᱢ ᱪᱟᱵᱟᱜ ᱞᱮᱠᱟᱱ ᱠᱟᱛᱷᱟ? ᱦᱟᱨᱢᱳᱱᱤ, ᱥᱟᱨᱯ ᱥᱮ ᱥᱟᱯᱷᱳᱠᱮᱴ ᱥᱮ ᱠᱟᱴ? ᱦᱟᱨᱢᱳᱱᱤ ᱢᱟᱱᱮ ᱡᱟᱦᱟᱸ ᱫᱚ ᱢᱤᱞᱮᱢᱤᱥᱮ ᱛᱷᱟᱠᱟ, ᱥᱟᱨᱯ ᱢᱟᱱᱮ ᱡᱟᱦᱟᱸ ᱫᱚ ᱛᱤᱠᱱᱚ, ᱥᱟᱯᱷᱳᱠᱮᱴ ᱱᱚᱣᱟᱴᱟᱜ ᱠᱟᱱ ᱛᱟᱵᱚᱱᱟ᱾ ᱛᱟᱦᱞᱮ ᱚᱯᱥᱮᱱ ᱥᱤ ᱨᱮᱱᱟᱜ ᱥᱤᱱᱳᱱᱤᱢ ᱪᱳᱠ ᱨᱮᱱᱟᱜ᱾ ᱱᱚᱰᱮ ᱮᱱᱴᱳᱱᱤᱢᱥ ᱞᱟᱹᱭ ᱛᱟᱵᱚᱱ ᱯᱮ᱾ ᱚᱠᱟᱴᱟᱜ ᱦᱩᱭᱩᱜ ᱛᱟᱵᱚᱱᱟ? ᱮ, ᱵᱤ, ᱥᱤ, ᱰᱤ, ᱥᱚᱭᱮᱞ, ᱨᱮᱯᱨᱤᱢᱮᱱᱰ ᱥᱮ ᱦᱤᱱᱰᱨᱮᱱᱥ ᱥᱮ ᱨᱤᱵᱷᱟᱭᱤᱵᱷ? ᱢᱟᱱᱮ ᱧᱮᱞ ᱛᱟᱵᱚᱱ ᱯᱮ, ᱥᱚᱭᱮᱞ ᱡᱟᱦᱟᱸ ᱫᱚ ᱯᱤᱭᱩᱨᱤᱴᱤ ᱵᱟᱝ ᱠᱟᱱᱟ᱾ ᱨᱮᱯᱨᱤᱢᱮᱱᱰ ᱡᱟᱦᱟᱸ ᱫᱚ ᱮᱜᱮᱨ ᱠᱟᱛᱷᱟ᱾ ᱦᱤᱱᱰᱨᱮᱱᱥ ᱡᱟᱦᱟᱸ ᱫᱚ ᱵᱟᱫᱷᱟ ᱮᱢ᱾ ᱨᱤᱵᱷᱟᱭᱤᱵᱷ ᱢᱟᱱᱮ ᱡᱟᱦᱟᱸ ᱫᱚ ᱥᱚᱛᱮᱡ᱾ ᱛᱟᱦᱞᱮ ᱚᱠᱟᱴᱟᱜ ᱮᱱᱴᱳᱱᱤᱢᱥ ᱦᱩᱭᱩᱜ ᱛᱟᱵᱚᱱᱟ ᱪᱳᱠ ᱨᱮᱱᱟᱜ? ᱚᱯᱥᱮᱱ ᱰᱤ ᱨᱮᱱᱟᱜ ᱨᱤᱵᱷᱟᱭᱤᱵᱷ᱾ ᱥᱟᱥᱨᱳᱫᱷ ᱥᱮ ᱥᱟᱥᱨᱳᱫᱷ ᱞᱮᱱᱠᱷᱟᱱ ᱫᱚ ᱢᱤᱫ ᱦᱚᱲ ᱫᱚ ᱢᱤᱫᱴᱟᱝ ᱜᱩᱡᱩᱜ ᱜᱩᱡᱩᱜ ᱞᱮᱠᱟᱱ ᱚᱵᱚᱥᱛᱟ ᱦᱩᱭᱩᱜ ᱛᱟᱭᱟ ᱥᱮ, ᱛᱚ ᱚᱱᱟ ᱨᱮᱱᱟᱜ ᱮᱱᱴᱳᱱᱤᱢᱥ ᱚᱠᱟ? ᱩᱱᱤ ᱵᱟᱝᱢᱟ ᱥᱚᱛᱮᱡ ᱨᱩᱣᱟᱹᱲᱚᱜᱼᱟ, ᱡᱤᱣᱤ ᱧᱟᱢᱟ, ᱡᱟᱦᱟᱸ ᱫᱚ ᱨᱤᱵᱷᱟᱭᱤᱵᱷ᱾ ᱱᱮᱠᱥᱴ᱾ ᱱᱚᱣᱟᱴᱟᱜ ᱞᱟᱹᱭ ᱛᱟᱵᱚᱱ ᱯᱮ᱾ ᱪᱮᱥᱴᱟᱭᱤᱥ᱾ ᱪᱮᱥᱴᱟᱭᱤᱥ ᱢᱟᱱᱮ ᱚᱠᱟ? ᱠᱟᱹᱴᱤᱡ ᱞᱟᱦᱟ ᱜᱮᱵᱚᱱ ᱯᱟᱲᱦᱟᱣᱱᱟ ᱡᱮ ᱵᱟᱝᱢᱟ ᱡᱟᱦᱟᱸ ᱫᱚ ᱥᱟᱥᱛᱤ ᱫᱮᱣᱟ ᱱᱚᱝᱠᱟ ᱥᱮ ᱵᱚᱠᱟᱡᱷᱚᱠᱟ ᱠᱚᱨᱟ, ᱢᱤᱫ ᱦᱚᱲ ᱟᱨᱠᱤ ᱢᱤᱫ ᱦᱚᱲ ᱥᱟᱶᱛᱮ ᱱᱟᱯᱟᱭ ᱵᱮᱣᱦᱟᱨ ᱫᱚ ᱵᱟᱝ ᱦᱩᱭᱩᱜᱼᱟ᱾ ᱩᱱᱤᱢ ᱮᱜᱮᱨᱮᱭᱟᱢ, ᱥᱟᱥᱛᱤᱭᱮᱭᱟ, ᱱᱚᱝᱠᱟ ᱴᱚᱨᱪᱟᱨᱮᱭᱟᱢ᱾ ᱛᱟᱦᱞᱮ ᱚᱠᱟᱴᱟᱜ ᱦᱩᱭᱩᱜ ᱛᱟᱵᱚᱱᱟ ᱥᱤᱱᱳᱱᱤᱢ? ᱠᱮᱭᱟᱨ, ᱨᱮᱯᱨᱤᱢᱮᱱᱰ, ᱠᱤᱭᱳᱨ ᱥᱮ ᱟᱯᱞᱚᱰ? ᱱᱚᱜᱼᱚᱭ ᱛᱚ ᱨᱮᱯᱨᱤᱢᱮᱱᱰ, ᱡᱟᱦᱟᱸ ᱫᱚ ᱵᱟᱝᱢᱟ ᱥᱟᱥᱛᱤ, ᱵᱚᱠᱟᱡᱷᱚᱠᱟ ᱠᱚᱨᱟ᱾ ᱛᱚ ᱮᱱᱴᱳᱱᱤᱢᱥ ᱚᱠᱟ? ᱡᱟᱦᱟᱸᱭᱮᱢ ᱯᱨᱚᱥᱚᱝᱥᱟᱭᱮᱭᱟ᱾ ᱛᱚ ᱱᱚᱰᱮ ᱯᱨᱚᱥᱚᱝᱥᱟ ᱨᱮᱱᱟᱜ ᱣᱟᱨᱰ ᱚᱠᱟᱴᱟᱜ ᱠᱟᱱ ᱛᱟᱵᱚᱱᱟ? ᱞᱚᱰ, ᱤᱨᱮᱡᱽ, ᱨᱤᱠᱥ ᱥᱮ ᱠᱟᱢ? A, B, C, D᱾ ᱞᱟᱹᱭ ᱛᱟᱵᱚᱱ ᱯᱮ ᱚᱯᱥᱮᱱ᱾ ᱚᱯᱥᱮᱱ ᱮ ᱨᱮᱱᱟᱜ ᱞᱚᱰ, ᱡᱟᱦᱟᱸ ᱫᱚ ᱯᱨᱚᱥᱚᱝᱥᱟ ᱠᱚᱨᱟ᱾ ᱮᱜᱮᱨ ᱫᱚ ᱵᱟᱝ, ᱩᱱᱤᱢ ᱯᱨᱚᱥᱚᱝᱥᱟᱭᱮᱭᱟ᱾ ᱱᱮᱠᱥᱴ ᱟᱨᱚ ᱧᱮᱞ ᱯᱮ᱾ ᱠᱞᱮᱱᱰᱮᱥᱴᱟᱭᱤᱱ, ᱡᱟᱦᱟᱸ ᱫᱚ ᱜᱩᱯᱛᱚ ᱵᱷᱟᱵᱮ ᱥᱮ ᱞᱩᱠᱤᱭᱮ ᱵᱷᱟᱵᱮ ᱥᱮ ᱩᱠᱩ ᱩᱠᱩᱛᱮ, ᱡᱟᱦᱟᱸ ᱫᱚ ᱠᱞᱮᱱᱰᱮᱥᱴᱟᱭᱤᱱ᱾ ᱛᱚ ᱚᱱᱟ ᱨᱮᱱᱟᱜ ᱥᱤᱱᱳᱱᱤᱢ ᱠᱚ ᱱᱚᱣᱟ ᱠᱚ ᱠᱟᱱ ᱛᱟᱵᱚᱱᱟ, ᱠᱚᱱᱵᱷᱟᱨᱴ ᱥᱮ ᱥᱱᱤᱠᱤ᱾ ᱥᱱᱤᱠᱤ ᱵᱟᱲᱟᱭ ᱵᱚᱱ ᱥᱮ, ᱡᱟᱦᱟᱸ ᱫᱚ ᱫᱟᱱᱟᱝ ᱠᱷᱚᱱ ᱧᱮᱞ, ᱥᱱᱤᱠᱤ᱾ ᱛᱟᱨᱯᱚᱨ ᱥᱴᱮᱞᱫᱤ, ᱦᱳᱞ ᱮᱱᱰ ᱠᱚᱨᱱᱟᱨ, ᱛᱟᱨᱯᱚᱨ ᱦᱩᱥ ᱦᱩᱥ, ᱡᱟᱦᱟᱸ ᱫᱚ ᱥᱟᱭᱞᱮᱱᱴᱞᱤ ᱥᱮ ᱥᱤᱠᱨᱮᱴ, ᱟᱱᱰᱟᱨᱦᱮᱱᱰᱮᱰ ᱢᱟᱱᱮ ᱛᱤ ᱞᱟᱛᱟᱨ ᱨᱮ, ᱛᱤ ᱞᱟᱛᱟᱨ ᱨᱮ ᱢᱟᱱᱮ ᱫᱟᱱᱟᱝ ᱨᱮ, ᱯᱨᱟᱭᱵᱷᱮᱴ, ᱥᱟᱨᱮᱯᱴᱤᱥᱤᱭᱟᱥ, ᱱᱚᱣᱟ ᱠᱚ᱾ ᱛᱚ ᱡᱟᱦᱟᱸ ᱫᱚ ᱩᱠᱩ ᱠᱟᱛᱷᱟ᱾ ᱛᱚ ᱩᱠᱩ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱳᱯᱮᱱᱞᱤ, ᱠᱷᱳᱞᱟ ᱵᱷᱟᱵᱮ, ᱡᱮᱢᱚᱱ ᱳᱯᱮᱱ, ᱚᱵᱷᱟᱨᱴ, ᱯᱟᱵᱽᱞᱤᱠ ᱥᱮ ᱚᱵᱷᱤᱭᱟᱥ, ᱱᱚᱣᱟ ᱠᱚᱫᱚ ᱮᱱᱴᱳᱱᱤᱢᱥ ᱠᱟᱱ ᱛᱟᱵᱚᱱᱟ᱾ ᱱᱮᱠᱥᱴ ᱧᱮᱞ ᱯᱮ, ᱠᱞᱮᱯᱥ᱾ ᱠᱞᱮᱯᱥ ᱢᱟᱱᱮ ᱡᱟᱦᱟᱸ ᱫᱚ ᱢᱤᱫ ᱦᱚᱲ ᱟᱴᱚᱠ ᱠᱟᱛᱮ ᱫᱚᱦᱚ ᱠᱟᱭ, ᱱᱚᱝᱠᱟ᱾ ᱛᱚ ᱠᱞᱮᱯᱥ ᱡᱩᱫᱤ ᱟᱴᱚᱠ ᱦᱩᱭᱩᱜᱼᱟ, ᱚᱱᱟ ᱨᱮᱱᱟᱜ ᱮᱱᱴᱳᱱᱤᱢᱥ ᱠᱚᱫᱚ ᱱᱚᱣᱟ ᱠᱚ ᱠᱟᱱ, ᱥᱚᱨᱤ, ᱥᱤᱱᱳᱱᱤᱢᱥ ᱱᱚᱣᱟ ᱠᱚ ᱠᱟᱱᱟ, ᱠᱞᱤᱧᱪ, ᱛᱟᱨᱯᱚᱨ grapple, handgrip, grasp, grip, clinch, take hold of, ᱡᱟᱦᱟᱸ ᱫᱚ ᱫᱷᱚᱨᱮ ᱨᱟᱠᱷᱟ᱾ ᱛᱚ ᱮᱱᱴᱳᱱᱤᱢᱥ ᱚᱠᱟ? ᱨᱮᱞᱤᱱকুইশ, রিলিজ, আনফেস্টেন, লিবারেট, আনবাকেল। ᱫᱷᱚᱨᱮ ᱨᱟᱠᱷᱟ ᱨᱮᱱᱟᱜ ᱮᱱᱴᱳᱱᱤᱢᱥ ᱚᱠᱟ? ছেড়ে দেওয়া। ᱛᱚ ᱱᱚᱣᱟ ᱠᱚᱫᱚ ᱡᱷᱚᱛᱚ ছেড়ে দেওয়া ᱨᱮᱱᱟᱜ ᱢᱟᱱᱮ ᱠᱟᱱ ᱛᱟᱵᱚᱱᱟ᱾ ᱱᱮᱠᱥᱴ ᱧᱮᱞ ᱯᱮ, ᱠᱞᱩ᱾ ᱠᱞᱩ ᱢᱟᱱᱮ ᱡᱟᱦᱟᱸ ᱫᱚ ᱦᱤᱱᱴ ᱮᱢ, ᱥᱚᱝᱠᱮᱛ ᱮᱢ᱾ ᱛᱚ ᱥᱤᱱᱳᱱᱤᱢ ᱠᱚ, ᱮᱱᱴᱳᱱᱤᱢ, ᱥᱤᱱᱳᱱᱤᱢ ᱧᱮᱞ ᱯᱮ, indication, inkling, hint, sign, intimation, suggestion. ᱛᱚ ᱚᱱᱟ ᱨᱮᱱᱟᱜ ᱮᱱᱴᱳᱱᱤᱢᱥ ᱚᱠᱟ? ᱥᱚᱞᱤᱭᱩᱥᱚᱱ, ᱱᱚᱣᱟ ᱫᱚ ᱰᱤᱴᱮᱱ ᱫᱚ ᱵᱟᱝ, ᱱᱚᱣᱟ ᱫᱚ ᱰᱤᱴᱮᱞ ᱦᱩᱭᱩᱜᱼᱟ, ᱰᱤᱴᱮᱞ, ᱱᱚᱝᱠᱟ᱾ ᱱᱮᱠᱥᱴ ᱧᱮᱞ ᱯᱮ, ᱯᱷᱳᱨᱥ᱾ ᱱᱚᱣᱟ ᱠᱳᱨᱥ ᱢᱟᱱᱮ ᱫᱚ ᱡᱟᱦᱟᱸ ᱫᱚ ᱨᱟᱯᱷᱞᱤ, ᱨᱟᱯᱷᱞᱤ ᱢᱟᱱᱮ ᱡᱟᱦᱟᱸ ᱫᱚ ᱥᱢᱩᱛᱷ ᱵᱟᱝ ᱠᱟᱱᱟ᱾ ᱛᱚ ᱚᱱᱟ ᱨᱮᱱᱟᱜ ᱥᱤᱱᱳᱱᱤᱢ ᱠᱚ ᱜᱨᱮᱱᱰ, ᱜᱨᱮᱱᱤ, ᱜᱨᱮᱱᱩᱞᱟᱨ, ᱜᱨᱮᱱᱩᱞᱮᱴᱮᱰ, ᱮᱱᱴᱳᱱᱤᱢᱥ ᱠᱚ ᱯᱷᱞᱳᱨᱤ, ᱯᱟᱣᱰᱟᱨᱤ ᱥᱮ ᱥᱩᱯᱟᱨᱯᱷᱟᱭᱤᱱ ᱥᱮ ᱟᱞᱴᱨᱟᱯᱷᱟᱭᱤᱱ, ᱡᱟᱦᱟᱸ ᱫᱚ ᱥᱢᱩᱛᱷ᱾ ᱱᱮᱠᱥᱴ ᱧᱮᱞ ᱯᱮ, ᱠᱚᱞᱟᱵᱳᱨᱮᱴ᱾ ᱠᱚᱞᱟᱵᱳᱨᱮᱴ ᱢᱟᱱᱮ ᱡᱟᱦᱟᱸ ᱫᱚ ᱢᱤᱫ ᱥᱟᱶᱛᱮ ᱠᱟᱹᱢᱤ ᱵᱚᱱ ᱵᱩᱡᱟ᱾ ᱛᱚ ᱚᱱᱟ ᱨᱮᱱᱟᱜ ᱥᱤᱱᱳᱱᱤᱢ ᱠᱚ ᱠᱚᱱᱥᱟᱨᱴ, ᱠᱚᱱᱠᱟᱨ, ᱠᱚᱱᱡᱚᱭᱮᱱ, ᱦᱩᱠ, ᱦᱩᱠ ᱟᱯ ᱢᱟᱱᱮ ᱢᱤᱫ ᱥᱟᱶᱛᱮᱢ ᱨᱟᱠᱟᱵᱮᱭᱟ, ᱢᱤᱫ ᱥᱟᱶᱛᱮ ᱨᱟᱠᱟᱵ, ᱡᱟᱦᱟᱸ ᱫᱚ ᱠᱚᱱᱥᱯᱟᱭᱟᱨ, ᱠᱳᱚᱯᱟᱨᱮᱴ, ᱠᱚᱞᱤᱭᱩᱰ, ᱡᱟᱦᱟᱸ ᱫᱚ ᱥᱚᱝᱜᱚ ᱮᱢ, ᱜᱟᱛᱮ ᱥᱟᱶᱛᱮ ᱢᱤᱫ ᱥᱟᱶᱛᱮᱢ ᱠᱟᱹᱢᱤᱭᱟ, ᱱᱚᱣᱟ ᱠᱚᱫᱚ ᱠᱚᱞᱟᱵᱳᱨᱮᱴ, ᱡᱷᱚᱛᱚ ᱚᱱᱟ ᱨᱮᱱᱟᱜ ᱥᱤᱱᱳᱱᱤᱢ᱾ ᱛᱚ ᱮᱱᱴᱳᱱᱤᱢᱥ ᱚᱠᱟ? ᱡᱟᱦᱟᱸ ᱫᱚ ᱟᱞᱟᱫᱟ ᱥᱮ ᱢᱚᱛ ᱵᱟᱝ ᱮᱢ, ᱡᱮᱢᱚᱱ ᱰᱤᱥᱮᱜᱨᱤ, ᱯᱟᱨᱴ ᱢᱟᱱᱮ ᱚᱝᱥᱚ, ᱥᱮᱯᱟᱨᱮᱴ ᱡᱟᱦᱟᱸ ᱫᱚ ᱟᱞᱟᱫᱟ, ᱵᱷᱤᱱᱱᱚ᱾ ᱱᱮᱠᱥᱴ ᱧᱮᱞ ᱯᱮ, ᱠᱚᱞᱤᱥᱚᱱ᱾ ᱠᱚᱞᱤᱥᱚᱱ ᱫᱚ ᱠᱚᱞᱟᱭᱤᱰ, ᱠᱚᱞᱤᱥᱚᱱ ᱵᱚᱱ ᱵᱟᱲᱟᱭᱟ, ᱡᱟᱦᱟᱸ ᱫᱚ ᱵᱟᱝᱢᱟ ᱢᱤᱫᱴᱟᱝ ᱫᱚᱱᱫᱚ ᱦᱩᱭᱩᱜᱼᱟ, ᱡᱷᱚᱜᱽᱲᱟ᱾ ᱛᱚ ᱥᱤᱱᱳᱱᱤᱢ ᱚᱠᱟ? ᱡᱮᱢᱚᱱ ᱮᱱᱠᱟᱣᱩᱱᱴᱟᱨ, ᱠᱞᱮᱥ, ᱠᱚᱱᱯᱷᱞᱤᱠᱴ, ᱰᱤᱥᱮᱱᱴ, ᱥᱴᱨᱟᱭᱤᱠ, ᱡᱷᱚᱛᱚ ᱜᱮ ᱫᱚᱱᱫᱚ ᱠᱟᱛᱷᱟ, ᱵᱟᱝᱢᱟ ᱡᱷᱚᱜᱽᱲᱟ ᱥᱮ ᱛᱟᱯᱟᱢ᱾ ᱛᱚ ᱮᱱᱴᱳᱱᱤᱢᱥ ᱚᱠᱟ? ᱡᱟᱦᱟᱸ ᱫᱚ ᱢᱚᱛ ᱮᱢ, ᱢᱤᱫ ᱥᱟᱶᱛᱮ ᱛᱟᱦᱮᱱ, ᱢᱟᱱᱮ ᱥᱩᱞᱩᱠ ᱨᱮ ᱛᱟᱦᱮᱱ, ᱡᱮᱢᱚᱱ ᱮᱜᱽᱨᱤᱢᱮᱱᱴ, ᱤᱵᱷᱮᱥᱚᱱ, ᱦᱟᱨᱢᱚᱱᱤ, ᱤᱭᱩᱱᱤᱭᱚᱱ, ᱢᱤᱫ ᱥᱟᱶᱛᱮ ᱛᱟᱦᱮᱱ, ᱡᱮᱢᱚᱱ ᱳᱭᱠᱚ, ᱢᱤᱫ ᱛᱮ ᱛᱟᱦᱮᱱ, ᱚᱱᱟ ᱫᱚ ᱤᱭᱩᱱᱤᱭᱚᱱ᱾ ᱱᱮᱠᱥᱴ ᱧᱮᱞ ᱯᱮ, ᱠᱚᱢᱮᱱᱥ᱾ ᱠᱚᱢᱮᱱᱥ ᱢᱟᱱᱮ ᱠᱟᱹᱴᱤᱡ ᱞᱟᱦᱟ ᱜᱮᱵᱚᱱ ᱧᱮᱞᱮᱫ ᱛᱟᱦᱮᱱᱟ ᱡᱮ ᱡᱟᱦᱟᱸ ᱫᱚ ᱵᱤᱜᱤᱱ ᱥᱮ ᱥᱴᱟᱨᱴ, ᱚᱱᱟᱜᱮ ᱠᱚᱢᱮᱱᱥ ᱢᱟᱱᱮ ᱵᱚᱱ ᱵᱟᱲᱟᱭᱟ ᱡᱮ ᱵᱟᱝᱢᱟ ᱥᱩᱨᱩ ᱠᱚᱨᱟ ᱥᱮ ᱥᱴᱟᱨᱴ ᱠᱚᱨᱟ᱾ ᱛᱚ ᱚᱱᱟ ᱨᱮᱱᱟᱜ synonym begin, launch, open, start, kick off, ᱱᱚᱣᱟ ᱠᱚ᱾ ᱮᱱᱴᱳᱱᱤᱢᱥ ᱚᱠᱟ? ᱡᱟᱦᱟᱸ ᱫᱚ ᱵᱟᱝᱢᱟ ᱢᱩᱪᱟᱹᱫ, ᱡᱮᱢᱚᱱ conclude, end, cease, stop, finish, terminate, wind up, ᱠᱚᱢᱯᱞᱤᱥᱚᱱ, ᱱᱚᱝᱠᱟ ᱠᱚᱢᱯᱞᱤᱴ ᱠᱷᱚᱱ ᱠᱚᱢᱯᱞᱤᱥᱚᱱ᱾ ᱠᱚᱢᱯᱞᱤᱴ ᱢᱟᱱᱮ ᱡᱟᱦᱟᱸ ᱫᱚ ᱢᱩᱪᱟᱹᱫ ᱟᱠᱟᱱᱟ, ᱛᱚ ᱚᱱᱟᱜᱮ ᱠᱚᱢᱯᱞᱤᱴ ᱥᱮ ᱠᱚᱢᱯᱞᱤᱥᱚᱱ᱾ ᱱᱮᱠᱥᱴ ᱧᱮᱞ ᱯᱮ, ᱠᱚᱢᱮᱱᱥᱢᱮᱱᱴ᱾ ᱠᱚᱢᱮᱱᱥ ᱠᱷᱚᱱ ᱠᱚᱢᱮᱱᱥᱢᱮᱱᱴ ᱯᱮ ᱫᱤᱥᱟᱹ ᱫᱚᱦᱚ ᱠᱟᱜᱼᱟ᱾ ᱠᱚᱢᱮᱱᱥ ᱢᱟᱱᱮ ᱪᱮᱫ ᱵᱚᱱ ᱞᱟᱹᱭ ᱠᱮᱫᱟ? ᱡᱟᱦᱟᱸ ᱫᱚ ᱥᱴᱟᱨᱴ ᱥᱮ ᱥᱩᱨᱩ ᱠᱚᱨᱟ᱾ ᱛᱚ ᱠᱚᱢᱮᱱᱥᱢᱮᱱᱴ ᱦᱚᱸ ᱚᱱᱟᱜᱮ, ᱡᱟᱦᱟᱸ ᱫᱚ ᱥᱩᱨᱩᱨᱚᱛᱚ ᱛᱟᱦᱮᱱᱟ, ᱢᱟᱱᱮ ᱥᱴᱟᱨᱴ ᱠᱟᱛᱮ ᱛᱟᱦᱮᱱᱟ᱾ ᱛᱚ ᱚᱱᱟ ᱤᱱᱥᱮᱯᱥᱮᱱ ᱥᱮ ᱤᱱᱥᱤᱯᱤᱭᱮᱱᱥ ᱥᱮ ᱞᱚᱧᱪ ᱥᱮ ᱱᱚᱥᱮᱱᱥ ᱥᱮ ᱚᱱᱥᱮᱴ, ᱡᱟᱦᱟᱸ ᱫᱚ ᱡᱮᱢᱚᱱ ᱪᱟᱹᱞᱩ ᱠᱟᱛᱮ ᱜᱮ ᱢᱮᱱᱟᱜᱼᱟ, ᱥᱴᱟᱨᱴ, ᱟᱣᱩᱴᱥᱮᱴ, ᱱᱚᱣᱟ ᱠᱚ᱾ ᱛᱚ ᱮᱱᱴᱳᱱᱤᱢᱥ ᱚᱠᱟ? ᱡᱟᱦᱟᱸ ᱫᱚ ᱵᱟᱝᱢᱟ ᱵᱚᱱᱫᱚ ᱟᱠᱟᱱᱟ ᱥᱮ ᱛᱷᱟᱢᱟᱣ ᱟᱠᱟᱱᱟ, ᱡᱮᱢᱚᱱ ᱠᱞᱳᱡᱽ ᱥᱮ ᱠᱚᱱᱠᱞᱩᱥᱚᱱ, ᱮᱱᱰ, ᱮᱱᱰᱤᱝ, ᱳᱢᱮᱜᱟ, ᱱᱚᱣᱟ ᱠᱚ᱾ ᱱᱮᱠᱥᱴ ᱧᱮᱞ ᱯᱮ, ᱠᱚᱢᱳᱰᱤᱭᱟᱥ᱾ ᱠᱚᱢᱳᱰᱤᱭᱟᱥ ᱱᱚᱣᱟ ᱫᱚ ᱢᱤᱫᱴᱟᱝ ᱟᱹᱰᱤ ᱞᱟᱹᱴᱩ ᱡᱟᱭᱜᱟ, ᱥᱯᱮᱥ ᱛᱟᱦᱮᱱᱟ, ᱡᱟᱦᱟᱸ ᱫᱚ ᱡᱮᱢᱚᱱ ᱨᱩᱢᱤ, ᱨᱩᱢ ᱠᱷᱚᱱ ᱨᱩᱢᱤ, ᱥᱯᱮᱥᱤᱭᱟᱥ, ᱥᱯᱮᱥ ᱠᱷᱚᱱ ᱥᱯᱮᱥᱤᱭᱟᱥ, ᱡᱟᱦᱟᱸ ᱫᱚ ᱢᱤᱫᱴᱟᱝ ᱡᱚᱛᱷᱮᱥᱴᱚ ᱡᱟᱭᱜᱟ ᱛᱟᱦᱮᱱᱟ᱾ ᱮᱢᱯᱮᱞ, ᱞᱟᱨᱡᱽ, ᱥᱟᱵᱥᱴᱮᱱᱥᱤᱭᱟᱞ᱾ ᱠᱚᱢᱳᱰᱤᱭᱟᱥ ᱢᱟᱱᱮ ᱡᱟᱦᱟᱸ ᱞᱟᱨᱡᱽ ᱮᱨᱤᱭᱟ ᱵᱚᱱ ᱵᱩᱡᱟ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱮᱠᱫᱚᱢ ᱥᱚᱝᱠᱤᱨᱱᱚ ᱪᱷᱳᱴᱴᱚ ᱡᱟᱭᱜᱟ ᱛᱟᱦᱮᱱᱟ, ᱡᱮᱢᱚᱱ ᱠᱚᱱᱯᱷᱟᱭᱤᱱᱰ ᱥᱮ ᱠᱚᱱᱜᱮᱥᱴᱮᱰ ᱥᱮ ᱠᱨᱮᱢᱯᱰ ᱥᱮ ᱥᱠᱩᱭᱤᱡᱽᱰ, ᱢᱟᱱᱮ ᱡᱟᱦᱟᱸ ᱫᱚ ᱮᱠᱫᱚᱢ ᱪᱤᱯᱟᱪᱤᱯᱤ, ᱥᱠᱩᱭᱤᱡᱽ᱾ ᱛᱚ ᱱᱮᱠᱥᱴ ᱧᱮᱞ ᱯᱮ, ᱠᱚᱢᱯᱟᱱᱤᱭᱟᱱᱥᱤᱯ᱾ ᱠᱚᱢᱯᱟᱱᱤᱭᱟᱱᱥᱤᱯ ᱫᱚ ᱡᱟᱦᱟᱸ ᱫᱚ ᱥᱚᱝᱜᱤ ᱵᱚᱱ ᱵᱩᱡᱟ ᱥᱮ ᱥᱟᱶᱛᱮ ᱡᱟᱦᱟᱸᱭ ᱛᱟᱦᱮᱱᱟ, ᱠᱚᱢᱯᱟᱱᱤ ᱠᱷᱚᱱ ᱠᱚᱢᱯᱟᱱᱤᱭᱟᱱᱥᱤᱯ᱾ ᱛᱚ ᱚᱱᱟ ᱨᱮᱱᱟᱜ ᱥᱤᱱᱳᱱᱤᱢ ᱚᱠᱟ? ᱡᱮᱢᱚᱱ ᱵᱨᱟᱫᱟᱨᱦᱩᱰ, ᱵᱷᱟᱭ ᱵᱷᱟᱭ, ᱡᱟᱦᱟᱸ ᱫᱚ ᱠᱚᱢᱨᱮᱰᱥᱤᱯ, ᱠᱚᱢᱯᱟᱱᱤ, ᱥᱳᱥᱟᱭᱴᱤ, ᱯᱷᱮᱞᱳᱥᱤᱯ, ᱡᱟᱦᱟᱸ ᱫᱚ ᱯᱷᱮᱞᱳᱥᱤᱯ ᱢᱟᱱᱮ ᱡᱟᱦᱟᱸᱭ ᱥᱟᱶᱨᱮ ᱛᱟᱦᱮᱱᱟ᱾ ᱛᱚ ᱮᱱᱴᱳᱱᱤᱢᱥ ᱚᱠᱟ? ᱮᱠᱟᱠᱤᱛᱛᱚ ᱥᱮ ᱮᱠᱟ ᱵᱷᱟᱵ, ᱡᱮᱢᱚᱱ ᱞᱳᱱᱞᱤᱱᱮᱥ ᱥᱮ ᱞᱳᱱᱥᱟᱢᱱᱮᱥ, ᱱᱚᱣᱟ ᱠᱚ᱾ ᱱᱮᱠᱥᱴ ᱧᱮᱞ ᱯᱮ, ᱠᱚᱢᱯᱮᱱᱥᱮᱱ᱾ ᱠᱚᱢᱯᱮᱱᱥᱮᱱ ᱫᱚ ᱱᱚᱣᱟ ᱫᱚ ᱢᱤᱫᱴᱟᱝ ᱱᱟᱣᱩᱱ ᱠᱟᱱ ᱛᱟᱵᱚᱱᱟ, ᱡᱟᱦᱟᱸ ᱫᱚ ᱫᱟᱭᱟ ᱢᱟᱭᱟ, ᱱᱚᱣᱟ ᱠᱟᱛᱷᱟ ᱵᱚᱱ ᱵᱩᱡᱟ᱾ ᱛᱚ ᱥᱤᱱᱳᱱᱤᱢ ᱚᱠᱟ? ᱡᱮᱢᱚᱱ ᱠᱟᱭᱤᱱᱰᱱᱮᱥ, ᱥᱤᱢᱯᱮᱛᱷᱤ, ᱡᱟᱦᱟᱸ ᱫᱚ ᱥᱚᱦᱟᱱᱩᱵᱷᱩᱛᱤ, ᱮᱢᱯᱮᱛᱷᱤ, ᱥᱮᱱᱥᱤᱴᱤᱵᱷᱤᱴᱤ ᱥᱮ ᱠᱞᱮᱢᱮᱱᱥᱤ ᱥᱮ ᱠᱚᱢᱤᱥᱟᱨᱮᱥᱚᱱ, ᱡᱟᱦᱟᱸ ᱫᱚ ᱵᱟᱝᱢᱟ ᱫᱟᱭᱟ ᱢᱟᱭᱟ, ᱱᱚᱣᱟ ᱠᱚ᱾ ᱛᱚ ᱮᱱᱴᱳᱱᱤᱢᱥ ᱚᱠᱟ? ᱡᱟᱦᱟᱸ ᱫᱚ ᱡᱮᱢᱚᱱ ᱨᱩᱴᱷᱟ ᱵᱷᱟᱵᱽ, ᱡᱟᱦᱟᱸ ᱫᱚ ᱱᱟᱯᱟᱭ ᱫᱚ ᱵᱟᱝ, ᱡᱮᱢᱚᱱ ᱠᱨᱩᱭᱮᱞᱴᱤ, ᱵᱟᱨᱵᱟᱨᱤᱴᱤ, ᱮᱯᱟᱛᱷᱤ, ᱯᱟᱨᱥᱤᱠᱤᱭᱩᱥᱚᱱ, ᱱᱚᱝᱠᱟ᱾ ᱱᱮᱠᱥᱴ ᱧᱮᱞ ᱯᱮ, ᱠᱚᱢᱯᱞᱮᱠᱥᱤᱴᱤ᱾ ᱠᱚᱢᱯᱞᱮᱠᱥᱤᱴᱤ ᱫᱚ ᱱᱚᱣᱟ ᱫᱚ ᱡᱟᱦᱟᱸ ᱫᱚ ᱦᱮᱴᱮᱨᱳᱡᱮᱱᱤᱴᱤ, ᱫᱤᱥᱟᱹ ᱫᱚᱦᱚ ᱠᱟᱜ ᱯᱮ, ᱢᱟᱱᱮ ᱡᱟᱦᱟᱸ ᱫᱚ ᱳᱭᱠᱚ ᱫᱚ ᱵᱟᱝ ᱠᱟᱱᱟ, ᱟᱭᱢᱟ ᱥᱟᱶᱛᱮ ᱡᱚᱲᱟᱣ ᱛᱟᱦᱮᱱᱟ᱾ ᱠᱚᱢᱯᱞᱮᱠᱥᱤᱴᱤ ᱢᱟᱱᱮ ᱡᱟᱦᱟᱸ ᱫᱚ ᱢᱤᱫ ᱨᱚᱠᱚᱢ ᱫᱚ ᱵᱟᱝ ᱠᱟᱱᱟ, ᱟᱭᱢᱟ ᱥᱟᱶᱛᱮ ᱢᱮᱥᱟ ᱛᱟᱦᱮᱱᱟ᱾ ᱡᱟᱦᱟᱸ ᱫᱚ ᱡᱮᱢᱚᱱ ᱠᱚᱱᱵᱷᱚᱞᱤᱭᱩᱥᱚᱱ ᱥᱮ ᱤᱱᱴᱨᱤᱠᱮᱥᱤ ᱥᱮ ᱤᱱᱵᱷᱚᱞᱤᱭᱩᱥᱚᱱ ᱥᱮ ᱦᱮᱴᱮᱨᱳᱡᱮᱱᱤᱴᱤ᱾ ᱛᱚ ᱮᱱᱴᱳᱱᱤᱢᱥ ᱚᱠᱟ? ᱡᱟᱦᱟᱸ ᱫᱚ ᱵᱟᱝᱢᱟ ᱢᱤᱫᱴᱟᱝ ᱜᱮ, ᱥᱤᱢᱯᱤᱞ, ᱥᱩᱱᱫᱚᱨ, ᱱᱚᱝᱠᱟ, ᱡᱮᱢᱚᱱ ᱯᱞᱮᱱᱱᱮᱥ, ᱥᱤᱢᱯᱤᱞᱱᱮᱥ, ᱥᱤᱢᱯᱞᱤᱥᱤᱴᱤ, ᱟᱱᱤᱭᱩᱱᱤᱯᱷᱚᱨᱢᱤᱴᱤ, ᱦᱳᱢᱳᱡᱮᱱᱤᱴᱤ, ᱱᱚᱣᱟ ᱡᱟᱦᱟᱸ ᱫᱚ ᱵᱟᱝᱢᱟ ᱟᱭᱰᱮᱱᱴᱤᱠᱮᱞ, ᱡᱟᱦᱟᱸ ᱫᱚ ᱥᱮ ᱳᱭᱠᱚ ᱥᱮ ᱥᱤᱢᱯᱤᱞ, ᱱᱚᱣᱟ ᱠᱚᱵᱚᱱ ᱵᱩᱡᱟ᱾ ᱮᱴᱟᱜ ᱥᱟᱶ ᱛᱮᱫᱚ ᱠᱳᱱᱳ ᱡᱩᱠᱛᱚ ᱵᱟᱝ ᱛᱟᱦᱮᱱᱟ, ᱚᱱᱟᱜᱮ᱾ ᱛᱚ ᱧᱮᱞ ᱯᱮ, ᱱᱤᱛ ᱱᱚᱣᱟ ᱠᱚᱞᱟᱵᱚᱨᱮᱴ ᱨᱮᱱᱟᱜ ᱥᱤᱱᱳᱱᱤᱢᱥ ᱮᱱᱴᱳᱱᱤᱢᱥ ᱞᱟᱹᱭ ᱛᱟᱵᱚᱱ ᱯᱮ᱾ ᱠᱚᱞᱟᱵᱚᱨᱮᱴ ᱪᱮᱫ ᱵᱚᱱ ᱯᱟᱲᱦᱟᱣ ᱠᱮᱫᱟ? ᱡᱮ ᱵᱟᱝᱢᱟ ᱡᱟᱦᱟᱸᱭ ᱫᱚ ᱥᱟᱶᱨᱮ ᱛᱟᱦᱮᱱᱟ, ᱜᱚᱲᱚ ᱟᱹᱱᱤᱡ ᱟᱭ ᱡᱟᱦᱟᱸᱭ ᱫᱚ᱾ ᱛᱚ ᱚᱠᱟ ᱠᱟᱱᱟ? ᱯᱟᱵᱽᱞᱤᱠ, ᱯᱨᱟᱭᱵᱷᱮᱴ, ᱠᱟᱭᱤᱱᱰᱱᱮᱥ, ᱠᱳᱚᱯᱟᱨᱮᱴ᱾ A B C D ᱚᱠᱟ ᱠᱟᱱ ᱛᱟᱵᱚᱱᱟ ᱞᱟᱹᱭ ᱯᱮ? ᱯᱟᱵᱽᱞᱤᱠ, ᱯᱨᱟᱭᱵᱷᱮᱴ, ᱱᱚᱣᱟ ᱠᱤᱱᱛᱩ ᱵᱟᱝ ᱠᱟᱱᱟ᱾ ᱪᱮᱫ ᱵᱚᱱ ᱞᱟᱹᱭᱫᱟ? ᱠᱚᱞᱟᱵᱚᱨᱮᱴ ᱢᱟᱱᱮ ᱡᱟᱦᱟᱸᱭ ᱫᱚ ᱥᱟᱶᱨᱮ ᱜᱚᱲᱚ ᱟᱹᱱᱤᱡ᱾ ᱞᱟᱹᱭ ᱛᱟᱵᱚᱱ ᱯᱮ ᱚᱠᱟᱴᱟᱜ ᱠᱟᱱᱟ? A B C D᱾ Public ᱢᱟᱱᱮ ᱡᱟᱦᱟᱸ ᱫᱚ ᱳᱯᱮᱱ ᱥᱮ ᱯᱟᱵᱽᱞᱤᱠᱞᱤ ᱠᱟᱛᱷᱟ ᱡᱟᱦᱟᱸ ᱵᱚᱱ ᱵᱩᱡᱟ᱾ ᱯᱨᱟᱭᱵᱷᱮᱴ ᱡᱟᱦᱟᱸ ᱫᱚ ᱠᱞᱳᱡᱽ ᱠᱟᱛᱷᱟ ᱥᱮ ᱱᱤᱡᱮᱨᱟᱜ ᱯᱨᱟᱭᱵᱷᱮᱴ ᱠᱟᱛᱷᱟ ᱵᱚᱱ ᱵᱩᱡᱟ᱾ ᱠᱟᱭᱤᱱᱰᱱᱮᱥ ᱡᱟᱦᱟᱸ ᱫᱚ ᱫᱚᱭᱟᱞᱩ ᱵᱷᱟᱵᱽ᱾ ᱠᱳᱯᱟᱨᱮᱴ ᱡᱟᱦᱟᱸ ᱫᱚ ᱵᱟᱝᱢᱟ ᱥᱟᱶ ᱮᱢ᱾ ᱛᱚ ᱠᱚᱞᱟᱵᱚᱨᱮᱴ ᱨᱮᱱᱟᱜ ᱥᱤᱱᱳᱱᱤᱢ ᱛᱟᱵᱚᱱ ᱚᱯᱥᱮᱱ D ᱨᱮᱱᱟᱜ᱾ ᱮᱱᱴᱳᱱᱤᱢᱥ ᱚᱠᱟ? ᱡᱟᱦᱟᱸ ᱫᱚ ᱵᱟᱝᱢᱟ ᱟᱞᱟᱫᱟ ᱥᱮ ᱮᱠᱞᱟ ᱠᱟᱹᱢᱤ, ᱱᱚᱝᱠᱟ ᱵᱚᱱ ᱵᱩᱡᱟ᱾ ᱛᱚ ᱚᱠᱟ ᱠᱟᱱᱟ ᱧᱮᱞ ᱯᱮ, ᱯᱨᱮᱥ, ᱦᱩᱠᱟᱯ, ᱥᱮᱯᱟᱨᱮᱴ ᱥᱮ ᱰᱤᱯ᱾ ᱦᱩᱠᱟᱯ ᱢᱟᱱᱮ ᱫᱚ ᱡᱟᱦᱟᱸᱭᱮᱢ ᱨᱟᱠᱟᱵᱮᱭᱟ, ᱟᱢ ᱥᱟᱶᱛᱮᱢ ᱠᱟᱹᱢᱤᱢ ᱥᱟᱶ ᱠᱟᱭᱟ, ᱦᱩᱠᱟᱯ᱾ ᱯᱨᱮᱥ ᱢᱟᱱᱮ ᱯᱨᱚᱥᱚᱝᱥᱟ, ᱱᱚᱣᱟ ᱫᱚ ᱥᱮᱯᱟᱨᱮᱴ᱾ ᱛᱟᱦᱞᱮ ᱚᱠᱟᱴᱟᱜ ᱟᱱᱥᱟᱨ ᱦᱩᱭᱩᱜ ᱛᱟᱵᱚᱱᱟ? ᱚᱯᱥᱮᱱ C ᱨᱮᱱᱟᱜ, ᱵᱟᱝᱢᱟ ᱟᱞᱟᱫᱟ, ᱵᱷᱤᱱᱱᱚ ᱠᱚᱨᱟ ᱡᱟᱦᱟᱸ ᱫᱚ᱾ ᱱᱮᱠᱥᱴ ᱱᱚᱣᱟ ᱞᱟᱹᱭ ᱯᱮ, ᱠᱚᱢᱮᱱᱥ᱾ ᱠᱚᱢᱮᱱᱥ ᱢᱟᱱᱮ ᱪᱮᱫ ᱵᱚᱱ ᱥᱮᱬᱟ ᱠᱮᱫᱟ? ᱡᱟᱦᱟᱸ ᱫᱚ ᱥᱩᱨᱩ ᱠᱚᱨᱟ, ᱥᱴᱟᱨᱴ ᱠᱚᱨᱟ ᱡᱟᱦᱟᱸ ᱫᱚ᱾ ᱛᱚ ᱥᱴᱟᱨᱴ ᱨᱮᱱᱟᱜ ᱟᱨ ᱪᱮᱫ ᱠᱚ ᱢᱟᱱᱮ ᱦᱩᱭᱩᱜ ᱛᱟᱵᱚᱱᱟ? ᱥᱴᱮᱴ, ᱵᱤᱜᱤᱱ, ᱥᱴᱚᱯ, ᱚᱞᱴᱟᱨ, ᱚᱠᱟᱴᱟᱜ ᱛᱟᱦᱞᱮ? A B C D, ᱚᱠᱟ ᱫᱚ ᱥᱩᱨᱩ ᱠᱚᱨᱟ? ᱱᱚᱣᱟ ᱠᱚ ᱢᱚᱫᱽᱫᱷᱮ ᱠᱚᱢᱮᱱᱥ ᱢᱟᱱᱮ ᱥᱩᱨᱩ ᱠᱚᱨᱟ᱾ ᱛᱚ ᱚᱱᱟ ᱨᱮᱱᱟᱜ ᱥᱚᱵᱫᱟᱨᱛᱷᱚ ᱫᱚ ᱚᱠᱟ ᱦᱩᱭᱩᱜ ᱛᱟᱵᱚᱱᱟ? ᱞᱟᱹᱭ ᱯᱮ᱾ ᱚᱯᱥᱮᱱ B, ᱵᱤᱜᱤᱱ ᱢᱟᱱᱮ ᱦᱚᱸ ᱥᱴᱟᱨᱴ ᱜᱮ᱾ ᱱᱮᱠᱥᱴ, ᱮᱱᱴᱳᱱᱤᱢᱥ᱾ ᱮᱱᱴᱳᱱᱤᱢᱥ ᱫᱚ ᱚᱠᱟ ᱦᱩᱭᱩᱜ ᱛᱟᱵᱚᱱᱟ? ᱡᱟᱦᱟᱸ ᱫᱚ ᱥᱩᱨᱩ ᱠᱚᱨᱟ ᱨᱮᱱᱟᱜ ᱵᱤᱯᱚᱨᱤᱛ ᱥᱚᱵᱫᱚ᱾ ᱛᱚ ᱥᱩᱨᱩ ᱨᱮᱱᱟᱜ ᱵᱤᱯᱚᱨᱤᱛ ᱢᱟ ᱢᱩᱪᱟᱹᱫ ᱥᱮ ᱛᱷᱟᱢᱟᱣ, ᱱᱚᱝᱠᱟ᱾ ᱛᱚ ᱱᱚᱰᱮ ᱤᱱᱤᱥᱤᱭᱮᱴ, ᱤᱱᱤᱥᱤᱭᱮᱴ ᱢᱟᱱᱮ ᱦᱚᱸ ᱥᱴᱟᱨᱴ ᱜᱮ, ᱡᱟᱦᱟᱸ ᱫᱚ ᱥᱩᱨᱩ ᱠᱚᱨᱟ᱾ ᱦᱮᱯᱤ ᱢᱟᱱᱮ ᱠᱩᱥᱤ, ᱵᱳᱞᱰ ᱢᱟᱱᱮ ᱢᱟ ᱥᱟᱦᱚᱥ, ᱴᱟᱨᱢᱤᱱᱮᱴ, ᱴᱟᱨᱢᱤᱱᱮᱴ ᱟᱱᱥᱟᱨ ᱠᱟᱱ ᱛᱟᱵᱚᱱᱟ᱾ ᱴᱟᱨᱢᱤᱱᱮᱴ ᱢᱟᱱᱮ ᱢᱩᱪᱟᱹᱫ, ᱡᱟᱦᱟᱸ ᱫᱚ ᱮᱱᱰᱤᱝ ᱥᱮ ᱴᱟᱨᱢᱤᱱᱮᱴ᱾ ᱱᱮᱠᱥᱴ ᱱᱚᱣᱟ ᱠᱚᱢᱯᱮᱱᱥᱮᱱ᱾ ᱠᱟᱹᱴᱤᱡ ᱞᱟᱦᱟ ᱞᱤᱧ ᱞᱟᱹᱭ ᱠᱮᱫᱟ ᱡᱮ ᱱᱚᱣᱟ ᱫᱚ ᱪᱮᱫ ᱠᱟᱱᱟ? ᱵᱟᱝᱢᱟ ᱢᱤᱫᱴᱟᱝ ᱱᱟᱣᱩᱱ ᱠᱟᱱᱟ᱾ ᱚᱠᱟ ᱞᱮᱠᱟ ᱪᱮᱫ ᱱᱟᱣᱩᱱ? ᱡᱟᱦᱟᱸ ᱠᱟᱛᱷᱟ ᱛᱮᱫᱚ ᱵᱚᱱ ᱵᱩᱡᱟ ᱫᱟᱭᱟ ᱢᱟᱭᱟ ᱨᱮᱱᱟᱜ ᱵᱷᱟᱵᱽ᱾ ᱛᱚ ᱫᱟᱭᱟ ᱢᱟᱭᱟ ᱨᱮᱱᱟᱜ ᱠᱟᱛᱷᱟ ᱫᱚ ᱥᱤᱱᱳᱱᱤᱢ ᱥᱚᱵᱫᱟᱨᱛᱷᱚ ᱠᱟᱭᱱᱰᱱᱮᱥ, ᱨᱩᱰ, ᱯᱳᱨ ᱥᱮ ᱵᱨᱟᱫᱟᱨᱦᱩᱰ᱾ ᱚᱠᱟᱴᱟᱜ ᱠᱟᱛᱷᱟ ᱱᱚᱰᱮ ᱫᱟᱭᱟ ᱢᱟᱭᱟ ᱥᱟᱶᱛᱮ ᱞᱤᱝᱠ ᱢᱮᱱᱟᱜᱼᱟ? ᱠᱟᱭᱱᱰᱱᱮᱥ, ᱨᱩᱰ, ᱯᱳᱨ, ᱵᱨᱟᱫᱟᱨᱦᱩᱰ᱾ A, B, C, D᱾ ᱚᱵᱚᱥᱥᱳᱭ A, kindness, kind ᱠᱷᱚᱱ ᱠᱟᱭᱱᱰᱱᱮᱥ᱾ ᱠᱟᱭᱱᱰ ᱢᱟᱱᱮ ᱫᱚᱭᱟ, ᱠᱟᱭᱱᱰᱱᱮᱥ ᱢᱟᱱᱮ ᱫᱚᱭᱟ᱾ ᱛᱚ ᱚᱱᱟ ᱨᱮᱱᱟᱜ ᱮᱱᱴᱳᱱᱤᱢᱥ ᱵᱤᱯᱚᱨᱤᱛ ᱥᱚᱵᱫᱚ ᱚᱠᱟ ᱦᱩᱭᱩᱜᱼᱟ? ᱫᱟᱭᱟ ᱢᱟᱭᱟ᱾ ᱵᱨᱮᱵᱷᱟᱨᱤ, ᱠᱨᱩᱭᱮᱞᱴᱤ, ᱮᱱᱠᱟᱨᱮᱡᱽ, ᱠᱟᱨᱮᱡᱽ᱾ ᱡᱟᱦᱟᱸ ᱫᱚ ᱱᱤᱥᱴᱷᱩᱨ ᱵᱷᱟᱵᱽ, ᱡᱟᱦᱟᱸᱭ ᱠᱳᱱᱳ ᱫᱟᱭᱟ ᱵᱟᱹᱱᱩᱜ ᱛᱟᱭᱟ, ᱛᱟᱦᱞᱮ ᱩᱱᱤ ᱫᱚ ᱪᱮᱫ ᱠᱟᱱᱤᱡ ᱦᱚᱲ? ᱵᱟᱝᱢᱟ ᱱᱤᱥᱴᱷᱩᱨ, ᱱᱤᱴᱷᱩᱨ ᱦᱚᱲ, ᱟᱹᱰᱤ ᱱᱤᱴᱷᱩᱨ ᱜᱮᱭᱟ᱾ ᱛᱟᱦᱞᱮ ᱱᱤᱴᱷᱩᱨ ᱠᱟᱛᱷᱟ ᱨᱮᱱᱟᱜ ᱣᱟᱨᱰ ᱚᱠᱟ ᱴᱷᱮᱱ ᱢᱮᱱᱟᱜ ᱛᱟᱵᱚᱱᱟ? ᱵᱨᱮᱵᱷᱟᱨᱤ, ᱠᱨᱩᱭᱮᱞᱴᱤ, ᱮᱱᱠᱟᱨᱮᱡᱽ, ᱠᱟᱨᱮᱡᱽ᱾ ᱚᱵᱚᱥᱥᱳᱭ ᱱᱚᱰᱮ ᱜᱮ ᱢᱮᱱᱟᱜᱼᱟ, ᱠᱨᱩᱭᱮᱞ ᱠᱷᱚᱱ ᱠᱨᱩᱭᱮᱞᱴᱤ᱾ ᱠᱨᱩᱭᱮᱞ ᱢᱟᱱᱮ ᱛᱚ ᱱᱤᱴᱷᱩᱨ, ᱱᱤᱥᱴᱷᱩᱨ ᱡᱟᱦᱟᱸ ᱫᱚ, ᱚᱸᱰᱮ ᱠᱷᱚᱱ ᱠᱨᱩᱭᱮᱞᱴᱤ᱾ ᱛᱟᱦᱞᱮ ᱱᱚᱣᱟ ᱜᱮ ᱠᱟᱱᱟ, ᱵᱟᱹᱠᱤ ᱫᱚ ᱵᱟᱝ᱾ ᱵᱨᱮᱵᱷᱟᱨᱤ ᱢᱟᱱᱮ ᱥᱟᱦᱚᱥᱤᱠᱚᱛᱟ, ᱡᱟᱦᱟᱸ ᱫᱚ ᱮᱱᱠᱟᱨᱮᱡᱽ, ᱱᱚᱣᱟ ᱦᱚᱸ ᱡᱟᱦᱟᱸ ᱫᱚ ᱢᱤᱫᱴᱟᱝ ᱥᱟᱦᱚᱥ ᱮᱢ, ᱥᱮ ᱠᱟᱨᱮᱡᱽ, ᱚᱱᱟ ᱦᱚᱸ ᱥᱟᱦᱚᱥ ᱮᱢ ᱜᱮ᱾ ᱱᱮᱠᱥᱴ, ᱯᱷᱮᱞᱳᱥᱤᱯ᱾ ᱯᱷᱮᱞᱳᱥᱤᱯ, ᱡᱟᱦᱟᱸ ᱫᱚ ᱜᱟᱛᱮ ᱣᱟᱨᱰ ᱠᱷᱚᱱ ᱦᱮᱡ ᱟᱠᱟᱱᱟ᱾ ᱛᱚ ᱯᱷᱮᱞᱳᱥᱤᱯ ᱥᱟᱶ ᱨᱮ ᱚᱠᱚᱭ ᱛᱟᱦᱮᱱᱟ? ᱜᱟᱛᱮᱭ ᱛᱟᱦᱮᱱᱟ᱾ ᱛᱚ ᱚᱠᱟ ᱦᱩᱭᱩᱜ ᱛᱟᱵᱚᱱᱟ ᱥᱤᱱᱳᱱᱤᱢ? ᱥᱟᱶ ᱨᱮ ᱠᱟᱛᱷᱟ ᱚᱠᱟ ᱵᱚᱱ ᱵᱩᱡᱟ? ᱡᱟᱦᱟᱸ ᱫᱚ ᱯᱷᱨᱮᱱᱰᱥᱤᱯ ᱞᱮᱠᱟᱱ ᱠᱟᱛᱷᱟ, ᱡᱮᱢᱚᱱ ᱞᱳᱱᱞᱤᱱᱮᱥ᱾ ᱞᱳᱱᱞᱤᱱᱮᱥ ᱢᱟᱱᱮ ᱮᱠᱟ ᱵᱷᱟᱵᱽ, ᱡᱟᱦᱟᱸ ᱫᱚ ᱵᱨᱮᱵᱷᱟᱨᱤ, ᱱᱚᱣᱟ ᱢᱟ ᱥᱟᱦᱚᱥᱤᱠᱚᱛᱟ᱾ ᱠᱚᱢᱯᱟᱱᱤᱭᱟᱱᱥᱤᱯ ᱚᱠᱟ ᱠᱷᱚᱱ ᱦᱮᱡ ᱠᱟᱱᱟ? ᱠᱚᱢᱯᱟᱱᱤ ᱠᱷᱚᱱ, ᱥᱚᱝᱜᱤ ᱠᱷᱚᱱ, ᱜᱟᱛᱮ ᱠᱷᱚᱱ᱾ ᱛᱟᱦᱞᱮ ᱚᱠᱟᱴᱟᱜ ᱯᱷᱮᱞᱳᱥᱤᱯ ᱨᱮᱱᱟᱜ ᱥᱤᱱᱳᱱᱤᱢ ᱠᱟᱱ ᱛᱟᱵᱚᱱᱟ? ᱚᱯᱥᱮᱱ ᱥᱤ ᱨᱮᱱᱟᱜ᱾ ᱛᱚ ᱥᱟᱶ ᱨᱮ ᱡᱟᱦᱟᱸᱭ ᱛᱟᱦᱮᱱᱟ ᱩᱱᱤ ᱫᱚ ᱜᱟᱛᱮ ᱠᱟᱱᱟᱭ᱾ ᱛᱚ ᱥᱟᱶ ᱨᱮ ᱡᱟᱦᱟᱸᱭ ᱵᱟᱭ ᱛᱟᱦᱮᱱᱟ ᱥᱮ ᱮᱠᱞᱟ ᱮᱠᱞᱟᱭ ᱛᱟᱦᱮᱱᱟ, ᱚᱱᱟᱜᱮ ᱮᱱᱴᱳᱱᱤᱢᱥ ᱦᱩᱭᱩᱜ ᱛᱟᱵᱚᱱᱟ ᱯᱷᱮᱞᱳᱥᱤᱯ ᱨᱮᱱᱟᱜ᱾ ᱛᱚ ᱰᱟᱞ, ᱵᱨᱤᱞᱤᱭᱟᱱᱴ, ᱵᱳᱞᱰᱱᱮᱥ, ᱞᱳᱱᱥᱟᱢᱱᱮᱥ, ᱚᱠᱟᱴᱟᱜ ᱮᱱᱴᱳᱱᱤᱢᱥ ᱠᱟᱱ ᱛᱟᱵᱚᱱᱟ ᱞᱟᱹᱭ ᱯᱮ? ᱮ, ᱵᱤ, ᱥᱤ, ᱰᱤ᱾ ᱯᱷᱮᱞᱳᱥᱤᱯ ᱨᱮᱱᱟᱜ ᱮᱱᱴᱳᱱᱤᱢᱥ, ᱵᱤᱯᱚᱨᱤᱛ ᱥᱚᱵᱫᱚ, ᱚᱯᱥᱮᱱ ᱰᱤ ᱨᱮᱱᱟᱜ ᱞᱳᱱᱥᱟᱢᱱᱮᱥ, ᱞᱳᱱ, ᱞᱳᱱᱞᱤ, ᱡᱟᱦᱟᱸ ᱫᱚ ᱮᱠᱟ ᱵᱷᱟᱵᱽ᱾ ᱛᱟᱦᱞᱮ ᱞᱳᱱᱥᱟᱢᱱᱮᱥ᱾ ᱱᱮᱠᱥᱴ ᱱᱚᱣᱟᱴᱟᱜ᱾ ᱧᱮᱞ ᱯᱮ, ᱱᱚᱣᱟ ᱫᱚ ᱠᱚᱱᱥᱟᱥ᱾ ᱠᱚᱱᱥᱟᱥ ᱢᱟᱱᱮ ᱫᱚ ᱡᱟᱦᱟᱸ ᱫᱚ ᱢᱟᱱᱮ ᱪᱮᱛᱚᱱᱟ ᱛᱟᱦᱮᱱ, ᱱᱚᱝᱠᱟ, ᱢᱟᱱᱮ ᱥᱚᱪᱮᱛᱚᱱ, ᱱᱚᱝᱠᱟ᱾ ᱛᱟᱦᱞᱮ ᱥᱚᱪᱮᱛᱚᱱ ᱠᱷᱟᱱ ᱚᱠᱟᱴᱟᱜ ᱦᱩᱭᱩᱜ ᱛᱟᱵᱚᱱᱟ? ᱮᱣᱮᱨ, ᱢᱟᱭᱤᱱᱰᱞᱮᱥ, ᱠᱮᱭᱟᱨᱞᱮᱥ, ᱞᱳᱱᱞᱤᱱᱮᱥ᱾ ᱥᱚᱪᱮᱛᱚᱱ ᱥᱮ ᱥᱟᱵᱫᱷᱟᱱᱤᱠᱚᱛᱟ, ᱡᱟᱦᱟᱸ ᱫᱚ ᱠᱚᱱᱥᱟᱥ᱾ ᱢᱤᱫᱴᱟᱝ ᱫᱷᱮᱭᱟᱱ ᱛᱟᱦᱮᱱᱟ, ᱡᱟᱦᱟᱸ ᱫᱚ ᱠᱚᱱᱥᱟᱥᱱᱮᱥ, ᱱᱚᱰᱮ ᱠᱚᱱᱥᱟᱥᱱᱮᱥ ᱦᱚᱸ ᱦᱩᱭ ᱛᱟᱦᱮᱸ ᱠᱚᱜᱼᱟ, ᱡᱟᱦᱟᱸ ᱫᱚ ᱮᱠᱤ ᱠᱟᱛᱷᱟ ᱜᱮ ᱠᱟᱱᱟ᱾ 50, ᱱᱮᱥ ᱠᱷᱟᱱ ᱫᱚ ᱱᱟᱣᱩᱱ ᱮᱱ ᱛᱟᱵᱚᱱᱟ᱾ ᱥᱚᱪᱮᱛᱚᱱ ᱠᱟᱛᱷᱟ ᱚᱠᱟ? ᱚᱯᱥᱮᱱ ᱮ ᱨᱮᱱᱟᱜ ᱮᱣᱮᱨ, ᱥᱟᱵᱫᱷᱟᱱ ᱡᱟᱦᱟᱸ ᱫᱚ᱾ ᱟᱨ ᱵᱟᱠᱤ ᱢᱟ ᱡᱮᱢᱚᱱ ᱢᱟᱭᱤᱱᱰᱞᱮᱥ, ᱡᱟᱦᱟᱸ ᱫᱚ ᱢᱚᱱᱮ ᱨᱮᱱᱟᱜ ᱴᱷᱤᱠ ᱵᱟᱹᱱᱩᱜᱼᱟ, ᱢᱟᱱᱮ ᱚᱱᱱᱚᱢᱚᱱᱚᱥᱠᱚ, ᱢᱚᱱ ᱵᱟᱹᱱᱩᱜ ᱛᱟᱭᱟ, ᱮᱴᱟᱜ ᱥᱮᱫ ᱢᱚᱱ ᱛᱟᱭ, ᱠᱮᱭᱟᱨᱞᱮᱥ, ᱞᱳᱱᱞᱤᱱᱮᱥ, ᱱᱚᱣᱟ ᱠᱚᱫᱚ ᱵᱟᱝ ᱠᱟᱱᱟ᱾ ᱛᱟᱦᱞᱮ ᱚᱯᱥᱮᱱ ᱮ ᱨᱮᱱᱟᱜ, ᱛᱟᱦᱞᱮ ᱚᱱᱟ ᱨᱮᱱᱟᱜ ᱮᱱᱴᱳᱱᱤᱢᱥ ᱚᱠᱟ ᱦᱩᱭᱩᱜᱼᱟ? ᱥᱚᱪᱮᱛᱚᱱ ᱨᱮᱱᱟᱜ ᱮᱱᱴᱳᱱᱤᱢᱥ ᱫᱚ ᱡᱟᱦᱟᱸ ᱚᱥᱚᱪᱮᱛᱚᱱ, ᱠᱳᱱᱳ ᱥᱟᱵᱫᱷᱟᱱᱤᱠᱚᱛᱟ ᱨᱮ ᱵᱟᱭ ᱛᱟᱦᱮᱱᱟ᱾ ᱛᱟᱦᱞᱮ ᱚᱠᱟᱴᱟᱜ ᱦᱩᱭᱩᱜ ᱛᱟᱵᱚᱱᱟ? ᱮᱴᱮᱱᱴᱤᱵᱷ ᱢᱟ ᱥᱚᱪᱮᱛᱚᱱ ᱠᱟᱛᱷᱟ ᱜᱮᱵᱚᱱ ᱵᱩᱡᱽ ᱫᱟ, ᱱᱚᱣᱟ ᱢᱟ ᱥᱤᱱᱳᱱᱤᱢ ᱠᱟᱱ ᱠᱚᱱᱥᱤᱭᱟᱥᱱᱮᱥ ᱨᱮᱱᱟᱜ᱾ ᱯᱷᱨᱮᱱᱰ, ᱵᱚᱱᱫᱷᱩᱛᱛᱚ, ᱤᱜᱱᱳᱨᱮᱱᱴ᱾ ᱛᱟᱦᱞᱮ ᱚᱠᱟᱴᱟᱜ ᱠᱟᱱ ᱛᱟᱵᱚᱱᱟ? ᱚᱯᱥᱮᱱ ᱥᱤ ᱨᱮᱱᱟᱜ ᱤᱜᱱᱳᱨᱮᱱᱴ᱾ ᱮᱣᱮᱨ ᱢᱟᱱᱮ ᱱᱚᱣᱟ ᱫᱚ ᱥᱤᱱᱳᱱᱤᱢ ᱨᱮ ᱪᱟᱞᱟᱣ ᱮᱱᱟ, ᱚᱯᱥᱮᱱ ᱥᱤ ᱨᱮᱱᱟᱜ᱾ ᱱᱮᱠᱥᱴ ᱟᱨᱦᱚᱸ ᱧᱮᱞ ᱛᱟᱵᱚᱱ ᱯᱮ, ᱠᱚᱢᱯᱞᱤᱭᱮᱱᱥ᱾ ᱠᱚᱢᱯᱞᱤᱭᱮᱱᱥ ᱫᱚ ᱡᱟᱦᱟᱸ ᱫᱚ ᱢᱟᱱᱱᱚ ᱠᱚᱨᱟ ᱵᱚᱱ ᱵᱩᱡᱟ, ᱡᱟᱦᱟᱸ ᱫᱚ ᱟᱨᱠᱤ ᱢᱤᱫᱴᱟᱝ ᱠᱮᱭᱟᱨ ᱮᱢ ᱱᱚᱝᱠᱟ ᱥᱮ ᱵᱟᱛᱟᱣᱟᱢ, ᱱᱚᱝᱠᱟᱱ ᱠᱟᱛᱷᱟ ᱵᱚᱱ ᱵᱩᱡᱟ᱾ ᱛᱚ ᱠᱚᱢᱯᱞᱤᱭᱮᱱᱥ, ᱠᱚᱢᱯᱞᱟᱭ ᱠᱷᱚᱱ ᱦᱮᱡ ᱟᱠᱟᱱᱟ ᱠᱚᱢᱯᱞᱤᱭᱮᱱᱥ᱾ ᱛᱚ ᱚᱱᱟ ᱨᱮᱱᱟᱜ ᱥᱤᱱᱳᱱᱤᱢ ᱚᱠᱟ? ᱮᱠᱩᱭᱥᱮᱱᱥ, ᱰᱳᱥᱤᱞᱤᱴᱤ, ᱚᱵᱤᱰᱤᱭᱮᱱᱥ, ᱠᱚᱱᱯᱷᱟᱨᱢᱤᱴᱤ᱾ ᱟᱨ ᱮᱱᱴᱳᱱᱤᱢᱥ ᱚᱠᱟ? ᱰᱮᱯᱷᱤᱭᱮᱱᱥ, ᱡᱟᱦᱟᱸ ᱫᱚ ᱵᱤᱨᱳᱫᱷ ᱨᱮᱢ ᱛᱟᱦᱮᱱᱟ, ᱟᱞᱟᱫᱟ ᱨᱮ, ᱢᱟᱱᱱᱚ ᱵᱟᱢ ᱢᱟᱱᱟᱣᱟ, ᱱᱚᱝᱠᱟ ᱰᱮᱯᱷᱤᱭᱮᱱᱥ, ᱰᱤᱥᱚᱵᱤᱰᱤᱭᱮᱱᱥ, ᱚᱵᱤᱰᱤᱭᱮᱱᱥ, ᱰᱤᱥᱚᱵᱤᱰᱤᱭᱮᱱᱥ᱾ ᱤᱱᱴᱨᱟᱠᱴᱮᱵᱤᱞᱤᱴᱤ ᱢᱟᱱᱮ ᱟᱞᱟᱫᱟ ᱨᱮ ᱛᱟᱦᱮᱱ, ᱨᱤᱠᱟᱞᱥᱤᱴᱨᱮᱱᱥ ᱵᱤᱨᱚᱛᱚ ᱨᱮ ᱛᱟᱦᱮᱱ᱾ ᱱᱮᱠᱥᱴ ᱧᱮᱞ ᱯᱮ, ᱠᱚᱢᱯᱳᱥᱟᱨ᱾ ᱠᱚᱢᱯᱳᱥᱟᱨ ᱢᱟᱱᱮ ᱚᱠᱟ? ᱡᱟᱦᱟᱸ ᱫᱚ ᱤᱠᱩᱭᱱᱤᱢᱤᱴᱤ ᱥᱮ ᱤᱠᱩᱭᱞᱤᱵᱨᱤᱭᱟᱢ ᱥᱮ ᱯᱞᱮᱥᱤᱰᱤᱴᱤ, ᱥᱮᱝᱯᱷᱚᱭᱮᱰ, ᱥᱮᱨᱮᱱᱤᱴᱤ᱾ ᱟᱨ ᱮᱱᱴᱳᱱᱤᱢᱥ ᱛᱟᱵᱚᱱ ᱮᱡᱤᱴᱮᱥᱚᱱ, ᱰᱤᱥᱠᱚᱢᱯᱳᱥᱟᱨ, ᱯᱟᱨᱴᱩᱨᱵᱮᱥᱚᱱ, ᱱᱚᱝᱠᱟ᱾ ᱱᱮᱠᱥᱴ ᱧᱮᱞ ᱯᱮ ᱠᱚᱢᱯᱨᱟᱭᱤᱡ᱾ ᱡᱟᱦᱟᱱᱟᱜ ᱥᱤᱱᱳᱱᱤᱢ ᱫᱚ ᱤᱱᱠᱞᱩᱰ, ᱠᱚᱱᱴᱮᱱ, ᱠᱚᱱᱥᱤᱥᱴ, ᱠᱚᱢᱯᱳᱥᱴ, ᱠᱚᱱᱥᱴᱤᱴᱤᱭᱩᱴ ᱥᱮ ᱢᱮᱰ ᱦᱚᱸ ᱦᱩᱭᱩᱜᱼᱟ, ᱢᱮᱰ ᱚᱯᱷ, ᱡᱟᱦᱟᱸ ᱫᱚ ᱥᱚᱝᱜᱚᱴᱷᱚᱱ, ᱡᱟᱦᱟᱸ ᱫᱚ ᱛᱳᱭᱨᱤ ᱛᱟᱦᱮᱱ ᱟᱨᱠᱤ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱟᱵᱟᱨ ᱜᱷᱟᱴᱛᱤ ᱛᱟᱦᱮᱱᱟ, ᱠᱳᱱᱳ ᱠᱚᱢᱯᱞᱤᱴ ᱵᱟᱹᱱᱩᱜᱼᱟ, ᱟᱵᱟᱨ ᱜᱷᱟᱴᱛᱤ ᱛᱟᱦᱮᱱᱟ᱾ ᱠᱚᱢᱯᱨᱟᱭᱤᱡ ᱨᱮᱱᱟᱜ ᱮᱱᱴᱳᱱᱤᱢᱥ ᱨᱤᱡᱮᱠᱴ, ᱞᱮᱠ, ᱮᱠᱥᱠᱞᱩᱰ, ᱮᱠᱥᱮᱯᱴ ᱥᱮ ᱣᱟᱱᱴ ᱦᱚᱸ ᱦᱩᱭᱩᱜᱼᱟ᱾ ᱣᱟᱱᱴ ᱢᱟᱱᱮ ᱪᱟᱣᱟ, ᱱᱚᱣᱟ ᱦᱚᱸ ᱦᱩᱭᱩᱜ ᱛᱟᱵᱚᱱᱟ ᱮᱱᱴᱳᱱᱤᱢᱥ ᱨᱮ᱾ ᱱᱮᱠᱥᱴ ᱠᱚᱱᱥᱤᱞ᱾ ᱠᱚᱱᱥᱤᱞ ᱢᱟᱱᱮ ᱱᱚᱣᱟ ᱫᱚ ᱡᱟᱦᱟᱸ ᱫᱚ ᱩᱠᱩ ᱵᱚᱱ ᱵᱩᱡᱟ, ᱡᱮ ᱡᱟᱦᱟᱱᱟᱜ ᱩᱠᱩᱭᱟ᱾ ᱛᱚ ᱚᱠᱟ ᱥᱤᱱᱳᱱᱤᱢ? ᱵᱟᱨᱤ᱾ ᱵᱟᱨᱤ ᱢᱟᱱᱮ ᱵᱚᱱ ᱵᱟᱲᱟᱭᱟ ᱡᱟᱦᱟᱸ ᱫᱚ ᱛᱚᱯᱟ, ᱠᱮᱪ, ᱮᱱᱥᱠᱚᱱᱥ, ᱦᱟᱭᱤᱰ, ᱥᱤᱠᱨᱮᱴ, ᱰᱤᱥᱜᱟᱭᱤᱡ᱾ ᱰᱤᱥᱜᱟᱭᱤᱡ ᱡᱮᱢᱚᱱ ᱪᱷᱚᱫᱽᱫᱚᱵᱮᱥ ᱠᱷᱚᱱ ᱦᱮᱡ ᱟᱠᱟᱱᱟ᱾ ᱪᱷᱚᱫᱽᱫᱚᱵᱮᱥ ᱫᱚ ᱚᱠᱚᱭ? ᱡᱟᱦᱟᱸᱭ, ᱚᱠᱚᱭ ᱪᱷᱚᱫᱽᱫᱚᱵᱮᱥᱚᱜᱼᱟᱭ? ᱡᱟᱦᱟᱸᱭ ᱟᱡ ᱮ ᱩᱠᱩᱜ ᱟᱭ, ᱢᱤᱫᱴᱟᱝ ᱨᱩᱯ ᱛᱟᱭ ᱟᱨ ᱢᱤᱫ ᱨᱚᱠᱚᱢᱮ ᱥᱟᱡᱟᱜᱼᱟ, ᱛᱟᱦᱞᱮ ᱫᱚ ᱚᱱᱟ ᱦᱚᱸ ᱩᱠᱩ ᱠᱟᱛᱷᱟ ᱜᱮ ᱦᱩᱭᱱᱟ᱾ ᱡᱮᱢᱚᱱ ᱥᱤᱠᱨᱮᱴ, ᱡᱟᱦᱟᱸ ᱫᱚ ᱠᱳᱱᱳ ᱜᱩᱯᱛᱚ ᱡᱤᱱᱤᱥ ᱥᱮ ᱜᱩᱯᱛᱚ ᱠᱟᱛᱷᱟ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱵᱟᱝᱢᱟ ᱳᱯᱮᱱᱞᱤ, ᱠᱳᱱᱳ ᱫᱟᱱᱟᱝ ᱵᱟᱝ ᱛᱟᱦᱮᱱᱟ, ᱡᱟᱦᱟᱸ ᱫᱚ ᱡᱷᱚᱛᱚ ᱦᱚᱲ ᱜᱮᱠᱚ ᱧᱮᱞ ᱧᱟᱢᱟ, ᱡᱮᱢᱚᱱ ᱰᱤᱥᱯᱞᱮ, ᱮᱠᱥᱤᱵᱤᱴ, ᱨᱤᱵᱷᱤᱞ, ᱯᱨᱚᱠᱟᱥᱥᱚ, ᱡᱟᱦᱟᱸ ᱫᱚ ᱟᱱᱵᱷᱤᱞ, ᱰᱤᱥᱵᱷᱟᱞᱡᱽ, ᱰᱤᱥᱠᱞᱳᱡᱽ, ᱠᱞᱳᱡᱽ ᱫᱚ ᱵᱟᱝ ᱠᱟᱱᱟ, ᱰᱤᱥᱠᱞᱳᱡᱽ, ᱳᱯᱮᱱ ᱡᱟᱦᱟᱸ ᱫᱚᱵᱚᱱ ᱵᱩᱡᱟ, ᱮᱠᱥᱯᱳᱡᱽ, ᱱᱚᱝᱠᱟ᱾ ᱱᱮᱠᱥᱴ ᱧᱮᱞ ᱯᱮ, ᱠᱚᱱᱥᱤᱰ᱾ ᱠᱚᱱᱥᱤᱰ ᱢᱟᱱᱮ ᱡᱟᱦᱟᱸ ᱫᱚ ᱢᱚᱛ ᱮᱢ᱾ ᱛᱚ ᱡᱟᱦᱟᱸ ᱥᱤᱱᱳᱱᱤᱢ ᱮᱰᱢᱤᱴ, ᱮᱠᱥᱮᱯᱴ, ᱮᱠᱱᱚᱞᱮᱡᱽ, ᱮᱞᱟᱣ ᱥᱮ ᱯᱟᱨᱢᱤᱴ, ᱱᱚᱣᱟ ᱠᱚ ᱦᱩᱭᱩᱜᱼᱟ᱾ ᱛᱚ ᱮᱱᱴᱳᱱᱤᱢᱥ ᱚᱠᱟ, ᱡᱟᱦᱟᱸ ᱫᱚ ᱵᱟᱝᱢᱟ ᱵᱟᱢ ᱥᱤᱠᱟᱨᱟ, ᱢᱚᱛ ᱵᱟᱢ ᱮᱢᱟ, ᱚᱥᱤᱠᱟᱨᱟᱢ᱾ ᱛᱚ ᱰᱤᱱᱟᱭ, ᱨᱤᱡᱮᱠᱴ, ᱰᱤᱥᱮᱞᱟᱣ, ᱰᱤᱥᱮᱱᱴ᱾ ᱱᱮᱠᱥᱴ ᱧᱮᱞ ᱯᱮ, ᱠᱚᱱᱥᱤᱰᱮᱰ᱾ ᱠᱚᱱᱥᱤᱰᱮᱰ ᱫᱚ ᱡᱟᱦᱟᱸᱭ ᱟᱨᱠᱤ ᱟᱹᱰᱤ ᱨᱟᱹᱜᱤ ᱵᱷᱟᱵᱮ ᱛᱟᱦᱮᱱᱟ, ᱢᱤᱫᱴᱟᱝ ᱱᱚᱢᱨᱚ ᱵᱷᱟᱵ ᱫᱚ ᱵᱟᱝ ᱛᱟᱦᱮᱱᱟ, ᱥᱚᱵ ᱥᱚᱢᱚᱭ ᱩᱜᱽᱨᱚ ᱵᱷᱟᱵᱮ ᱛᱟᱦᱮᱱᱟ᱾ ᱡᱟᱦᱟᱸ ᱫᱚ ᱡᱮᱢᱚᱱ ᱥᱳᱞᱮᱱ ᱦᱮᱰᱮᱰ ᱥᱮ ᱵᱷᱮᱱᱜᱞᱳᱨᱤᱭᱟᱥ ᱥᱮ ᱥᱩᱯᱟᱨᱥᱤᱞᱤᱭᱟᱥ ᱥᱮ ᱮᱨᱳᱜᱮᱱᱴ, ᱡᱟᱦᱟᱸᱭ ᱫᱚ ᱟᱨᱠᱤ ᱠᱷᱤᱴᱠᱷᱤᱴ ᱵᱷᱟᱵᱮ ᱛᱟᱦᱮᱱᱟ, ᱥᱮ ᱦᱚᱴᱤ, ᱚᱱ ᱦᱟᱭ ᱦᱚᱨᱥ, ᱦᱩᱵᱨᱤᱥᱴᱤᱠ᱾ ᱛᱚ ᱠᱚᱱᱥᱤᱰᱮᱰ ᱢᱟᱱᱮ ᱡᱟᱦᱟᱸᱭ ᱫᱚ ᱥᱚᱵ ᱥᱚᱢᱚᱭ ᱩᱜᱽᱨᱚ ᱵᱷᱟᱵᱮ ᱛᱟᱦᱮᱱᱟ᱾ ᱛᱚ ᱚᱱᱟ ᱨᱮᱱᱟᱜ ᱮᱱᱴᱳᱱᱤᱢᱥ ᱚᱠᱟ, ᱡᱟᱦᱟᱸ ᱫᱚ ᱦᱟᱢᱵᱮᱞ, ᱱᱚᱢᱨᱚᱭ ᱛᱟᱦᱮᱱᱟ, ᱢᱚᱰᱮᱥᱴ, ᱱᱚᱣᱟ ᱢᱟᱱᱮ ᱦᱚᱸ ᱱᱚᱢᱨᱚ ᱜᱮ, ᱥᱟᱨᱵᱷᱤᱞ ᱥᱮ ᱥᱟᱨᱵᱷᱤᱭᱮᱱᱴ, ᱡᱟᱦᱟᱸ ᱫᱚ ᱟᱨᱠᱤ ᱱᱚᱢᱨᱚ, ᱪᱮᱫᱠᱟᱭ ᱛᱟᱦᱮᱱᱟ? ᱵᱟᱝᱢᱟ ᱱᱚᱢᱨᱚᱭ ᱛᱟᱦᱮᱱᱟ, ᱩᱜᱽᱨᱚ ᱫᱚ ᱵᱟᱝ᱾ ᱧᱮᱞ ᱯᱮ, ᱠᱚᱱᱠᱟᱨ᱾ ᱠᱚᱱᱠᱟᱨ ᱢᱟᱱᱮ ᱦᱚᱸ ᱢᱚᱛ ᱮᱢ, ᱡᱟᱦᱟᱸ ᱫᱚ᱾ ᱛᱚ ᱚᱱᱟ ᱨᱮᱱᱟᱜ ᱥᱤᱱᱳᱱᱤᱢ ᱮᱯᱨᱩᱵᱷ, ᱮᱜᱽᱨᱤ, ᱠᱚᱱᱥᱮᱱᱴ ᱥᱮ ᱮᱱᱰᱳᱨᱥ᱾ ᱮᱱᱴᱳᱱᱤᱢᱥ ᱚᱠᱟ ᱦᱩᱭᱩᱜᱼᱟ? ᱡᱟᱦᱟᱸ ᱫᱚ ᱢᱚᱛ ᱵᱟᱭ ᱮᱢᱟ, ᱡᱮᱢᱚᱱ ᱰᱤᱯᱷᱟᱨ, ᱵᱟᱝᱢᱟ ᱵᱷᱤᱱᱱᱚ, ᱰᱤᱥᱮᱜᱽᱨᱤ, ᱰᱤᱥᱮᱱᱴ, ᱚᱯᱳᱡ, ᱡᱟᱦᱟᱸᱭ ᱫᱚ ᱵᱟᱝᱢᱟ ᱵᱤᱯᱚᱠᱠᱷᱚ ᱨᱮ ᱛᱟᱦᱮᱱᱟ, ᱚᱯᱳᱡ ᱨᱮ ᱛᱟᱦᱮᱱᱟ, ᱰᱤᱱᱟᱭ, ᱰᱤᱥᱮᱞᱟᱣ, ᱱᱚᱣᱟ ᱠᱚ᱾ ᱧᱮᱞ ᱯᱮ, ᱠᱚᱱᱯᱷᱤᱥᱠᱮᱴ᱾ ᱠᱚᱱᱯᱷᱤᱥᱠᱮᱴ ᱢᱟᱱᱮ ᱥᱚᱝᱡᱩᱠᱛᱚ ᱥᱮ ᱡᱩᱠᱛᱚ ᱨᱮ ᱛᱟᱦᱮᱱ᱾ ᱛᱚ ᱡᱟᱦᱟᱸ ᱫᱚ ᱮᱴᱟᱪ ᱥᱮ ᱮᱠᱥᱯᱨᱳᱯᱨᱤᱭᱮᱴ, ᱤᱢᱯᱟᱣᱩᱱᱰ, ᱜᱨᱮᱵ, ᱥᱤᱡ, ᱱᱚᱣᱟ ᱠᱚ᱾ ᱛᱚ ᱮᱱᱴᱳᱱᱤᱢᱥ ᱚᱠᱟ? ᱡᱟᱦᱟᱸ ᱫᱚ ᱟᱲᱟᱜ ᱜᱤᱰᱤ ᱠᱟᱜ, ᱡᱮᱢᱚᱱ ᱨᱤᱞᱤᱡ, ᱨᱤᱴᱟᱨᱱ, ᱨᱮᱱᱰᱟᱨ, ᱥᱟᱨᱮᱱᱰᱟᱨ, ᱭᱤᱞᱰ, ᱱᱚᱣᱟ ᱠᱚ᱾ ᱛᱚ ᱪᱮᱫ? ᱠᱚᱱᱯᱷᱤᱥᱠᱮᱴ ᱢᱟᱱᱮ ᱡᱟᱦᱟᱸ ᱫᱚ ᱫᱷᱚᱨᱮ ᱨᱟᱠᱷᱟ ᱥᱮ ᱥᱚᱝᱡᱩᱠᱛᱚ ᱦᱚᱭᱮ ᱛᱷᱟᱠᱟ, ᱢᱟᱱᱮ ᱡᱚᱲᱤᱛᱚ ᱦᱚᱭᱮ ᱛᱷᱟᱠᱟ ᱡᱚᱲᱟᱣ ᱠᱟᱛᱮ᱾ ᱱᱮᱠᱥᱴ ᱧᱮᱞ ᱯᱮ ᱠᱚᱱᱯᱷᱞᱤᱠᱴ᱾ ᱠᱚᱱᱯᱷᱞᱤᱠᱴ ᱢᱟᱱᱮ ᱡᱟᱦᱟᱸ ᱫᱚ ᱫᱟᱱᱫᱤᱠ, ᱡᱟᱦᱟᱸ ᱫᱚ ᱡᱷᱚᱜᱽᱲᱟ ᱡᱷᱟᱹᱴᱤ᱾ ᱛᱚ ᱥᱤᱱᱳᱱᱤᱢ ᱠᱚ ᱱᱚᱣᱟ ᱠᱟᱱᱟ ᱰᱤᱥᱟᱠᱚᱨᱰ, ᱰᱤᱥᱦᱟᱨᱢᱚᱱᱤ, ᱤᱱᱯᱷᱟᱭᱴᱤᱝ, ᱠᱣᱟᱨᱮᱞ ᱥᱮ ᱰᱤᱥᱠᱚᱨᱰ, ᱰᱤᱥᱯᱤᱭᱩᱴ, ᱱᱚᱣᱟ ᱠᱚ᱾ ᱧᱮᱞ ᱯᱮ ᱦᱟᱨᱢᱚᱱᱤ ᱞᱟᱦᱟᱨᱮ ᱰᱤᱥᱦᱟᱨᱢᱚᱱᱤ, ᱦᱟᱨᱢᱚᱱᱤ ᱵᱚᱱ ᱵᱟᱲᱟᱭᱟ ᱢᱤᱞᱮ ᱢᱤᱥᱮ ᱛᱷᱟᱠᱟ, ᱛᱚ ᱚᱱᱟ ᱞᱟᱦᱟᱨᱮ ᱰᱤᱥ ᱦᱮᱡ ᱠᱟᱱᱟ ᱢᱟᱱᱮ ᱚᱯᱳᱡᱤᱴ ᱮᱱᱟ᱾ ᱡᱟᱦᱟᱸ ᱫᱚ ᱫᱚᱱᱫᱚ ᱥᱮ ᱫᱟᱱᱫᱤᱠ ᱵᱷᱟᱵ, ᱢᱤᱞᱮ ᱢᱤᱥᱮ ᱵᱟᱝ ᱛᱟᱦᱮᱱ ᱢᱟᱱᱮ ᱜᱮ ᱫᱚᱱᱫᱚ ᱵᱷᱟᱵ ᱛᱟᱦᱮᱱ᱾ ᱛᱚ ᱚᱱᱟ ᱨᱮᱱᱟᱜ ᱮᱱᱴᱳᱱᱤᱢᱥ ᱡᱟᱦᱟᱸ ᱫᱚ ᱵᱟᱝᱢᱟ ᱱᱟᱯᱟᱭ ᱛᱮ ᱛᱟᱦᱮᱱ, ᱡᱮᱢᱚᱱ ᱮᱠᱚᱨᱰ, ᱢᱤᱞᱮᱢᱤᱥᱮ ᱛᱷᱟᱠᱟ, ᱮᱜᱽᱨᱤᱢᱮᱱᱴ, ᱠᱚᱱᱠᱚᱨᱰ, ᱯᱤᱥ, ᱠᱚᱱᱯᱷᱟᱨᱢᱤᱴᱤ, ᱠᱚᱱᱠᱚᱨᱰᱮᱱᱥ, ᱦᱟᱨᱢᱚᱱᱤ, ᱡᱟᱦᱟᱸ ᱫᱚ ᱵᱟᱝᱢᱟ ᱢᱤᱫ ᱥᱟᱶᱛᱮ ᱛᱷᱟᱠᱟᱭ ᱛᱟᱦᱮᱱ ᱥᱮ ᱢᱤᱞᱮᱢᱤᱥᱮ ᱛᱟᱦᱮᱱ᱾ ᱛᱚ ᱧᱮᱞ ᱯᱮ, ᱠᱚᱱᱥᱤᱭᱟᱥᱱᱮᱥ ᱢᱟᱱᱮ ᱮᱛᱷᱤᱠᱮᱞ, ᱚᱱᱮᱥᱴ, ᱢᱚᱨᱟᱞ, ᱯᱨᱤᱱᱥᱤᱯᱮᱞ, ᱥᱠᱨᱩᱯᱩᱞᱟᱥ ᱥᱮ ᱨᱟᱭᱴᱤᱭᱟᱥ᱾ ᱮᱱᱴᱳᱱᱤᱢᱥ, ᱰᱤᱥᱚᱱᱮᱥᱴ, ᱤᱢᱚᱨᱟᱞ, ᱟᱱᱮᱛᱷᱤᱠᱮᱞ, ᱠᱚᱨᱟᱯᱴ᱾ ᱱᱮᱠᱥᱴ ᱧᱮᱞ ᱯᱮ, ᱠᱚᱱᱥᱤᱭᱟᱥ ᱢᱟᱱᱮ ᱮᱣᱮᱨ, ᱡᱟᱦᱟᱸ ᱠᱟᱹᱴᱤᱡ ᱞᱟᱦᱟ ᱜᱮᱵᱚᱱ ᱧᱮᱞ ᱠᱮᱫᱟ, ᱡᱟᱦᱟᱸ ᱫᱚ ᱥᱚᱪᱮᱛᱚᱱ ᱛᱟᱦᱮᱱ, ᱮᱣᱮᱨ, ᱮᱯᱨᱟᱭᱤᱡᱽ, ᱥᱮᱱᱴᱤᱭᱮᱱᱴ, ᱤᱱᱯᱷᱚᱨᱢᱰ᱾ ᱮᱱᱴᱳᱱᱤᱢᱥ ᱠᱚᱫᱚ ᱚᱠᱟ ᱦᱩᱭᱩᱜᱼᱟ? ᱡᱟᱦᱟᱸ ᱫᱚ ᱚᱥᱚᱪᱮᱛᱚᱱ ᱨᱮ ᱛᱟᱦᱮᱱ, ᱡᱮᱢᱚᱱ ᱟᱱᱮᱣᱮᱨ, ᱤᱜᱱᱳᱨᱮᱱᱴ, ᱢᱟᱭᱤᱱᱰᱞᱮᱥ, ᱚᱵᱞᱤᱵᱷᱤᱭᱟᱥ, ᱱᱚᱣᱟ ᱠᱚ᱾ ᱟᱨᱦᱚᱸ ᱧᱮᱞ ᱯᱮ ᱠᱚᱱᱥᱮᱱᱴ᱾ ᱠᱚᱱᱥᱮᱱᱴ ᱢᱟᱱᱮ ᱠᱟᱹᱴᱤᱡ ᱞᱟᱦᱟ ᱜᱮᱵᱚᱱ ᱧᱮᱞ ᱠᱮᱫᱟ, ᱡᱟᱦᱟᱸ ᱫᱚ ᱢᱚᱛ ᱮᱢ᱾ ᱛᱚ ᱚᱱᱟᱜᱮ ᱥᱤᱱᱳᱱᱤᱢ ᱮᱜᱽᱨᱤ, ᱯᱟᱨᱢᱤᱴ, ᱮᱠᱥᱤᱰ, ᱮᱥᱮᱱᱴ᱾ ᱮᱱᱴᱳᱱᱤᱢᱥ ᱚᱠᱟ ᱠᱚ ᱦᱩᱭᱩᱜᱼᱟ? ᱚᱵᱡᱮᱠᱴ, ᱰᱤᱱᱟᱭ, ᱰᱤᱥᱮᱜᱽᱨᱤ, ᱰᱤᱥᱮᱱᱴ, ᱰᱤᱯᱷᱟᱨ, ᱱᱚᱣᱟ ᱠᱚ᱾ ᱱᱮᱠᱥᱴ ᱧᱮᱞ ᱯᱮ ᱠᱚᱱᱥᱤᱠᱩᱭᱮᱱᱥ, ᱡᱟᱦᱟᱸ ᱫᱚ ᱤᱢᱯᱚᱨᱴᱮᱱᱥ ᱮᱢ, ᱠᱚᱱᱥᱤᱠᱩᱭᱮᱱᱥ ᱠᱚ᱾ ᱛᱚ ᱧᱮᱞ ᱯᱮ, ᱛᱚ ᱤᱯᱷᱮᱠᱴ, ᱡᱟᱦᱟᱸ ᱫᱚ ᱢᱤᱫᱴᱟᱝ ᱯᱨᱚᱛᱤᱯᱷᱚᱞ ᱧᱟᱢᱚᱜᱼᱟ, ᱤᱢᱯᱚᱨᱴᱮᱱᱥ ᱛᱟᱦᱮᱱᱟ, ᱚᱱᱟ ᱨᱮᱱᱟᱜ ᱯᱨᱚᱛᱤᱯᱷᱚᱞ ᱛᱟᱦᱮᱱᱟ᱾ ᱛᱚ effect, outcome, reaction, result, consequence ᱨᱮᱱᱟᱜ ᱥᱚᱵ ᱥᱚᱢᱚᱭ ᱢᱟᱱᱮ ᱯᱮ ᱫᱤᱥᱟᱹ ᱫᱚᱦᱚ, ᱡᱟᱦᱟᱸ ᱫᱚ ᱯᱨᱚᱛᱤᱯᱷᱚᱞ ᱧᱟᱢᱚᱜᱼᱟ, ᱯᱨᱚᱛᱤᱯᱷᱚᱞ᱾ ᱮᱱᱴᱳᱱᱤᱢᱥ ᱚᱠᱟ ᱦᱩᱭᱩᱜᱼᱟ? ᱡᱟᱦᱟᱸ ᱫᱚ ᱯᱨᱚᱛᱤᱯᱷᱚᱞ ᱵᱟᱝ ᱛᱟᱦᱮᱱᱟ, ᱡᱮᱢᱚᱱ ᱠᱚᱡᱽ, ᱚᱱᱟ ᱨᱮᱱᱟᱜ ᱠᱟᱨᱚᱱ, ᱨᱤᱡᱤᱱ, ᱚᱨᱤᱡᱤᱱ ᱢᱟᱱᱮ ᱵᱮᱥ, ᱵᱷᱤᱛᱛᱤ, ᱚᱱᱟ ᱨᱮᱱᱟᱜ ᱠᱳᱱᱳ ᱯᱨᱚᱛᱤᱯᱷᱚᱞ ᱪᱮᱫ ᱠᱟᱱᱟ ᱵᱟᱵᱚᱱ ᱵᱟᱲᱟᱭᱟ, ᱵᱟᱴ ᱚᱨᱤᱡᱤᱱ ᱠᱟᱱᱟ, ᱚᱱᱟ ᱫᱚ ᱵᱮᱥ ᱠᱟᱱᱟ, ᱱᱤᱢᱱᱚᱛᱚᱢᱚ ᱠᱟᱱᱟ᱾ ᱧᱮᱞ ᱯᱮ, ᱠᱚᱱᱥᱤᱰᱟᱨᱮᱴ᱾ ᱠᱚᱱᱥᱤᱰᱟᱨᱮᱴ ᱢᱟᱱᱮ ᱡᱟᱦᱟᱸᱭ ᱫᱚ ᱢᱤᱫᱴᱟᱝ, ᱡᱟᱦᱟᱸᱭ ᱢᱤᱫ ᱦᱚᱲ ᱵᱷᱟᱵᱽ ᱥᱚᱵ ᱥᱚᱢᱚᱭ ᱟᱨ ᱢᱤᱫ ᱦᱚᱲ ᱵᱷᱟᱵᱽ ᱮᱢᱟᱭᱟ, ᱠᱮᱭᱟᱨᱮ ᱫᱚᱦᱚᱭ ᱛᱟᱭᱟ, ᱱᱚᱝᱠᱟ ᱪᱤᱱᱛᱟᱹᱭᱟ, ᱩᱱᱤ ᱠᱷᱮᱭᱟᱞᱮ ᱫᱚᱦᱚᱭ ᱛᱟᱭᱟ, ᱚᱱᱟ ᱫᱚ ᱠᱚᱱᱥᱤᱰᱟᱨᱮᱴ᱾ ᱛᱚ ᱥᱤᱱᱳᱱᱤᱢ ᱚᱠᱟ? ᱮᱴᱮᱱᱴᱤᱵᱷ, ᱠᱟᱭᱤᱱᱰ, ᱥᱚᱞᱤᱥᱤᱭᱟᱥ, ᱛᱷᱚᱴᱯᱷᱩᱞ, ᱠᱚᱢᱯᱮᱥᱮᱱᱮᱴ, ᱴᱮᱱᱰᱟᱨ᱾ ᱛᱚ ᱮᱱᱴᱳᱱᱤᱢᱥ ᱚᱠᱟ? ᱮᱯᱟᱛᱷᱮᱴᱤᱠ, ᱱᱚᱱᱪᱟᱞᱮᱱᱴ, ᱤᱱᱠᱚᱱᱥᱤᱰᱟᱨᱮᱴ, ᱠᱚᱱᱥᱤᱰᱟᱨᱮᱴ ᱠᱷᱚᱱ ᱤᱱᱠᱚᱱᱥᱤᱰᱟᱨᱮᱴ, ᱡᱟᱦᱟᱸᱭ ᱫᱚ ᱵᱟᱝᱢᱟ ᱠᱳᱱᱳ ᱩᱱᱤ ᱵᱷᱟᱵᱽ ᱵᱟᱭ ᱫᱚᱦᱚᱭᱟ, ᱡᱮᱢᱚᱱ ᱤᱱᱥᱮᱱᱥᱤᱴᱤᱵᱷ, ᱢᱟᱱᱮ ᱠᱳᱱᱳ ᱩᱱᱤᱭᱟᱜ ᱥᱮᱱᱥᱤᱴᱤᱵᱷ ᱵᱟᱹᱱᱩᱜ ᱛᱟᱭᱟ, ᱢᱟᱱᱮ ᱱᱟᱯᱟᱭ ᱵᱟᱭ ᱠᱟᱹᱢᱤᱭᱟ, ᱱᱚᱝᱠᱟ ᱤᱱᱥᱮᱱᱥᱤᱴᱤᱵᱷ᱾ ᱛᱚ ᱞᱟᱹᱭ ᱛᱟᱵᱚᱱ ᱯᱮ ᱚᱠᱟ ᱠᱚ ᱠᱚᱢᱯᱨᱟᱭᱤᱡᱽ, ᱠᱚᱢᱯᱨᱟᱭᱤᱡᱽ ᱨᱮᱱᱟᱜ ᱥᱤᱱᱳᱱᱤᱢ᱾ ᱠᱚᱢᱯᱨᱟᱭᱤᱡᱽ ᱢᱟᱱᱮ ᱚᱠᱟ ᱵᱚᱱ ᱥᱮᱬᱟ ᱠᱮᱫᱟ, ᱡᱟᱦᱟᱸ ᱫᱚ ᱢᱟᱱᱮ ᱥᱚᱝᱜᱚᱴᱷᱤᱛᱚ, ᱡᱟᱦᱟᱸ ᱫᱚ ᱟᱭᱢᱟ ᱥᱟᱛ, ᱟᱭᱢᱟ ᱫᱤᱭᱮ ᱛᱚᱭᱨᱤ ᱠᱟᱱᱟ, ᱚᱠᱟ ᱠᱚ ᱥᱚᱝᱜᱚᱴᱷᱤᱛᱚ ᱠᱟᱛᱷᱟ ᱵᱚᱱ ᱵᱩᱡᱟ ᱡᱟᱦᱟᱸ ᱫᱚ᱾ ᱛᱚ ᱵᱤᱜᱤᱱ, ᱠᱚᱱᱥᱤᱥᱴ, ᱥᱴᱚᱯ, ᱮᱠᱥᱠᱞᱩᱰ, ᱚᱠᱟᱴᱟᱜ ᱢᱟᱱᱮ ᱠᱟᱱᱟ ᱥᱚᱝᱜᱚᱴᱷᱤᱛᱚ? ᱜᱚᱴᱷᱚᱱ ᱠᱟᱛᱷᱟ ᱡᱟᱦᱟᱸ ᱵᱚᱱ, ᱠᱚᱱᱥᱤᱥᱴ᱾ ᱯᱟᱲᱦᱟᱣ ᱠᱟᱜ ᱜᱮᱭᱟ ᱵᱚᱱ ᱡᱮ ᱢᱮᱰ ᱟᱯ ᱚᱯᱷ ᱥᱮ ᱠᱚᱢᱯᱨᱟᱭᱤᱡᱽ ᱚᱯᱷ ᱥᱮ ᱠᱚᱱᱥᱤᱥᱴ ᱚᱯᱷ, ᱡᱟᱦᱟᱸ ᱫᱚ ᱵᱟᱝᱢᱟ ᱛᱚᱭᱨᱤ ᱠᱟᱱᱟ ᱚᱠᱟ ᱠᱚ ᱫᱤᱭᱮ, ᱚᱠᱟ ᱠᱚ ᱫᱤᱭᱮ ᱠᱳᱱᱳ ᱡᱤᱱᱤᱥ ᱛᱚᱭᱨᱤᱜᱼᱟ, ᱡᱟᱦᱟᱸ ᱫᱚ ᱠᱚᱱᱥᱤᱥᱴ ᱚᱯᱷ ᱞᱤᱥᱴ ᱥᱮ ᱠᱚᱱᱴᱮᱠᱥᱴ ᱡᱟᱦᱟᱸ ᱛᱟᱦᱮᱱᱟ ᱟᱨᱠᱤ᱾ ᱛᱚ ᱮᱱᱴᱳᱱᱤᱢᱥ ᱚᱠᱟ ᱦᱩᱭᱩᱜᱼᱟ? ᱯᱩᱨᱟᱹ ᱛᱚᱭᱨᱤ ᱢᱮᱱᱟᱜᱼᱟ, ᱢᱮᱱᱠᱷᱟᱱ ᱜᱷᱟᱹᱴᱛᱤ ᱛᱟᱦᱮᱱᱟ ᱡᱟᱦᱟᱸ ᱫᱚ᱾ ᱛᱚ ᱜᱷᱟᱹᱴᱛᱤ ᱛᱟᱦᱮᱱ ᱨᱮᱱᱟᱜ ᱠᱟᱛᱷᱟ ᱞᱮᱠ, ᱚᱠᱟᱴᱟᱜ? Option A. Option A, ᱞᱮᱠ᱾ ᱞᱮᱠ ᱢᱟᱱᱮ ᱡᱟᱦᱟᱸ ᱫᱚ ᱟᱨᱦᱚᱸ ᱜᱷᱟᱹᱴᱛᱤ ᱛᱟᱦᱮᱱᱟ᱾ ᱱᱮᱠᱥᱴ ᱧᱮᱞ ᱯᱮ, ᱠᱚᱱᱯᱷᱞᱤᱠᱴ, ᱡᱟᱦᱟᱸ ᱫᱚ ᱫᱟᱱᱫᱤᱠ ᱠᱟᱛᱷᱟ ᱥᱮ ᱫᱚᱱᱫᱚ ᱠᱟᱛᱷᱟ ᱥᱮ ᱡᱷᱚᱜᱽᱲᱟ ᱡᱷᱟᱹᱴᱤ, ᱛᱟᱯᱟᱢ᱾ ᱛᱚ ᱚᱠᱟᱴᱟᱜ ᱣᱟᱨᱰ ᱥᱤᱱᱳᱱᱤᱢ ᱠᱟᱱ ᱛᱟᱵᱚᱱᱟ ᱥᱚᱵᱫᱟᱨᱛᱷᱚᱠ? ᱱᱤᱭᱟᱨ, ᱯᱷᱟᱨ, ᱠᱚᱣᱟᱨᱮᱞ, ᱯᱤᱥ᱾ ᱠᱚᱱᱯᱷᱞᱤᱠᱴ ᱢᱟ ᱛᱟᱯᱟᱢ᱾ ᱛᱚ ᱛᱟᱯᱟᱢ ᱧᱮᱞ ᱯᱮ, ᱱᱤᱭᱟᱨ ᱯᱷᱟᱨ ᱫᱚ ᱵᱟᱝ ᱠᱟᱱᱟ, ᱵᱟᱲᱟᱭᱟᱵᱚᱱ ᱛᱚ ᱱᱤᱭᱟᱨ ᱯᱷᱟᱨ ᱢᱟᱱᱮ ᱡᱟᱦᱟᱸ ᱫᱚ ᱱᱤᱭᱟᱨ ᱫᱚ ᱥᱩᱨ, ᱱᱚᱣᱟ ᱢᱟ ᱥᱟᱺᱜᱤᱧ, ᱠᱚᱣᱟᱨᱮᱞ, ᱠᱚᱣᱟᱨᱮᱞ ᱢᱟᱱᱮ ᱡᱷᱚᱜᱽᱲᱟ ᱠᱚᱨᱟ᱾ ᱛᱟᱦᱞᱮ ᱚᱯᱥᱮᱱ ᱥᱤ ᱨᱮᱱᱟᱜ, ᱱᱚᱣᱟ ᱢᱟ ᱥᱟᱱᱛᱤ, ᱱᱚᱣᱟ ᱫᱚ ᱠᱚᱱᱯᱷᱞᱤᱠᱴ ᱨᱮᱱᱟᱜ ᱚᱯᱳᱡᱤᱴ, ᱮᱱᱴᱳᱱᱤᱢᱥ ᱮᱢ ᱦᱩᱭ ᱠᱟᱱᱟ᱾ ᱱᱮᱠᱥᱴ ᱛᱟᱦᱞᱮ ᱮᱱᱴᱳᱱᱤᱢᱥ ᱞᱟᱹᱭ ᱛᱟᱵᱚᱱ ᱯᱮ, ᱠᱚᱱᱯᱷᱞᱤᱠᱴ ᱨᱮᱱᱟᱜ ᱮᱱᱴᱳᱱᱤᱢᱥ ᱚᱠᱟ ᱦᱩᱭᱩᱜᱼᱟ? ᱫᱚᱱᱫᱚ ᱨᱮᱱᱟᱜ ᱮᱱᱴᱳᱱᱤᱢᱥ ᱦᱩᱭᱩᱜᱼᱟ ᱵᱟᱝᱢᱟ ᱥᱟᱱᱛᱤ ᱵᱷᱟᱵᱽ᱾ Option B. ᱥᱮ ᱥᱩᱞᱩᱠ᱾ ᱰᱤᱥᱠᱚᱨᱰ, ᱮᱠᱚᱨᱰ, ᱮᱯᱞᱚᱰ, ᱞᱚᱨᱰ᱾ Option D. ᱚᱠᱟ? ᱚᱯᱥᱮᱱ ᱵᱤ, ᱴᱷᱤᱠ᱾ ᱮᱠᱚᱨᱰ, ᱵᱟᱝᱢᱟ ᱢᱤᱞᱮᱢᱤᱥᱮ ᱛᱷᱟᱠᱟ ᱡᱟᱦᱟᱸ ᱫᱚ᱾ ᱱᱮᱠᱥᱴ, ᱠᱚᱱᱥᱮᱱᱴ, ᱢᱚᱛᱟᱢᱚᱛ ᱡᱟᱦᱟᱸ ᱫᱚᱵᱚᱱ ᱵᱩᱡᱟ, ᱢᱚᱛ ᱮᱢ᱾ ᱡᱮᱢᱚᱱ ᱚᱯᱤᱱᱤᱭᱚᱱ ᱦᱚᱸ ᱦᱩᱭ ᱫᱟᱲᱮᱭᱟ ᱛᱟᱵᱚᱱᱟ᱾ ᱛᱚ ᱚᱠᱟ ᱠᱚ ᱦᱩᱭᱩᱜᱼᱟ ᱢᱚᱛ ᱮᱢ, ᱡᱟᱦᱟᱸ ᱫᱚ ᱚᱯᱤᱱᱤᱭᱚᱱ ᱥᱟᱶᱛᱮ ᱞᱤᱝᱠ ᱢᱮᱱᱟᱜᱼᱟ? ᱯᱟᱨᱢᱤᱴ, ᱠᱟᱭᱤᱱᱰ, ᱨᱤᱡᱮᱱ, ᱰᱤᱥᱮᱞᱟᱣ᱾ A. Option A, permit. Next ᱛᱟᱦᱞᱮ ᱮᱱᱴᱳᱱᱤᱢᱥ ᱞᱟᱹᱭ ᱛᱟᱵᱚᱱ ᱯᱮ, ᱡᱟᱦᱟᱸ ᱫᱚ ᱵᱤᱯᱚᱨᱤᱛ ᱥᱚᱵᱫᱚ᱾ ᱢᱚᱛ ᱮᱢ ᱨᱮᱱᱟᱜ ᱵᱤᱯᱚᱨᱤᱛ ᱦᱩᱭᱩᱜᱼᱟ ᱵᱟᱝ, ᱢᱚᱛ ᱵᱟᱝ ᱮᱢ ᱥᱮ ᱠᱳᱱᱳ ᱚᱥᱤᱠᱟᱨ ᱠᱚᱨᱟ, ᱨᱤᱡᱮᱠᱴ ᱠᱚᱨᱟ, ᱱᱚᱝᱠᱟᱱ ᱠᱟᱛᱷᱟ᱾ ᱛᱚ ᱮᱱᱴᱳᱱᱤᱢᱥ ᱵᱟᱪᱷᱟᱣ ᱛᱟᱵᱚᱱ ᱯᱮ, ᱚᱠᱟᱴᱟᱜ ᱦᱩᱭᱩᱜᱼᱟ ᱱᱚᱰᱮ? ᱛᱟᱦᱞᱮ ᱮᱰᱢᱤᱴ, ᱮᱞᱟᱣ, ᱰᱤᱱᱟᱭ, ᱠᱨᱩᱭᱮᱞᱴᱤ᱾ ᱰᱤᱱᱟᱭ, ᱥᱤ᱾ ᱚᱯᱥᱮᱱ ᱡᱟᱦᱟᱸ ᱴᱷᱤᱠ ᱦᱩᱭᱩᱜ, ᱵᱷᱩᱞ ᱦᱩᱭᱩᱜ ᱞᱟᱹᱭ ᱛᱟᱵᱚᱱ ᱯᱮ, ᱚᱠᱟᱴᱟᱜ ᱦᱩᱭᱩᱜᱼᱟ? A, B, C, D? Option C. Option C. ᱴᱷᱤᱠ, ᱡᱟᱦᱟᱸ ᱫᱚ ᱰᱤᱱᱟᱭ ᱢᱟᱱᱮ ᱚᱥᱤᱠᱟᱨ ᱠᱚᱨᱟ᱾ ᱱᱮᱠᱥᱴ ᱧᱮᱞ ᱯᱮ, ᱠᱚᱱᱥᱤᱰᱟᱨᱮᱴ᱾ ᱠᱚᱱᱥᱤᱰᱟᱨᱮᱴ ᱢᱟᱱᱮ ᱡᱟᱦᱟᱸᱭ ᱵᱷᱟᱞᱮ ᱠᱷᱮᱭᱟᱞᱮ ᱫᱚᱦᱚᱭᱟ᱾ ᱛᱚ ᱵᱷᱟᱞᱮ ᱡᱟᱦᱟᱸᱭ ᱠᱷᱮᱭᱟᱞᱮ ᱫᱚᱦᱚᱭᱟ, ᱠᱟᱣᱟᱨᱰᱟᱭᱤᱥ ᱥᱮ ᱵᱨᱮᱵᱷᱟᱨᱤ ᱥᱮ ᱮᱴᱮᱱᱴᱤᱵᱷ ᱥᱮ ᱱᱚᱱᱪᱮᱞᱮᱱᱴ, ᱚᱠᱟ ᱞᱮᱠᱟᱱᱤᱡ ᱠᱟᱱᱟ ᱩᱱᱤ ᱫᱚ? ᱠᱟᱣᱟᱨᱰᱟᱭᱤᱥ ᱢᱟ ᱵᱷᱤᱨᱩ, ᱵᱨᱮᱵᱷᱟᱨᱤ ᱱᱚᱣᱟ ᱢᱟ ᱥᱟᱦᱚᱥᱤᱠᱚᱛᱟ, ᱮᱴᱮᱱᱴᱤᱵᱷ ᱡᱟᱦᱟᱸᱭ ᱫᱚ ᱮᱴᱮᱱᱴᱤᱵᱷ ᱮ ᱛᱟᱦᱮᱱᱟ, ᱠᱷᱮᱭᱟᱞᱮ ᱫᱚᱦᱚᱭᱟ᱾ ᱛᱟᱦᱞᱮ ᱚᱯᱥᱮᱱ ᱚᱠᱟᱴᱟᱜ ᱦᱩᱭᱩᱜ ᱛᱟᱵᱚᱱᱟ? ᱥᱤ ᱨᱮᱱᱟᱜ᱾ ᱟᱨ ᱮᱱᱴᱳᱱᱤᱢᱥ ᱞᱟᱹᱭ ᱛᱟᱵᱚᱱ ᱯᱮ, ᱛᱟᱦᱞᱮ ᱚᱠᱟ ᱦᱩᱭᱩᱜᱼᱟ? ᱠᱚᱱᱥᱤᱰᱟᱨᱮᱴ᱾ A, B, C, D. ᱠᱚᱱᱥᱤᱰᱟᱨᱮᱴ ᱢᱟᱱᱮᱧ ᱞᱟᱹᱭᱫᱟ ᱡᱟᱦᱟᱸᱭ ᱫᱚ ᱱᱟᱯᱟᱭ ᱠᱷᱮᱭᱟᱞᱮ ᱫᱚᱦᱚᱭᱟ᱾ ᱚᱯᱥᱮᱱ ᱮ, ᱤᱱᱥᱮᱱᱥᱤᱴᱤᱵᱷ, ᱢᱟᱱᱮ ᱱᱟᱯᱟᱭ ᱵᱟᱭ ᱵᱮᱣᱦᱟᱨᱟ, ᱱᱚᱝᱠᱟ᱾ ᱱᱮᱠᱥᱴ ᱟᱨᱦᱚᱸ ᱧᱮᱞ ᱯᱮ᱾ ᱠᱚᱱᱥᱳᱞ᱾ ᱠᱚᱱᱥᱳᱞ ᱢᱟᱱᱮ ᱛᱚᱵᱚᱱ ᱵᱩᱡᱟ ᱡᱮ ᱥᱚᱱᱛᱩᱥᱴᱚ ᱠᱚᱨᱟ ᱥᱮ ᱥᱟᱱᱛᱚᱱᱟ ᱮᱢ, ᱱᱚᱝᱠᱟ ᱵᱟᱱᱟᱨ ᱜᱮ, ᱥᱚᱱᱛᱩᱥᱴᱚ ᱠᱚᱨᱟ, ᱥᱟᱱᱛᱚᱱᱟ ᱮᱢ᱾ ᱛᱚ ᱥᱤᱱᱳᱱᱤᱢ ᱚᱠᱟ? ᱠᱟᱢ, ᱥᱳᱞᱮᱥ, ᱠᱚᱢᱯᱷᱳᱨᱴ, ᱡᱟᱦᱟᱸ ᱫᱚ ᱟᱨᱠᱤ, ᱡᱟᱦᱟᱸ ᱫᱚ ᱟᱨᱠᱤ ᱢᱤᱫᱴᱟᱝ ᱱᱚᱢᱨᱚᱛᱟ ᱥᱮ ᱥᱟᱱᱛᱚᱢᱚᱭ, ᱡᱮᱢᱚᱱ ᱠᱟᱢ, ᱠᱟᱢ ᱫᱚ ᱠᱣᱟᱭᱤᱴ ᱥᱮ ᱥᱟᱭᱞᱮᱱᱴ ᱥᱮ ᱥᱟᱱᱛᱚ ᱵᱚᱱ ᱵᱩᱡᱟ᱾ ᱥᱚᱞᱮᱥ, ᱡᱟᱦᱟᱸ ᱫᱚ ᱮᱠᱟ ᱵᱷᱟᱵ ᱵᱚᱱ ᱵᱩᱡᱟ, ᱥᱮ ᱥᱮ ᱥᱟᱱᱛᱚ ᱡᱟᱦᱟᱸ ᱫᱚ, ᱠᱚᱢᱯᱷᱳᱨᱴ ᱡᱟᱦᱟᱸ ᱫᱚ ᱱᱟᱯᱟᱭ ᱵᱚᱱ ᱵᱩᱡᱟ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱢᱤᱫᱴᱟᱝ ᱥᱟᱱᱛᱚᱱᱟ ᱵᱟᱝ ᱮᱢ ᱠᱟᱛᱮ ᱢᱤᱫᱴᱟᱝ ᱢᱤᱫ ᱦᱚᱲ ᱴᱚᱨᱪᱟᱨ ᱥᱮ ᱢᱤᱫᱴᱟᱝ ᱥᱚᱢᱚᱥᱥᱟ ᱨᱮ ᱫᱚᱦᱚ ᱠᱟᱭ, ᱡᱮᱢᱚᱱ ᱰᱤᱥᱴᱨᱮᱥ, ᱢᱤᱫᱴᱟᱝ ᱪᱟᱯ ᱨᱮ ᱫᱚᱦᱚ ᱠᱟᱭ, ᱴᱚᱨᱢᱮᱱᱴ, ᱴᱚᱨᱪᱟᱨ, ᱴᱨᱟᱵᱮᱞ, ᱟᱯᱥᱮᱴ, ᱪᱤᱱᱛᱤᱛᱚ ᱵᱷᱟᱵ ᱥᱮ ᱮᱱᱥᱤᱭᱟᱥ, ᱱᱚᱣᱟ ᱠᱚ ᱦᱩᱭᱩᱜᱼᱟ᱾ ᱱᱮᱠᱥᱴ ᱧᱮᱞ ᱯᱮ, ᱠᱚᱱᱥᱯᱤᱠᱩᱣᱟᱥ᱾ ᱠᱚᱱᱥᱯᱤᱠᱩᱣᱟᱥ ᱢᱟᱱᱮ ᱡᱟᱦᱟᱸ ᱫᱚ ᱥᱚᱪᱪᱷᱚ ᱥᱮ ᱡᱟᱦᱟᱸ ᱫᱚ ᱟᱨᱠᱤ ᱱᱳᱴᱤᱥᱮᱵᱮᱞ ᱥᱮ ᱧᱮᱞᱚᱜ, ᱢᱟᱱᱮ ᱫᱟᱱᱟᱝ ᱠᱟᱛᱷᱟ ᱫᱚ ᱵᱟᱝ, ᱡᱟᱦᱟᱸ ᱫᱚ ᱳᱯᱮᱱ ᱠᱟᱛᱷᱟ, ᱠᱚᱱᱥᱯᱤᱠᱩᱣᱟᱥ ᱢᱟᱱᱮ ᱥᱚᱪᱪᱷᱚ ᱥᱮ ᱥᱯᱚᱥᱴᱚ ᱵᱚᱱ ᱵᱩᱡᱟ᱾ ᱛᱚ ᱡᱟᱦᱟᱸ ᱫᱚ ᱰᱤᱥᱴᱤᱝᱜᱩᱭᱤᱥ ᱥᱮ ᱯᱨᱚᱢᱤᱱᱮᱱᱴ ᱥᱮ ᱚᱵভিᱭᱟᱥ, ᱵᱷᱤᱡᱤᱵᱮᱞ, ᱱᱳᱴᱤᱥᱮᱵᱮᱞ, ᱥᱮᱞᱟᱭᱮᱱᱴ ᱥᱮ ᱥᱴᱨᱟᱭᱠᱤᱝ, ᱱᱚᱣᱟ ᱠᱚ ᱥᱤᱱᱳᱱᱤᱢ, ᱡᱟᱦᱟᱸ ᱫᱚ ᱥᱚᱪᱪᱷᱚ ᱥᱮ ᱥᱯᱚᱥᱴᱚ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱥᱚᱪᱪᱷᱚ ᱫᱚ ᱵᱟᱝ ᱠᱟᱱᱟ, ᱥᱯᱚᱥᱴᱚ ᱫᱚ ᱵᱟᱝ ᱠᱟᱱᱟ, ᱚᱥᱯᱚᱥᱴᱚᱛᱟ ᱥᱮ ᱫᱟᱱᱟᱝ, ᱡᱮᱢᱚᱱ ᱠᱚᱱᱥᱤᱞᱰ, ᱚᱵᱥᱠᱤᱭᱟᱨᱰ, ᱦᱤᱰᱮᱱ, ᱟᱱᱮᱯᱟᱨᱮᱱᱴ᱾ ᱮᱯᱟᱨᱮᱱᱴ ᱠᱷᱚᱱ ᱦᱮᱡ ᱟᱠᱟᱱᱟ ᱟᱱᱮᱯᱟᱨᱮᱱᱴ᱾ ᱮᱯᱟᱨᱮᱱᱴ ᱢᱟᱱᱮ ᱡᱟᱦᱟᱸ ᱫᱚ ᱧᱮᱞᱚᱜ, ᱟᱱᱮᱯᱟᱨᱮᱱᱴ ᱢᱟᱱᱮ ᱵᱟᱝ ᱧᱮᱞᱚᱜ᱾ ᱤᱱᱥᱤᱜᱱᱤᱯᱷᱤᱠᱮᱱᱴ, ᱡᱟᱦᱟᱸ ᱫᱚ ᱠᱳᱱᱳ ᱚᱱᱟ ᱨᱮᱱᱟᱜ ᱤᱢᱯᱚᱨᱴᱮᱱᱥ ᱵᱟᱝ ᱛᱟᱦᱮᱱ᱾ ᱴᱨᱟᱭᱵᱷᱤᱭᱟᱞ, ᱡᱟᱦᱟᱸ ᱫᱚ ᱥᱚᱪᱪᱷᱚ ᱵᱟᱝ᱾ ᱱᱮᱠᱥᱴ ᱧᱮᱞ ᱯᱮ, ᱠᱚᱱᱥᱯᱟᱭᱟᱨ᱾ ᱠᱚᱱᱥᱯᱟᱭᱟᱨ ᱫᱚ ᱡᱟᱦᱟᱸ ᱫᱚ ᱵᱚᱱ ᱵᱩᱡᱟ ᱵᱮᱥ ᱫᱟᱱᱟᱝ, ᱡᱟᱦᱟᱸᱭ ᱜᱮ ᱢᱤᱫ ᱦᱚᱲ ᱫᱟᱱᱟᱝ ᱩᱠᱩ ᱩᱠᱩ ᱵᱷᱟᱵ ᱠᱟᱹᱢᱤᱭᱟᱭ ᱱᱚᱝᱠᱟ᱾ ᱛᱚ ᱠᱚᱱᱥᱯᱟᱭᱟᱨ ᱢᱟᱱᱮ ᱞᱩᱠᱤᱭᱮ ᱠᱟᱡᱽ ᱠᱚᱨᱟ ᱡᱟᱦᱟᱸ ᱫᱚ᱾ ᱛᱚ ᱚᱱᱟ ᱨᱮᱱᱟᱜ ᱥᱤᱱᱳᱱᱤᱢ ᱯᱮ ᱧᱮᱞᱟ, ᱠᱚᱞᱤᱭᱩᱰ, ᱠᱚᱱᱴᱨᱟᱭᱤᱵᱷ ᱥᱮ ᱤᱱᱴᱨᱤᱜ ᱥᱮ ᱥᱠᱤᱢ᱾ ᱥᱠᱤᱢ ᱢᱟᱱᱮ ᱵᱟᱲᱟᱭᱟᱵᱚᱱ ᱥᱮ ᱠᱟᱹᱢᱤ᱾ ᱛᱚ ᱠᱟᱹᱢᱤ ᱚᱠᱟ ᱞᱮᱠᱟ ᱠᱟᱹᱢᱤ? ᱵᱟᱝᱢᱟ ᱡᱟᱦᱟᱸ ᱫᱚ ᱞᱩᱠᱤᱭᱮ ᱵᱷᱟᱵ ᱠᱟᱡᱽ ᱠᱚᱨᱟ᱾ ᱛᱚ ᱚᱱᱟ ᱨᱮᱱᱟᱜ ᱮᱱᱴᱳᱱᱤᱢᱥ ᱚᱠᱟ? ᱱᱮᱜᱽᱞᱮᱠᱴ, ᱥᱯᱟᱱ, ᱱᱮᱠᱥᱴ ᱧᱮᱞ ᱯᱮ, ᱠᱚᱱᱥᱴᱟᱨᱱᱮᱥᱚᱱ᱾ ᱠᱚᱱᱥᱴᱟᱨᱱᱮᱥᱚᱱ ᱢᱟᱱᱮ ᱱᱤᱨᱟᱥᱟ ᱥᱮ ᱠᱳᱱᱳ ᱟᱥᱟ ᱵᱟᱝ ᱫᱚᱦᱚ ᱥᱮ ᱦᱚᱛᱚᱵᱩᱫᱽᱫᱷᱤ ᱦᱚᱸ ᱦᱩᱭᱩᱜᱼᱟ᱾ ᱢᱟᱱᱮ ᱢᱤᱫ ᱦᱚᱲ ᱦᱚᱛᱚᱵᱷᱚᱢᱵᱚ ᱨᱮ ᱛᱟᱦᱮᱱᱟ ᱢᱤᱫᱴᱟᱝ, ᱟᱭᱢᱟ ᱜᱟᱱ ᱢᱟᱱᱮ ᱢᱮᱱᱟᱜᱼᱟ ᱠᱚᱱᱥᱴᱟᱨᱱᱮᱥᱚᱱ ᱢᱟᱱᱮ᱾ ᱡᱮᱢᱚᱱ ᱰᱤᱥᱮᱯᱚᱭᱮᱱᱴᱢᱮᱱᱴ, ᱡᱟᱦᱟᱸ ᱫᱚ ᱮᱯᱚᱭᱮᱱᱴᱢᱮᱱᱴ ᱠᱷᱚᱱ ᱰᱤᱥᱮᱯᱚᱭᱮᱱᱴᱢᱮᱱᱴ, ᱢᱟᱱᱮ ᱦᱚᱛᱟᱥ, ᱰᱤᱥᱢᱮ, ᱦᱳᱯᱞᱮᱥᱱᱮᱥ, ᱠᱳᱱᱳ ᱟᱥᱟ ᱵᱟᱝ ᱛᱟᱦᱮᱱ᱾ ᱡᱮᱢᱚᱱ ᱟᱛᱚᱝᱠᱚ, ᱡᱟᱦᱟᱸᱭ ᱡᱩᱫᱤ ᱟᱛᱚᱝᱠᱚ ᱨᱮ ᱛᱟᱦᱮᱱᱟ, ᱛᱚ ᱟᱛᱚᱝᱠᱚ ᱢᱟᱱᱮ ᱚᱱᱟ ᱥᱚᱢᱚᱭ ᱫᱚ ᱪᱮᱫ ᱦᱚᱸ ᱩᱱᱤ ᱵᱟᱭ ᱪᱤᱱᱛᱟᱹ ᱫᱟᱲᱮᱭᱟᱜᱼᱟ, ᱪᱮᱫ ᱦᱚᱸ ᱟᱥᱟ ᱵᱟᱝ ᱛᱟᱦᱮᱱ ᱛᱟᱭᱟ᱾ ᱛᱚ ᱠᱚᱱᱥᱴᱟᱨᱱᱮᱥᱚᱱ ᱢᱟᱱᱮ ᱫᱤᱥᱟᱹ ᱫᱚᱦᱚ ᱠᱟᱜ ᱯᱮ ᱡᱮ ᱡᱟᱦᱟᱸᱭ ᱢᱤᱫᱴᱟᱝ ᱟᱛᱚᱝᱠᱚ ᱨᱮ ᱛᱟᱦᱮᱱᱟ, ᱟᱛᱚᱝᱠᱚ ᱨᱮ ᱛᱟᱦᱮᱱ ᱠᱷᱟᱱ ᱩᱱᱤ ᱫᱚ ᱥᱚᱴᱷᱤᱠ ᱪᱮᱫ ᱦᱚᱸ ᱵᱟᱭ ᱠᱟᱹᱢᱤ ᱫᱟᱲᱮᱭᱟᱜᱼᱟ, ᱦᱚᱛᱚᱵᱷᱚᱢᱵᱚ ᱨᱮ ᱛᱟᱦᱮᱱᱟ, ᱠᱳᱱᱳ ᱟᱥᱟ ᱦᱚᱸ ᱵᱟᱝ ᱛᱟᱦᱮᱱ ᱛᱟᱭᱟ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱥᱟᱱᱛᱤ ᱨᱮ ᱛᱟᱦᱮᱱᱟ, ᱢᱚᱸᱡᱽ ᱨᱮ ᱛᱟᱦᱮᱱᱟ, ᱵᱚᱛᱚᱨ ᱵᱟᱹᱱᱩᱜ ᱛᱟᱭᱟ, ᱱᱚᱝᱠᱟ ᱡᱮᱢᱚᱱ ᱯᱤᱥ, ᱨᱤᱯᱳᱥ, ᱠᱟᱢ, ᱠᱮᱭᱟᱨᱞᱮᱥ, ᱡᱟᱦᱟᱸ ᱫᱚ ᱵᱟᱝᱢᱟ ᱥᱟᱱᱛᱤ ᱨᱮ ᱛᱟᱦᱮᱱᱟ᱾ ᱱᱮᱠᱥᱴ ᱧᱮᱞ ᱯᱮ, ᱠᱚᱱᱴᱟᱢᱤᱱᱮᱴ᱾ ᱠᱚᱱᱴᱟᱢᱤᱱᱮᱴ ᱢᱟᱱᱮ ᱫᱚ ᱵᱚᱱ ᱵᱩᱡᱟ ᱡᱮ ᱫᱩᱥᱤᱛᱚ, ᱥᱮ ᱡᱟᱦᱟᱸ ᱫᱚ ᱫᱩᱥᱤᱛᱚ ᱠᱷᱟᱱ ᱫᱚ ᱯᱤᱭᱳᱨᱤᱴᱤ ᱨᱮᱱᱟᱜ ᱠᱟᱛᱷᱟ ᱵᱟᱝ ᱦᱩᱭᱩᱜ, ᱤᱢᱯᱤᱭᱳᱨ, ᱡᱟᱦᱟᱸ ᱨᱮᱱᱟᱜ ᱫᱚ ᱠᱳᱱᱳ ᱯᱚᱵᱤᱛᱨᱚᱛᱟ ᱵᱟᱝ ᱛᱟᱦᱮᱱᱟ᱾ ᱠᱚᱱᱴᱟᱢᱤᱱᱮᱴ ᱡᱩᱫᱤ ᱫᱩᱥᱤᱛ ᱦᱩᱭᱩᱜᱼᱟ, ᱛᱟᱨ ᱢᱟᱱᱮ ᱫᱚ ᱯᱚᱵᱤᱛᱨᱚᱛᱟ ᱵᱟᱝ ᱛᱟᱦᱮᱱᱟ, ᱡᱮᱢᱚᱱ ᱵᱤᱯᱷᱚᱞ, ᱰᱤᱯᱷᱟᱭᱤᱞ, ᱴᱮᱱᱴ, ᱯᱚᱭᱥᱮᱱ᱾ ᱯᱚᱭᱥᱮᱱ ᱫᱚ ᱵᱤᱥᱟᱠᱛᱚ, ᱵᱤᱥᱟᱠᱛᱚ ᱫᱚ ᱱᱟᱯᱟᱭ ᱫᱚ ᱵᱟᱝ, ᱯᱚᱞᱤᱭᱩᱴ, ᱮᱰᱟᱞᱴᱟᱨᱮᱴ, ᱡᱟᱦᱟᱸ ᱫᱚ ᱯᱚᱵᱤᱛᱨᱚᱛᱟ ᱵᱟᱝ ᱠᱟᱱᱟ᱾ ᱛᱚ ᱚᱱᱟ ᱨᱮᱱᱟᱜ ᱮᱱᱴᱳᱱᱤᱢᱥ ᱚᱠᱟ? ᱡᱟᱦᱟᱸ ᱫᱚ ᱯᱚᱨᱤᱥᱠᱟᱨ ᱯᱚᱨᱤᱪᱷᱚᱱᱱᱚ ᱯᱚᱵᱤᱛᱨᱚᱛᱟ ᱛᱟᱦᱮᱱᱟ, ᱡᱮᱢᱚᱱ ᱯᱟᱨᱡᱽ ᱥᱮ ᱠᱞᱤᱱ, ᱯᱤউᱨᱤᱯᱷᱟᱭ ᱥᱮ ᱠᱞᱤᱱᱥ, ᱱᱚᱝᱠᱟ᱾ ᱱᱮᱠᱥᱴ ᱧᱮᱞ ᱯᱮ, ᱠᱚᱱᱴᱮᱢᱯᱴ᱾ ᱠᱚᱱᱴᱮᱢᱯᱴ ᱢᱟᱱᱮ ᱡᱟᱦᱟᱸ ᱫᱚ ᱚᱥᱚᱢᱢᱟᱱ ᱥᱮ ᱢᱤᱫᱴᱟᱝ ᱚᱥᱚᱢᱢᱟᱱ ᱦᱩᱭᱩᱜᱼᱟ, ᱮᱜᱮᱨ ᱠᱟᱛᱷᱟ ᱦᱩᱭᱩᱜᱼᱟ, ᱡᱟᱦᱟᱸ ᱫᱚ ᱥᱚᱢᱢᱟᱱ ᱵᱟᱝ ᱮᱢ᱾ ᱛᱚ ᱥᱚᱢᱢᱟᱱ ᱡᱟᱦᱟᱸᱭ ᱵᱟᱢ ᱮᱢᱟᱭᱟ, ᱩᱱᱤ ᱥᱚᱸᱜᱮ ᱩᱪᱪᱚ ᱥᱚᱨ ᱛᱮᱢ ᱨᱚᱲᱟ᱾ ᱛᱚ ᱚᱱᱟᱜᱮ ᱠᱚᱱᱴᱮᱢᱯᱴ ᱨᱮᱱᱟᱜ ᱥᱤᱱᱳᱱᱤᱢ ᱥᱠᱚᱨᱱ, ᱰᱤᱥᱨᱤᱜᱟᱨᱰ, ᱰᱤᱥᱰᱮᱱ, ᱡᱟᱦᱟᱸ ᱫᱚ ᱚᱥᱚᱢᱢᱟᱱ᱾ ᱛᱚ ᱮᱱᱴᱳᱱᱤᱢᱥ ᱦᱩᱭᱩᱜ ᱛᱟᱵᱚᱱᱟ ᱨᱤᱜᱟᱨᱰ, ᱢᱟᱱᱚᱛ ᱮᱢ, ᱡᱟᱦᱟᱸ ᱫᱚ ᱮᱯᱨᱩᱵᱷ, ᱨᱮᱥᱯᱮᱠᱴ, ᱥᱚᱢᱢᱟᱱ ᱮᱢ, ᱯᱨᱮᱡᱽ, ᱱᱚᱣᱟ ᱥᱚᱢᱢᱟᱱ ᱮᱢ᱾ ᱨᱤᱡᱮᱠᱴ ᱫᱚ ᱧᱮᱞ ᱦᱩᱭᱩᱜᱼᱟ, ᱦᱩᱭᱩᱜᱼᱟ ᱥᱮ ᱵᱟᱝ᱾ ᱱᱮᱠᱥᱴ ᱧᱮᱞ ᱯᱮ, ᱠᱚᱱᱴᱮᱱᱴ᱾ ᱠᱚᱱᱴᱮᱱᱴ ᱢᱟᱱᱮ ᱫᱤᱥᱟᱹ ᱫᱚᱦᱚ ᱠᱟᱜ ᱯᱮ ᱥᱚᱱᱛᱩᱥᱴᱚ, ᱡᱟᱦᱟᱸ ᱫᱚ ᱡᱟᱦᱟᱸᱭ ᱵᱤᱵᱷᱨᱟᱱᱛᱚ ᱵᱟᱝ ᱛᱟᱦᱮᱱ ᱛᱟᱭᱟ, ᱠᱳᱱᱳ ᱟᱵᱟᱨ ᱪᱤᱱᱛᱟᱹ, ᱢᱟᱱᱮ ᱪᱤᱱᱛᱟᱹ ᱵᱟᱝ ᱛᱟᱦᱮᱱ ᱛᱟᱭᱟ, ᱡᱟᱦᱟᱱᱟᱜ ᱟᱥ ᱛᱟᱦᱮᱱ ᱡᱟᱦᱟᱸ ᱛᱤᱱᱟᱹᱜ ᱜᱮ ᱚᱱᱟ ᱛᱮᱜᱮ ᱥᱚᱱᱛᱩᱥᱴᱚᱜᱼᱟᱭ᱾ ᱠᱚᱱᱴᱮᱱᱴ ᱢᱟᱱᱮ ᱥᱚᱱᱛᱩᱥᱴᱚ᱾ ᱛᱚ ᱥᱤᱱᱳᱱᱤᱢ ᱥᱮᱴᱤᱭᱮᱴ, ᱠᱚᱱᱴᱮᱱᱴᱮᱰ, ᱥᱮᱴᱤᱥᱯᱷᱟᱭᱤᱰ, ᱯᱞᱤᱡᱰ, ᱜᱨᱮᱴᱤᱯᱷᱟᱭᱤᱰ, ᱱᱚᱣᱟ ᱠᱚ ᱢᱟᱱᱮ ᱡᱟᱦᱟᱸ ᱫᱚ ᱥᱚᱱᱛᱩᱥᱴᱚ᱾ ᱛᱚ ᱮᱱᱴᱳᱱᱤᱢᱥ ᱦᱚᱸ ᱠᱷᱟᱱ ᱡᱟᱦᱟᱸᱭ ᱫᱚ ᱚᱥᱚᱱᱛᱩᱥᱴᱚ, ᱡᱮᱢᱚᱱ ᱢᱮᱞᱠᱚᱱᱴᱮᱱᱴ, ᱰᱤᱥᱠᱚᱱᱴᱮᱱᱴ᱾ ᱧᱮᱞ ᱯᱮ ᱠᱚᱱᱴᱨᱟᱠᱴ᱾ ᱠᱚᱱᱴᱨᱟᱠᱴ ᱨᱮᱱᱟᱜ ᱵᱟᱨᱭᱟ ᱢᱟᱱᱮ ᱢᱮᱱᱟᱜᱼᱟ, ᱢᱤᱫᱴᱟᱝ ᱫᱚ ᱱᱟᱣᱩᱱ, ᱢᱤᱫᱴᱟᱝ ᱫᱚ ᱵᱷᱟᱨᱵ᱾ ᱛᱚ ᱢᱤᱫᱴᱟᱝ ᱫᱚ ᱪᱩᱠᱛᱤ᱾ ᱛᱚ ᱪᱩᱠᱛᱤ ᱠᱟᱛᱷᱟ ᱫᱚ ᱚᱠᱟ, ᱡᱟᱦᱟᱸ ᱫᱚ ᱡᱟᱦᱟᱸᱱᱟᱜ ᱫᱚ ᱢᱤᱫᱴᱟᱝ ᱜᱮᱨᱮᱱᱴᱤ ᱛᱟᱦᱮᱱᱟ, ᱣᱟᱨᱮᱱᱴᱤ ᱛᱟᱦᱮᱱᱟ, ᱢᱤᱫᱴᱟᱝ ᱚᱱᱟ ᱨᱮᱱᱟᱜ ᱥᱛᱷᱟᱭᱤ ᱛᱟᱦᱮᱱᱟ᱾ ᱛᱚ ᱪᱩᱠᱛᱤ ᱠᱷᱟᱱ ᱟᱭᱢᱟ ᱠᱤᱪᱷᱩ ᱨᱤᱞᱮᱴ ᱢᱮᱱᱟᱜᱼᱟ᱾ ᱛᱚ ᱥᱤᱱᱳᱱᱤᱢ ᱠᱚ ᱱᱚᱣᱟ ᱦᱩᱭᱩᱜᱼᱟ, ᱜᱮᱨᱮᱱᱴᱤ, ᱥᱤᱭᱳᱨᱤᱴᱤ, ᱯᱮᱠᱴ, ᱵᱚᱱᱰ, ᱥᱮᱴᱮᱞᱢᱮᱱᱴ, ᱣᱟᱨᱮᱱᱴᱤ, ᱠᱚᱢᱤᱴᱢᱮᱱᱴ, ᱱᱚᱣᱟ ᱠᱚ᱾ ᱛᱚ ᱮᱱᱴᱳᱱᱤᱢᱥ ᱚᱠᱟ? ᱰᱤᱥᱮᱜᱨᱤᱢᱮᱱᱴ, ᱢᱤᱥᱟᱱᱰᱟᱨᱥᱴᱮᱱᱰᱤᱝ᱾ ᱱᱮᱠᱥᱴ ᱧᱮᱞ ᱯᱮ ᱠᱚᱱᱴᱨᱟᱠᱴ᱾ ᱠᱚᱱᱴᱨᱟᱠᱴ ᱨᱮᱱᱟᱜ ᱟᱨ ᱢᱤᱫᱴᱟᱝ ᱢᱟᱱᱮ ᱢᱮᱱᱟᱜᱼᱟ, ᱡᱟᱦᱟᱸ ᱛᱤᱱ ᱛᱮᱵᱚᱱ ᱵᱩᱡᱟ ᱡᱮ ᱡᱟᱦᱟᱸ ᱫᱚ ᱪᱟᱯ ᱮᱢ ᱥᱮ ᱢᱤᱫᱴᱟᱝ ᱯᱨᱮᱥᱟᱨ ᱮᱢ, ᱠᱚᱱᱴᱨᱟᱠᱴ ᱢᱟᱱᱮ᱾ ᱛᱚ ᱚᱱᱟ ᱨᱮᱱᱟᱜ ᱥᱤᱱᱳᱱᱤᱢ ᱠᱚ ᱡᱮᱢᱚᱱ ᱥᱴᱨᱤᱝ, ᱠᱚᱱᱰᱮᱱᱥ, ᱠᱚᱢᱯᱨᱮᱥ, ᱠᱚᱱᱥᱴᱨᱤᱠᱴ, ᱰᱤᱯᱷᱞᱮᱠᱴ, ᱱᱚᱣᱟ ᱠᱚ᱾ ᱮᱱᱴᱳᱱᱤᱢᱥ ᱚᱠᱟ? ᱡᱟᱦᱟᱸ ᱡᱩᱫᱤ ᱪᱟᱯ ᱮᱢᱟ ᱥᱮ ᱠᱚᱢᱯᱨᱮᱥ, ᱯᱨᱮᱥᱟᱨ ᱮᱢ, ᱛᱚ ᱠᱳᱱᱳ ᱡᱤᱱᱤᱥ ᱯᱨᱮᱥᱟᱨ ᱮᱢᱟ ᱮᱸᱰᱮᱠᱷᱟᱱ ᱫᱚ ᱪᱷᱳᱴᱳᱜᱼᱟ, ᱡᱮᱢᱚᱱ ᱥᱯᱚᱧᱡᱽ ᱞᱮᱠᱟᱱ ᱡᱤᱱᱤᱥ ᱠᱚᱢᱯᱨᱮᱥ ᱟᱢ ᱛᱚ ᱪᱷᱳᱴᱳᱜᱼᱟ᱾ ᱟᱨ ᱚᱱᱟ ᱡᱩᱫᱤᱢ ᱮᱠᱥᱯᱟᱱᱰᱟ, ᱛᱟᱨ ᱢᱟᱱᱮ ᱚᱱᱟ ᱫᱚ ᱠᱚᱱᱴᱨᱟᱠᱴ ᱨᱮᱱᱟᱜ ᱚᱯᱳᱡᱤᱴ, ᱢᱟᱱᱮ ᱚᱱᱟ ᱫᱚᱢ ᱪᱚᱲᱟᱭᱮᱫᱟ᱾ ᱛᱚ ᱚᱱᱟᱜᱮ ᱠᱚᱱᱴᱨᱟᱠᱴ ᱢᱟᱱᱮ ᱡᱟᱦᱟᱸ ᱫᱚ ᱦᱨᱟᱥ ᱠᱚᱨᱟ ᱵᱚᱱ ᱵᱩᱡᱟ, ᱪᱟᱯ ᱮᱢ ᱠᱟᱛᱮ ᱦᱨᱟᱥ ᱠᱚᱨᱟ᱾ ᱦᱨᱟᱥ ᱢᱟᱱᱮ ᱫᱚ ᱡᱟᱦᱟᱸ ᱫᱚᱢ ᱦᱩᱰᱤᱧᱟ, ᱠᱷᱟᱴᱚᱭᱟ᱾ ᱛᱚ ᱦᱩᱰᱤᱧ ᱠᱷᱟᱴᱚ ᱨᱮᱱᱟᱜ ᱮᱱᱴᱳᱱᱤᱢᱥ ᱫᱚ ᱚᱠᱟ ᱦᱩᱭᱩᱜᱼᱟ? ᱡᱟᱦᱟᱸ ᱫᱚ ᱞᱟᱹᱴᱩ, expand, bulge, dilate, inflate, swell, distend, amplify. ᱛᱚ ᱢᱤᱫ ᱠᱟᱛᱷᱟ ᱛᱮ ᱫᱤᱥᱟᱹ ᱫᱚᱦᱚ ᱠᱟᱜ ᱯᱮ, ᱠᱚᱱᱴᱨᱟᱠᱴ ᱢᱟᱱᱮ ᱫᱚ ᱡᱟᱦᱟᱸ ᱫᱚ ᱦᱨᱟᱥ ᱠᱚᱨᱟ ᱥᱮ ᱪᱷᱳᱴᱳ ᱠᱚᱨᱟ, ᱡᱟᱦᱟᱸ ᱫᱚ ᱛᱚ ᱢᱤᱫᱴᱟᱝ ᱮᱢ ᱪᱷᱳᱴᱳᱭᱟ ᱚᱠᱟ ᱞᱮᱠᱟ ᱠᱟᱛᱮ? ᱵᱟᱝᱟ ᱯᱨᱮᱥᱟᱨ ᱮᱢ ᱠᱟᱛᱮ ᱥᱮ ᱱᱚᱣᱟ ᱠᱚ᱾ ᱱᱮᱠᱥᱴ ᱧᱮᱞ ᱯᱮ ᱠᱚᱱᱴᱨᱟᱨᱤ᱾ ᱠᱚᱱᱴᱨᱟᱨᱤ ᱫᱚ ᱫᱤᱥᱟᱹ ᱫᱚᱦᱚ ᱠᱟᱜ ᱯᱮ, ᱚᱱᱟ ᱫᱚ ᱟᱞᱟᱫᱟ, ᱢᱟᱱᱮ ᱠᱚᱱᱴᱨᱟᱨᱤ, ᱠᱚᱱᱴᱨᱟᱥᱴ, ᱱᱚᱣᱟ ᱠᱤᱱᱛᱩ ᱯᱨᱟᱭ ᱮᱠᱤ ᱠᱟᱛᱷᱟ ᱜᱮ ᱠᱟᱱᱟ, ᱡᱟᱦᱟᱸ ᱠᱤᱱᱟᱜ ᱢᱟᱱᱮ ᱫᱚ ᱵᱤᱨᱳᱫᱷ ᱥᱮ ᱟᱞᱟᱫᱟ᱾ ᱛᱚ ᱠᱚᱱᱯᱷᱞᱤᱠᱴᱤᱝ, ᱠᱚᱱᱯᱷᱞᱤᱠᱴ ᱠᱷᱚᱱ ᱠᱚᱱᱯᱷᱞᱤᱠᱴᱤᱝ᱾ ᱠᱚᱱᱯᱷᱞᱤᱠᱴ ᱢᱟᱱᱮ ᱪᱮᱫ? ᱵᱟᱝᱢᱟ ᱫᱚᱱᱫᱚ ᱥᱮ ᱡᱷᱚᱜᱽᱲᱟᱡᱷᱟᱴᱤ᱾ ᱛᱚ ᱡᱟᱦᱟᱸᱭ ᱡᱩᱫᱤ ᱛᱟᱯᱟᱢ, ᱩᱱᱤ ᱥᱟᱶᱛᱮ ᱫᱚ ᱟᱞᱟᱫᱟ ᱜᱮ ᱛᱟᱦᱮᱱ ᱫᱚᱨᱠᱟᱨ ᱥᱮ, ᱛᱚ ᱚᱱᱟᱜᱮ ᱟᱞᱟᱫᱟ᱾ ᱫᱟᱱᱫᱤᱠ ᱵᱷᱟᱵ, ᱚᱯᱳᱡᱤᱴ, ᱢᱟᱱᱮ ᱡᱟᱦᱟᱸ ᱫᱚ ᱵᱤᱨᱳᱫᱷ ᱥᱮ ᱩᱞᱴᱟᱹ᱾ ᱠᱚᱱᱴᱨᱟᱰᱤᱠᱴᱚᱨᱤ, ᱰᱤᱥᱤᱢᱤᱞᱟᱨ, ᱡᱟᱦᱟᱱᱟᱜ ᱫᱚ ᱠᱳᱱᱳ ᱢᱤᱞ ᱵᱟᱹᱱᱩᱜᱼᱟ, ᱛᱟᱦᱞᱮ ᱚᱱᱟ ᱫᱚ ᱟᱞᱟᱫᱟ ᱜᱮ ᱛᱟᱦᱮᱱᱟ᱾ ᱛᱚ ᱚᱱᱟ ᱨᱮᱱᱟᱜ ᱮᱱᱴᱳᱱᱤᱢᱥ ᱠᱚ ᱠᱷᱟᱱ ᱡᱟᱦᱟᱸ ᱫᱚ ᱢᱤᱞᱤᱛᱚ, ᱟᱞᱟᱫᱟ ᱫᱚ ᱵᱟᱝ ᱠᱟᱱᱟ, ᱢᱤᱞᱤᱛᱚ ᱠᱟᱱᱟ᱾ ᱡᱮᱢᱚᱱ ᱥᱤᱢᱤᱞᱟᱨ, ᱮᱞᱟᱭᱤᱠ, ᱟᱭᱰᱮᱱᱴᱤᱠᱮᱞ, ᱟᱭᱰᱮᱱᱴᱤᱴᱤ ᱠᱷᱚᱱ ᱟᱭᱰᱮᱱᱴᱤᱠᱮᱞ, ᱦᱳᱢᱳᱡᱤᱱᱤᱭᱟᱥ ᱥᱮ ᱨᱤᱥᱮᱢᱵᱞᱤᱝ, ᱡᱟᱦᱟᱸ ᱫᱚ ᱢᱤᱫ ᱨᱚᱠᱚᱢ᱾ ᱠᱚᱱᱴᱨᱟᱥᱴ, ᱱᱚᱣᱟ ᱦᱚᱸ ᱟᱞᱟᱫᱟ ᱜᱮ᱾ ᱛᱚ ᱰᱤᱥᱮᱜᱨᱤᱢᱮᱱᱴ, ᱰᱤᱥᱯᱮᱨᱤᱴᱤ, ᱰᱤᱥᱴᱤᱝᱥᱚᱱ, ᱰᱟᱭᱵᱷᱟᱨᱥᱤᱴᱤ᱾ ᱟᱨ ᱚᱱᱟ ᱨᱮᱱᱟᱜ ᱮᱱᱴᱳᱱᱤᱢᱥ ᱚᱠᱟ ᱦᱩᱭᱩᱜᱼᱟ? ᱤᱠᱩᱣᱮᱞᱤᱴᱤ, ᱠᱚᱢᱤᱭᱩᱱᱤᱴᱤ, ᱟᱭᱰᱮᱱᱴᱤᱠᱟᱞᱱᱮᱥ, ᱠᱚᱱᱯᱷᱚᱨᱢᱤᱴᱤ, ᱡᱟᱦᱟᱸ ᱫᱚ ᱢᱤᱫ ᱥᱟᱶᱛᱮ ᱥᱮ ᱳᱭᱠᱚ ᱥᱮ ᱥᱚᱢᱟᱱ, ᱱᱚᱝᱠᱟ ᱵᱚᱱ ᱵᱩᱡᱟ᱾ ᱱᱮᱠᱥᱴ ᱧᱮᱞ ᱯᱮ, ᱠᱚᱱᱴᱨᱳᱵᱷᱟᱨᱥᱤᱭᱟᱞ᱾ ᱠᱚᱱᱴᱨᱳᱵᱷᱟᱨᱥᱤᱭᱟᱞ ᱢᱟᱱᱮ ᱡᱟᱦᱟᱸ ᱫᱚ ᱵᱤᱛᱚᱨᱠᱤᱛᱚ ᱥᱮ ᱡᱟᱦᱟᱸ ᱫᱚ ᱵᱤᱛᱚᱨᱠᱚ᱾ ᱛᱚ ᱚᱱᱟ ᱨᱮᱱᱟᱜ ᱥᱤᱱᱳᱱᱤᱢ ᱰᱤᱵᱮᱴ, ᱠᱚᱱᱴᱮᱱᱥᱤᱭᱟᱥ, ᱰᱤᱥᱯᱤᱭᱩᱴ, ᱡᱟᱦᱟᱸ ᱫᱚ ᱵᱤᱛᱚᱨᱠᱚ ᱠᱟᱛᱷᱟ, ᱡᱟᱦᱟᱸ ᱥᱮ ᱠᱟᱛᱷᱟ ᱮᱯᱮᱨ ᱦᱮᱸᱰᱮᱡ ᱦᱩᱭᱩᱜᱼᱟ, ᱱᱚᱝᱠᱟ᱾ ᱮᱱᱴᱳᱱᱤᱢᱥ ᱚᱠᱟ ᱦᱩᱭᱩᱜᱼᱟ? ᱟᱱᱠᱚᱥᱪᱮᱱᱮᱵᱮᱞ, ᱟᱱᱠᱚᱱᱴᱨᱳᱵᱷᱟᱨᱥᱤᱭᱟᱞ, ᱟᱱᱠᱚᱱᱴᱮᱥᱴᱮᱵᱮᱞ, ᱡᱟᱦᱟᱸ ᱫᱚ ᱟᱨᱠᱤ ᱠᱳᱱᱳ ᱠᱚᱥᱪᱮᱱ ᱜᱮ ᱵᱟᱝ ᱛᱟᱦᱮᱱᱟ᱾ ᱠᱳᱱᱳ ᱠᱚᱥᱪᱮᱱ ᱡᱩᱫᱤ ᱵᱟᱝ ᱛᱟᱦᱮᱱᱟ, ᱠᱳᱱᱳ ᱵᱤᱨᱳᱫᱷ ᱦᱚᱸ ᱵᱟᱝ ᱦᱩᱭᱩᱜᱼᱟ, ᱠᱳᱱᱳ ᱵᱤᱛᱚᱨᱠᱚ ᱵᱟᱝ ᱦᱩᱭᱩᱜᱼᱟ, ᱱᱚᱣᱟ ᱜᱮ᱾ ᱛᱚ ᱧᱮᱞ ᱛᱟᱵᱚᱱ ᱯᱮ, ᱠᱤᱪᱷᱩ ᱜᱟᱱ ᱢᱮᱱᱟᱜᱼᱟ ᱟᱨᱦᱚᱸ᱾ ᱠᱚᱨᱟᱣ ᱛᱟᱵᱚᱱ ᱯᱮ ᱱᱚᱣᱟ ᱠᱚᱱᱴᱟᱢᱤᱱᱮᱴ᱾ ᱠᱚᱱᱴᱟᱢᱤᱱᱮᱴ ᱢᱟᱱᱮ ᱪᱮᱫ ᱵᱚᱱ ᱥᱮᱬᱟ ᱠᱮᱫᱟ? ᱵᱟᱝᱢᱟ ᱡᱟᱦᱟᱸ ᱫᱚ ᱫᱩᱥᱤᱛᱚ᱾ ᱛᱚ ᱫᱩᱥᱚᱱ, ᱫᱩᱥᱤᱛᱚ, ᱚᱠᱟ ᱥᱟᱶᱛᱮ ᱱᱚᱣᱟ ᱣᱟᱨᱰ ᱥᱟᱶᱛᱮ ᱡᱟᱦᱟᱸ ᱡᱚᱲᱤᱛᱚ ᱢᱮᱱᱟᱜᱼᱟ, ᱥᱤᱱᱳᱱᱤᱢ ᱵᱟᱪᱷᱟᱣ ᱛᱟᱵᱚᱱ ᱯᱮ᱾ ᱥᱚᱵᱫᱟᱨᱛᱷᱚ ᱠᱞᱤᱭᱟᱨ, ᱯᱚᱞᱤᱭᱩᱴ, ᱥᱢᱩᱛᱷ, ᱯᱳᱨ᱾ ᱡᱟᱦᱟᱸ ᱫᱚ ᱫᱩᱥᱤᱛᱚ ᱥᱮ ᱫᱩᱥᱚᱱ ᱥᱮ ᱚᱯᱚᱵᱤᱛᱨᱚᱛᱟ, ᱡᱟᱦᱟᱸ ᱫᱚ ᱚᱯᱥᱮᱱ ᱵᱤ᱾ ᱚᱯᱥᱮᱱ ᱵᱤ, ᱡᱟᱦᱟᱸ ᱫᱚ ᱫᱩᱥᱚᱱ, ᱯᱚᱞᱤᱭᱩᱴ, ᱫᱩᱥᱤᱛᱚ᱾ ᱱᱮᱠᱥᱴ, ᱛᱚ ᱮᱱᱴᱳᱱᱤᱢᱥ ᱵᱟᱪᱷᱟᱣ ᱛᱟᱵᱚᱱ ᱯᱮ᱾ ᱫᱩᱥᱤᱛᱚ ᱨᱮᱱᱟᱜ ᱮᱱᱴᱳᱱᱤᱢᱥ ᱚᱠᱟ ᱦᱩᱭᱩᱜᱼᱟ? ᱡᱟᱦᱟᱸ ᱫᱚ ᱵᱟᱝ ᱫᱩᱥᱤᱛᱚ ᱠᱟᱱᱟ ᱥᱮ ᱡᱟᱦᱟᱸ ᱫᱚ ᱯᱚᱨᱤᱥᱠᱟᱨ ᱠᱟᱱᱟ᱾ ᱮ ᱢᱮᱢ᱾ ᱚᱵᱚᱥᱥᱳᱭ ᱮ ᱜᱮ ᱦᱩᱭᱩᱜ ᱛᱟᱵᱚᱱᱟ, ᱠᱞᱤᱱ, ᱡᱟᱦᱟᱸ ᱫᱚ ᱯᱚᱨᱤᱥᱠᱟᱨ, ᱵᱟᱠᱤ ᱠᱚᱫᱚ ᱵᱟᱝ ᱠᱟᱱᱟ᱾ ᱱᱮᱠᱥᱴ, ᱱᱚᱣᱟ ᱞᱟᱹᱭ ᱛᱟᱵᱚᱱ ᱯᱮ ᱠᱚᱱᱴᱨᱟᱥᱴ᱾ ᱠᱚᱱᱴᱨᱟᱥᱴ ᱢᱟᱱᱮ ᱪᱮᱫ ᱵᱚᱱ ᱥᱮᱬᱟ ᱠᱮᱫᱟ? ᱡᱟᱦᱟᱸ ᱫᱚ ᱟᱞᱟᱫᱟ᱾ ᱛᱚ ᱚᱠᱟᱴᱟᱜ synonym? Distinction, admire, torture, ruin. Distinct ᱠᱷᱚᱱ ᱰᱤᱥᱴᱤᱝᱥᱚᱱ, ᱰᱤᱥᱴᱤᱝᱠᱴ ᱢᱟᱱᱮ ᱪᱮᱫ ᱵᱚᱱ ᱵᱩᱡᱟ? ᱟᱞᱟᱫᱟ ᱵᱚᱱ ᱵᱩᱡᱟ᱾ ᱛᱚ ᱚᱯᱥᱮᱱ ᱮ ᱨᱮᱱᱟᱜ, ᱵᱟᱫ ᱵᱟᱹᱠᱤ ᱠᱚᱫᱚ ᱵᱟᱝ ᱠᱟᱱᱟ᱾ ᱱᱮᱠᱥᱴ ᱮᱱᱴᱳᱱᱤᱢ ᱵᱟᱪᱷᱟᱣ ᱛᱟᱵᱚᱱ ᱯᱮ᱾ ᱡᱟᱦᱟᱸ ᱫᱚ ᱟᱞᱟᱫᱟ, ᱚᱱᱟ ᱨᱮᱱᱟᱜ ᱮᱱᱴᱳᱱᱤᱢᱥ ᱚᱠᱟ ᱦᱩᱭᱩᱜᱼᱟ? ᱢᱤᱞᱤᱛᱚ᱾ Option C. Option deny, strange, equality, expand. Equality. Option ᱱᱚᱣᱟ ᱫᱚ ᱦᱩᱭᱩᱜᱼᱟ ᱥᱤ, ᱥᱴᱨᱮᱧᱡᱽ ᱫᱚ ᱵᱟᱝ, ᱥᱴᱨᱮᱧᱡᱽ ᱫᱚ ᱱᱚᱣᱟ ᱫᱚ ᱟᱥᱪᱚᱨᱡᱚᱡᱚᱱᱚᱠ, ᱡᱟᱦᱟᱸ ᱫᱚ ᱟᱞᱟᱫᱟ ᱵᱷᱟᱵ, ᱤᱠᱩᱭᱮᱞᱤᱴᱤ ᱡᱟᱦᱟᱸ ᱫᱚ ᱵᱟᱝᱢᱟ ᱥᱚᱢᱟᱱ ᱥᱚᱢᱟᱱ ᱵᱷᱟᱵ, ᱤᱠᱩᱭᱮᱞᱤᱴᱤ ᱥᱚᱢᱟᱱ ᱛᱟᱦᱮᱱᱟ᱾ ᱛᱚ ᱚᱯᱥᱮᱱ ᱥᱤ ᱨᱮᱱᱟᱜ᱾ ᱱᱮᱠᱥᱴ, ᱠᱚᱱᱥᱳᱞ᱾ ᱚᱱᱟᱴᱟᱜ ᱞᱟᱹᱭ ᱛᱟᱵᱚᱱ ᱯᱮ᱾ ᱚᱠᱟᱴᱟᱜ ᱦᱩᱭᱩᱜ ᱛᱟᱵᱚᱱᱟ ᱠᱚᱱᱥᱳᱞ? ᱵᱟᱨᱡᱽ, ᱯᱷᱟᱭᱤᱱ ᱥᱮ ᱠᱚᱢᱯᱷᱳᱨᱴ ᱥᱮ ᱥᱟᱭᱞᱮᱱᱴ? ᱵᱟᱨᱡᱽ ᱢᱟᱱᱮ ᱪᱮᱫ? ᱡᱟᱦᱟᱸ ᱫᱚ ᱢᱤᱫᱴᱮᱱ ᱵᱚᱲᱚ ᱡᱟᱭᱜᱟ, ᱵᱚᱲᱚ ᱠᱚᱨᱟ, ᱱᱚᱝᱠᱟ ᱵᱚᱱ ᱵᱩᱡᱟ᱾ ᱯᱷᱟᱭᱤᱱ, ᱥᱩᱱᱫᱚᱨ, ᱠᱚᱢᱯᱷᱳᱨᱴ, ᱡᱟᱦᱟᱸ ᱫᱚ ᱟᱨᱟᱢᱫᱟᱭᱚᱠ, ᱱᱚᱝᱠᱟ ᱵᱚᱱ ᱵᱩᱡᱟ, ᱥᱮ ᱱᱟᱯᱟᱭ ᱢᱤᱫᱴᱮᱱ ᱯᱚᱨᱤᱵᱮᱥ᱾ ᱥᱟᱭᱞᱮᱱᱴ, ᱡᱟᱦᱟᱸ ᱫᱚ ᱱᱤᱥᱛᱚᱵᱚᱛᱟ᱾ ᱛᱚ ᱚᱠᱟᱴᱟᱜ ᱦᱩᱭᱩᱜᱼᱟ ᱠᱚᱱᱥᱳᱞ? ᱠᱚᱱᱥᱳᱞ ᱢᱟᱱᱮ ᱪᱮᱫ ᱵᱚᱱ ᱵᱩᱡᱟ? ᱡᱟᱦᱟᱸ ᱫᱚ ᱠᱚᱱᱥᱳᱞ ᱢᱟ ᱢᱤᱫᱴᱮᱱ ᱱᱟᱯᱟᱭ ᱵᱷᱟᱵᱽ᱾ ᱠᱚᱢᱯᱷᱳᱨᱴ ᱠᱟᱱᱟ, ᱚᱯᱥᱮᱱ ᱥᱤ ᱨᱮᱱᱟᱜ᱾ ᱟᱨ ᱮᱱᱴᱳᱱᱤᱢᱥ ᱚᱠᱟ ᱦᱩᱭᱩᱜ ᱛᱟᱵᱚᱱᱟ? Option B. Option B, torture, ᱡᱟᱦᱟᱸ ᱫᱚ ᱥᱟᱥᱛᱤ ᱮᱢ᱾ ᱱᱮᱠᱥᱴ ᱞᱟᱹᱭ ᱯᱮ, ᱠᱚᱱᱴᱨᱳᱵᱷᱟᱨᱥᱤᱭᱟᱞ, ᱡᱟᱦᱟᱸ ᱫᱚ ᱵᱤᱛᱚᱨᱠᱚ ᱠᱟᱛᱷᱟ ᱵᱚᱱ ᱵᱩᱡᱟ᱾ ᱛᱚ ᱵᱤᱛᱚᱨᱠᱚ ᱠᱟᱛᱷᱟ ᱚᱠᱟᱴᱟᱜ? A, B, C, D. Option A, ᱵᱤᱛᱚᱨᱠᱚ, ᱡᱟᱦᱟᱸ ᱫᱚ ᱵᱟᱫ ᱵᱟᱹᱠᱤ ᱫᱚ ᱵᱟᱝ᱾ ᱯᱷᱞᱩᱭᱮᱱᱴ ᱢᱟᱱᱮ ᱫᱚ ᱡᱟᱦᱟᱸ ᱫᱚ ᱱᱟᱯᱟᱭ ᱨᱚᱲ, ᱠᱚᱱᱴᱤᱱᱩᱣᱟᱥ, ᱢᱤᱫ ᱨᱚᱠᱚᱢ ᱠᱳᱱᱳ ᱢᱟᱱᱮ ᱦᱤᱴᱠᱟᱹ ᱵᱟᱝ ᱠᱟᱛᱮ ᱱᱟᱯᱟᱭ ᱨᱚᱲ᱾ ᱯᱳᱨ, ᱡᱟᱦᱟᱸ ᱫᱚ ᱰᱷᱟᱞᱟ ᱵᱚᱱ ᱵᱩᱡᱟ᱾ ᱥᱟᱨᱮᱱᱰᱟᱨ, ᱡᱟᱦᱟᱸ ᱫᱚ ᱢᱤᱫ ᱦᱚᱲ ᱥᱟᱨᱮᱱᱰᱟᱨᱚᱜ ᱠᱟᱛᱷᱟ ᱵᱚᱱ ᱵᱩᱡᱟ᱾ ᱛᱚ ᱚᱱᱟ ᱨᱮᱱᱟᱜ ᱮᱱᱴᱳᱱᱤᱢᱥ ᱱᱤᱛ ᱫᱚ ᱞᱟᱹᱭ ᱯᱮ, ᱠᱚᱱᱥᱳᱞ, ᱟᱱᱯᱞᱤᱡᱮᱱᱴ, ᱟᱱᱠᱚᱥᱪᱮᱱᱮᱵᱚᱞ, ᱨᱤᱡᱮᱠᱴ᱾ ᱵᱤᱛᱚᱨᱠᱚ ᱠᱟᱛᱷᱟ ᱨᱮᱱᱟᱜ ᱮᱱᱴᱳᱱᱤᱢᱥ ᱚᱠᱟ ᱦᱩᱭᱩᱜᱼᱟ? ᱛᱤᱨᱮ ᱵᱤᱛᱚᱨᱠᱚ ᱦᱩᱭᱩᱜᱼᱟ? ᱡᱟᱦᱟᱸ ᱛᱤᱱ ᱨᱮ ᱠᱳᱱᱳ ᱚᱱᱟ ᱪᱮᱛᱟᱱ ᱨᱮ ᱰᱟᱣᱩᱴ ᱛᱟᱦᱮᱱᱟ, ᱚᱱᱟ ᱪᱮᱛᱟᱱ ᱨᱮ ᱯᱨᱚᱥᱱᱚ ᱛᱟᱦᱮᱱᱟ, ᱛᱚᱵᱮ ᱚᱱᱟ ᱪᱮᱛᱟᱱ ᱨᱮ ᱵᱤᱛᱚᱨᱠᱚ ᱦᱩᱭᱩᱜᱼᱟ᱾ ᱟᱨ ᱡᱟᱦᱟᱸ ᱛᱤᱱ ᱨᱮ ᱚᱱᱟ ᱪᱮᱛᱟᱱ ᱨᱮ ᱠᱳᱱᱳ ᱠᱚᱥᱪᱮᱱ ᱵᱟᱝ ᱛᱟᱦᱮᱱᱟ, ᱠᱳᱱᱳ ᱰᱟᱣᱩᱴ ᱜᱮ ᱵᱟᱝ ᱛᱟᱦᱮᱱᱟ, ᱛᱟᱦᱞᱮ ᱚᱱᱟ ᱥᱚᱢᱚᱭ ᱫᱚ ᱚᱱᱟ ᱪᱮᱛᱟᱱ ᱨᱮ ᱠᱳᱱᱳ ᱵᱤᱛᱚᱨᱠᱚ ᱵᱟᱝ ᱦᱩᱭᱩᱜᱼᱟ᱾ ᱡᱟᱦᱟᱸ ᱫᱚ ᱟᱱᱠᱚᱥᱪᱮᱱᱮᱵᱚᱞ, ᱚᱯᱥᱮᱱ ᱥᱤ ᱨᱮᱱᱟᱜ᱾ ᱛᱮᱦᱮᱧᱟᱜ ᱠᱞᱟᱥ ᱫᱚ ᱱᱩᱱᱟᱹᱜ ᱫᱷᱟᱹᱵᱤᱡ ᱜᱮ ᱛᱟᱵᱚᱱᱟ᱾